ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱠᱚᱭ ᱡᱚᱝᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱠᱚᱭ ᱡᱚᱝᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱠᱚᱭ ᱡᱚᱝᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱠᱚᱭ ᱡᱚᱝᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱯᱨᱚᱪᱟᱨᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱯᱨᱚᱪᱟᱨᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱯᱨᱚᱪᱟᱨᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱯᱨᱚᱪᱟᱨᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱜᱚᱲᱚᱣᱟᱹᱧ ᱢᱮ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱜᱚᱲᱚᱣᱟᱹᱧ ᱢᱮ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱜᱚᱲᱚᱣᱟᱹᱧ ᱢᱮ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱜᱚᱲᱚᱣᱟᱹᱧ ᱢᱮ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱣᱮᱫ ᱤᱥᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱮᱦᱮᱧᱟᱜ ᱥᱟᱵᱟᱛ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱢᱟᱜ ᱡᱟᱸᱜᱟ ᱵᱩᱴᱟᱹ ᱨᱮᱞᱮ ᱦᱤᱡᱩᱜ ᱠᱟᱱ᱾ ᱫᱮ ᱟᱢᱜᱮ ᱜᱚᱲᱚ ᱟᱵᱷᱚᱨ ᱞᱮᱢ, ᱟᱢᱟᱜ ᱠᱟᱛᱷᱟ ᱠᱚᱞᱮ ᱪᱮᱫ ᱨᱮ ᱢᱚᱱ ᱚᱱᱛᱚᱨ ᱡᱷᱤᱡ ᱛᱟᱞᱮᱢ, ᱡᱮᱢᱚᱱ ᱟᱢᱟᱜ ᱠᱟᱛᱷᱟ ᱞᱮ ᱟᱸᱡᱚᱢ, ᱫᱤᱥᱟᱹ ᱫᱚᱦᱚᱭ ᱞᱟᱹᱜᱤᱫ ᱫᱟᱲᱮ ᱠᱚᱢ ᱮᱢᱟᱣ ᱞᱮᱭᱟ᱾ ᱛᱤᱱᱟᱹᱜ ᱠᱚ ᱟᱸᱡᱚᱢᱮᱫ ᱠᱟᱱ, ᱩᱱᱠᱩ ᱥᱟᱶ ᱥᱚᱸᱜᱮ ᱛᱮᱦᱚᱸᱢ ᱦᱩᱭᱩᱜᱼᱟ᱾ ᱟᱢᱟᱜ ᱛᱤ ᱨᱮᱜᱮ ᱞᱮ ᱡᱤᱢᱟᱹᱜ ᱠᱟᱱ, ᱦᱚᱯᱚᱱ ᱱᱮᱦᱚᱨ ᱠᱚᱭ ᱡᱚᱝ, ᱫᱟᱭᱟ ᱠᱟᱛᱮ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ, ᱢᱤᱥᱚᱱᱟᱨᱤ ᱜᱮ ᱤᱧᱟᱹᱜ ᱡᱤᱵᱚᱱ ᱫᱚᱭ ᱵᱚᱫᱚᱞ ᱠᱮᱫ ᱛᱤᱧᱟ᱾ ᱟᱨ ᱱᱤᱭᱟᱹ ᱫᱚ ᱟᱵᱚᱣᱟᱜ ᱦᱮᱡ ᱠᱟᱱᱟ ᱡᱤᱢᱵᱟᱵᱣᱮ ᱠᱷᱚᱱ, ᱱᱤᱭᱟᱹ ᱫᱤᱥᱚᱢ ᱠᱷᱚᱱᱟᱜ ᱦᱮᱡ ᱠᱟᱱᱟ ᱱᱤᱭᱟᱹ ᱢᱤᱥᱚᱱ ᱠᱟᱹᱦᱱᱤ ᱫᱚ᱾ ᱟᱨ ᱱᱚᱰᱮ ᱢᱤᱫᱴᱮᱡ ᱦᱚᱲᱟᱜ ᱵᱟᱨᱮ ᱛᱮᱵᱚᱱ ᱪᱮᱫ ᱫᱟᱲᱮᱭᱟᱜᱼᱟ, ᱚᱠᱚᱭᱟᱜ ᱧᱩᱛᱩᱢ ᱫᱚ ᱠᱟᱱᱟ ᱮᱱᱜᱤᱭᱳ ᱯᱷᱨᱮᱱᱪ᱾ ᱟᱨ ᱱᱩᱭ ᱫᱚ ᱯᱟᱲᱦᱟᱜ ᱞᱟᱹᱜᱤᱫ ᱛᱮ ᱢᱤᱫᱴᱮᱡ ᱠᱚᱞᱮᱡᱽ ᱮ ᱪᱟᱞᱟᱣᱱᱟ, ᱚᱠᱟ ᱠᱚᱞᱮᱡᱽ ᱟᱜ ᱧᱩᱛᱩᱢ ᱫᱚ ᱠᱟᱱᱟ ᱥᱳᱞᱩᱥᱤ᱾ ᱟᱨ ᱛᱤᱱᱨᱮ ᱱᱩᱭ ᱫᱚ ᱱᱤᱭᱟᱹ ᱨᱮ ᱪᱟᱞᱟᱣᱱᱟ, ᱩᱱᱤᱭᱟᱜ ᱫᱚ ᱟᱹᱰᱤ ᱛᱟᱹᱯᱤᱥ ᱤᱪᱪᱷᱟ ᱛᱟᱦᱮᱸ ᱞᱮᱱ ᱛᱟᱭᱟ ᱚᱱᱟ ᱠᱚᱞᱮᱡᱽ ᱨᱮ ᱯᱟᱲᱦᱟᱜ ᱞᱟᱹᱜᱤᱫ ᱛᱮ᱾ ᱟᱨ ᱩᱱᱤ ᱫᱚ ᱚᱸᱰᱮ ᱪᱟᱞᱟᱣᱱᱟ ᱟᱨ ᱟᱵᱚᱣᱟᱜ ᱥᱮᱵᱷᱮᱱ ᱰᱮ ᱮᱰᱵᱷᱮᱱᱴᱤᱥᱴ ᱠᱷᱚᱱᱟᱜ ᱦᱚᱸ ᱜᱚᱲᱚᱭ ᱧᱟᱢ ᱠᱮᱫᱟ᱾ ᱟᱨ ᱚᱱᱠᱟ ᱞᱮᱠᱟᱛᱮ ᱩᱱᱤ ᱫᱚ ᱯᱟᱲᱦᱟᱜ ᱞᱟᱹᱜᱤᱫ ᱚᱸᱰᱮᱭ ᱪᱟᱞᱟᱣᱱᱟ᱾ ᱟᱨ ᱩᱱᱤ ᱫᱚᱭ ᱢᱮᱱᱮᱫ ᱠᱟᱱ ᱛᱟᱦᱮᱱᱟ ᱠᱤ ᱢᱤᱫ ᱵᱚᱪᱷᱚᱨ ᱚᱸᱰᱮ ᱟᱨᱮ ᱯᱟᱲᱦᱟᱜᱼᱟ᱾ ᱩᱱ ᱡᱚᱠᱷᱮᱡ ᱜᱮ ᱩᱱᱤ ᱫᱚ ᱟᱨ ᱢᱤᱫᱴᱮᱡ ᱚᱸᱰᱮ ᱨᱮᱱ ᱯᱨᱚᱯᱷᱮᱥᱚᱨ ᱠᱟᱱᱟᱭ, ᱚᱠᱚᱭᱟᱜ ᱧᱩᱛᱩᱢ ᱫᱚ ᱠᱟᱱ ᱛᱟᱭᱟ ᱨᱮᱱᱤᱭᱳ, ᱩᱱᱤ ᱥᱟᱶᱛᱮ ᱩᱱᱤ ᱫᱚᱭ ᱧᱟᱯᱟᱢ ᱱᱟ ᱟᱨ ᱩᱱᱤ ᱥᱟᱶᱛᱮ ᱟᱹᱰᱤ ᱛᱟᱹᱯᱤᱥ ᱜᱟᱛᱮ ᱭᱮ ᱵᱮᱱᱟᱣ ᱮᱱᱟ᱾ ᱟᱨ ᱛᱤᱱᱨᱮ ᱩᱱᱤ ᱫᱚᱭ ᱯᱟᱲᱦᱟᱜ ᱠᱟᱱ ᱛᱟᱦᱮᱱᱟ ᱚᱱᱟ ᱠᱚᱞᱮᱡᱽ ᱨᱮ, ᱩᱱᱤ ᱫᱚ ᱢᱤᱫᱴᱮᱡ ᱜᱮ ᱟᱹᱰᱤ ᱢᱩᱥᱠᱤᱞ ᱮ ᱟᱹᱭᱠᱟᱹᱣᱮᱫ ᱠᱟᱱ ᱛᱟᱦᱮᱱᱟ, ᱜᱨᱤᱠ ᱥᱟᱵᱡᱮᱠᱴ᱾ ᱩᱱᱤ ᱞᱟᱹᱜᱤᱫ ᱫᱚ ᱟᱹᱰᱤ ᱦᱟᱨᱰ ᱜᱮ ᱛᱟᱦᱮᱸ ᱞᱮᱱᱟ᱾ ᱟᱨ ᱩᱱᱤ ᱫᱚ ᱚᱱᱟᱨᱮ C ᱥᱮ C minus ᱮ ᱧᱟᱢᱮᱫ ᱠᱟᱱ ᱛᱟᱦᱮᱱᱟ᱾ ᱟᱨ ᱛᱤᱱᱨᱮ ᱚᱱᱟ ᱫᱚ ᱯᱷᱟᱥᱴ ᱥᱮᱢᱤᱥᱴᱟᱨ ᱨᱮᱭᱟᱜ ᱮᱠᱡᱟᱢ ᱦᱩᱭᱮᱱ ᱛᱟᱭᱟ, ᱩᱱᱨᱮ ᱩᱱᱤᱭᱟᱜ ᱨᱮᱡᱟᱞᱴ ᱨᱮᱫᱚ ᱚᱱᱟ ᱫᱚ ᱯᱷᱮᱞ ᱱᱟᱭ ᱜᱨᱤᱠ ᱨᱮᱭᱟᱜ ᱥᱟᱵᱡᱮᱠᱴ ᱨᱮᱫᱚ᱾ ᱟᱨ ᱛᱤᱱᱨᱮ ᱚᱱᱟ ᱦᱩᱭᱮᱱ ᱛᱟᱭᱟ, ᱩᱱᱤ ᱫᱚ ᱟᱹᱰᱤ ᱛᱟᱹᱯᱤᱥ ᱜᱮ ᱦᱩᱫᱤᱥ ᱠᱮᱫᱟᱭ᱾ ᱟᱨ ᱩᱱᱤ ᱟᱡᱨᱮᱱ ᱚᱠᱚᱭᱴᱟᱜ ᱫᱚ ᱯᱨᱚᱯᱷᱮᱥᱚᱨ ᱨᱮᱱᱤᱭᱳ, ᱩᱱᱤ ᱴᱷᱮᱡ ᱮ ᱪᱟᱞᱟᱣᱱᱟ ᱟᱨᱮ ᱢᱮᱛᱟᱣ ᱫᱮᱭᱟ, "ᱥᱟᱨ, ᱤᱧ ᱫᱚᱧ ᱯᱷᱮᱞ ᱠᱮᱫᱟ᱾" ᱟᱨ ᱨᱮᱱᱤᱭᱳ ᱫᱚ, ᱩᱱᱤ ᱫᱚ ᱯᱨᱚᱛᱷᱚᱢ ᱫᱚ ᱢᱤᱫᱴᱮᱡ ᱢᱤᱥᱚᱱᱟᱨᱤ ᱜᱮ ᱛᱟᱦᱮᱸ ᱞᱮᱱᱟ ᱟᱨ ᱤᱱᱟᱹ ᱯᱚᱨᱮ ᱩᱱᱤ ᱫᱚ ᱥᱠᱩᱞ ᱨᱮᱭ ᱠᱟᱹᱢᱤᱭᱮᱫ ᱠᱟᱱ ᱛᱟᱦᱮᱱᱟ᱾ ᱟᱫᱚ ᱨᱮᱱᱤ ᱫᱚᱭ ᱨᱚᱲ ᱨᱩᱣᱟᱹᱲ ᱫᱮᱭᱟ ᱡᱮ, "ᱵᱟᱝ, ᱟᱞᱚᱢ ᱪᱤᱱᱛᱟᱹᱜᱼᱟ, ᱤᱥᱥᱚᱨ ᱟᱢ ᱵᱟᱠᱷᱨᱟ ᱠᱤᱪᱷᱩ ᱩᱯᱟᱹᱭ ᱢᱮᱱᱟᱜᱼᱟ ᱤᱥᱥᱚᱨ ᱴᱷᱮᱱ, ᱚᱱᱟᱛᱮ ᱟᱞᱚᱢ ᱪᱤᱱᱛᱟᱹᱜᱼᱟ᱾ ᱟᱨ ᱤᱧ ᱵᱟᱰᱟᱭ ᱜᱮᱭᱟ ᱡᱮ ᱟᱢ ᱛᱤᱱᱟᱹᱜ ᱮᱢ ᱠᱚᱥᱴᱚ ᱞᱮᱱᱟ, ᱛᱤᱱᱟᱹᱜ ᱮᱢ ᱦᱟᱨᱚᱱ ᱞᱮᱱᱟ ᱱᱤᱭᱟᱹ ᱨᱮ ᱯᱟᱥ ᱵᱟᱠᱷᱨᱟ, ᱟᱨ ᱤᱧ ᱫᱚ ᱤᱧᱟᱹᱜ ᱢᱟᱭᱟ ᱛᱮᱜᱮ ᱟᱨ ᱤᱧᱟᱹᱜ ᱫᱟᱭᱟ ᱛᱮᱜᱮ ᱟᱢ ᱠᱮᱧ ᱱᱤᱭᱟᱹ ᱨᱮ ᱯᱟᱥ ᱢᱟᱨᱠ ᱤᱧ ᱮᱢᱟᱢᱟ᱾" ᱟᱨ ᱱᱚᱝᱠᱟᱭ ᱢᱮᱱ ᱠᱮᱫ ᱠᱷᱟᱡ ᱩᱱᱤ ᱫᱚ ᱟᱹᱰᱤ ᱨᱟᱹᱥᱠᱟᱹᱭ ᱟᱹᱭᱠᱟᱹᱣ ᱠᱮᱫᱟ᱾ ᱟᱨ ᱛᱤᱱᱨᱮ ᱱᱩᱭ ᱠᱚᱲᱟ ᱫᱚᱵᱚᱱ ᱧᱮᱞ ᱫᱟᱲᱮᱭᱟᱜᱼᱟ, ᱛᱤᱱᱨᱮ ᱯᱷᱮᱞ ᱢᱟᱨᱠ ᱦᱮᱡ ᱮᱱ ᱛᱟᱭᱟ, ᱩᱱ ᱡᱚᱠᱷᱮᱡ ᱫᱚᱭ ᱦᱩᱫᱤᱥ ᱠᱮᱫᱟ ᱡᱮ ᱤᱧ ᱫᱚᱧ ᱵᱟᱯᱞᱟᱜᱼᱟ᱾ ᱟᱨ ᱪᱮᱫᱟᱜ ᱡᱮ ᱩᱱᱤ ᱫᱚᱭ ᱯᱷᱮᱞ ᱮᱱᱛᱮ ᱚᱱᱟᱭ ᱦᱩᱫᱤᱥ ᱞᱮᱫᱟ᱾ ᱟᱨ ᱛᱟᱭᱱᱚᱢ ᱛᱮ ᱛᱤᱱᱨᱮ ᱩᱱᱤ ᱫᱚ ᱨᱮᱱᱤᱭᱳ ᱥᱟᱶᱛᱮ ᱜᱟᱞᱢᱟᱨᱟᱣ ᱮᱱᱟ, ᱩᱱᱤ ᱫᱚ ᱟᱹᱰᱤ ᱨᱟᱹᱥᱠᱟᱹᱭ ᱟᱹᱭᱠᱟᱹᱣ ᱠᱮᱫᱟ᱾ ᱟᱨ ᱨᱟᱹᱥᱠᱟᱹᱭ ᱟᱹᱭᱠᱟᱹᱣ ᱠᱮᱫᱟ᱾ ᱤᱱᱟᱹ ᱯᱚᱨᱮ ᱩᱱᱤ ᱫᱚ ᱨᱮᱱᱤᱭᱳ ᱴᱷᱮᱱ ᱠᱷᱚᱡ ᱜᱮ ᱵᱟᱰᱟᱭ ᱧᱟᱢ ᱠᱮᱫᱟ ᱡᱮ ᱪᱮᱫ ᱞᱮᱠᱟ ᱢᱤᱥᱚᱱᱟᱨᱤ, ᱥᱮ ᱩᱱᱤ ᱴᱷᱮᱱ ᱠᱷᱚᱱ ᱜᱮ ᱟᱡ ᱮ ᱵᱚᱫᱚᱞ ᱮᱱᱟ, ᱥᱮ ᱵᱷᱤᱛᱨᱤ ᱠᱷᱚᱱ ᱩᱱᱤ ᱫᱚᱭ ᱵᱚᱫᱚᱞ ᱮᱱᱟ᱾ ᱟᱨ ᱨᱮᱱᱤᱭᱳ ᱦᱚᱸ ᱩᱱᱤ ᱧᱮᱞ ᱫᱟᱲᱮᱭᱟᱫᱮᱭᱟ ᱡᱮ ᱩᱱᱤ ᱫᱚ ᱵᱷᱤᱛᱨᱤ ᱠᱷᱚᱱᱮ ᱵᱚᱫᱚᱞᱚᱜ ᱠᱟᱱᱟ ᱢᱮᱱᱠᱷᱟᱱ᱾ ᱟᱨ ᱱᱤᱛᱚᱜ ᱮᱱᱡᱤᱱᱳ ᱯᱷᱨᱟᱱᱥᱤᱥ ᱫᱚ ᱚᱸᱰᱮ ᱜᱮ ᱛᱟᱦᱮᱱ ᱠᱟᱱᱟ, ᱚᱱᱟ ᱡᱟᱭᱜᱟ ᱨᱮᱜᱮ᱾ ᱟᱨ ᱚᱸᱰᱮ ᱭᱩᱛᱷ ᱠᱚ ᱪᱟᱞᱟᱣ ᱵᱟᱱᱟᱣ ᱞᱟᱹᱜᱤᱫ ᱛᱮ, ᱠᱩᱲᱤ ᱠᱚᱲᱟ ᱪᱟᱞᱟᱣ ᱵᱟᱱᱟᱣ ᱞᱟᱹᱜᱤᱫ ᱛᱮᱭ ᱠᱟᱹᱢᱤ ᱠᱟᱱᱟ᱾ ᱟᱨ ᱱᱚᱝᱠᱟ ᱞᱮᱠᱟᱛᱮ ᱩᱱᱤᱭᱟᱜ ᱡᱤᱵᱚᱱ ᱫᱚ ᱵᱚᱫᱚᱞ ᱮᱱ ᱛᱟᱭᱟ᱾ ᱢᱤᱫᱴᱮᱡ ᱢᱤᱥᱚᱱᱟᱨᱤᱣᱟᱜ ᱡᱤᱵᱚᱱ ᱧᱮᱞ ᱠᱟᱛᱮ ᱩᱱᱤ ᱟᱭᱟᱜ ᱡᱤᱵᱚᱱ ᱦᱚᱸ ᱵᱚᱫᱚᱞ ᱮᱱ ᱛᱟᱭᱟ᱾ ᱟᱨ 2015 ᱥᱟᱞ ᱨᱮ ᱟᱵᱚᱣᱟᱜ ᱢᱤᱥᱚᱱ ᱫᱟᱱ ᱚᱸᱰᱮ ᱪᱟᱞᱟᱣ ᱞᱮᱱᱟ ᱟᱨ ᱜᱚᱲᱚ ᱦᱩᱭ ᱞᱮᱱᱟ᱾ ᱟᱨ ᱱᱤᱭᱟᱹ ᱫᱷᱚᱢ ᱚᱠᱟᱴᱟᱜ ᱫᱚ ᱫᱟᱱ ᱪᱟᱞᱟᱜ ᱛᱟᱵᱚᱱᱟ, ᱚᱱᱟ ᱫᱚ ᱚᱸᱰᱮ ᱜᱮ ᱠᱮᱯᱷᱮᱴᱮᱨᱤᱭᱟ ᱵᱟᱱᱟᱣ ᱞᱟᱹᱜᱤᱫ ᱛᱮ ᱜᱚᱲᱚ ᱦᱩᱭᱩᱜᱼᱟ᱾ ᱥᱟᱱᱟᱢ ᱠᱚ ᱱᱤᱭᱟᱹ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱟᱯᱮ ᱥᱟᱱᱟᱢ ᱠᱚ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱯᱮ ᱢᱟᱦᱟᱥᱚᱭ ᱠᱚ, ᱟᱯᱮ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱫᱮᱞᱟ ᱯᱟᱴ ᱪᱮᱫ ᱞᱟᱦᱟᱨᱮ ᱤᱥᱥᱚᱨ ᱴᱷᱮᱱ ᱵᱚᱱ ᱡᱤᱢᱟᱹᱜᱼᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱤᱥᱥᱚᱨ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ᱾ ᱟᱢ ᱫᱚ ᱟᱞᱮ ᱠᱚᱢ ᱡᱚᱜᱟᱲ ᱡᱚᱛᱚᱱ ᱟᱠᱟᱫ ᱞᱮᱭᱟ ᱟᱨ ᱛᱮᱦᱮᱧ ᱦᱟᱹᱵᱤᱡ ᱱᱟᱯᱟᱭᱮᱢ ᱫᱚᱦᱚ ᱟᱠᱟᱫ ᱞᱮᱭᱟ, ᱚᱱᱟᱛᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ᱾ ᱱᱤᱛᱚᱜ ᱱᱤᱭᱟᱹ ᱥᱟᱵᱟᱫ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱵᱷᱚᱨ ᱟᱞᱮ ᱢᱮ, ᱡᱮᱢᱚᱱ ᱢᱚᱡᱽ ᱛᱮᱞᱮ ᱵᱩᱡᱷᱟᱹᱣ ᱫᱟᱲᱮᱭᱟᱜ ᱟᱨ ᱚᱱᱠᱟ ᱞᱮᱠᱟ ᱟᱢᱨᱮᱱ ᱜᱤᱫᱽᱨᱟᱹ ᱠᱚᱦᱚᱸ ᱞᱮ ᱡᱟᱹᱦᱤᱨ ᱫᱟᱲᱮᱭᱟᱠᱚ᱾ ᱛᱤᱱᱟᱹᱜ ᱱᱚᱣᱟ ᱤᱭᱩᱴᱤᱭᱩᱵᱽ ᱛᱮᱠᱚ ᱡᱚᱲᱟᱜ ᱠᱟᱱ ᱠᱚ, ᱟᱸᱡᱚᱢᱮᱫ ᱠᱟᱱ, ᱩᱱᱠᱩ ᱥᱟᱶᱛᱮ ᱦᱚᱸ ᱦᱩᱭᱩᱜ ᱢᱮ᱾ ᱟᱨ ᱟᱢᱨᱮᱱ ᱠᱟᱹᱢᱤ ᱠᱚ, ᱚᱠᱚᱭ ᱫᱚ ᱟᱢᱟᱜ ᱠᱟᱛᱷᱟ ᱠᱚᱠᱚ ᱞᱟᱦᱟ ᱤᱫᱤᱭᱮᱫ ᱵᱟ, ᱩᱱᱠᱩ ᱥᱟᱶᱛᱮ ᱦᱩᱭᱩᱜ ᱢᱮ, ᱜᱚᱲᱚ ᱟᱠᱚ ᱢᱮ, ᱵᱷᱚᱨ ᱟᱠᱚ ᱢᱮ᱾ ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟ ᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ, ᱫᱟᱭᱟ ᱠᱟᱛᱮ ᱟᱸᱡᱚᱢ ᱠᱟᱛᱟᱣᱟᱞᱮ ᱢᱮ᱾ ᱟᱢᱮᱱ᱾ ᱱᱤᱭᱟᱹ ᱫᱚ ᱫᱚᱥᱟᱨᱟᱜ ᱠᱣᱟᱨᱴᱟᱨ ᱠᱟᱱᱟ ᱟᱨ ᱱᱤᱭᱟᱹ ᱠᱣᱟᱨᱴᱟᱨ ᱫᱚ ᱥᱤᱨᱡᱚᱱ ᱵᱤᱥᱚᱭ ᱛᱮᱵᱚᱱ ᱪᱮᱫᱟ, ᱡᱮᱱᱮᱥᱤᱥ ᱯᱩᱛᱷᱤ ᱠᱷᱚᱡ᱾ ᱟᱨ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱥᱤᱨᱡᱚᱱ᱾ ᱟᱨ ᱨᱮᱭᱟᱫ ᱟᱭᱟᱛ ᱧᱟᱢᱚᱜ ᱠᱟᱱᱟ ᱡᱮᱱᱮᱥᱤᱥ 1 ᱨᱮᱭᱟᱜ 1 ᱨᱮ᱾ ᱱᱚᱰᱮ ᱚᱞ ᱟᱠᱟᱱᱟ, ᱮᱛᱚᱦᱚᱵ ᱨᱮ ᱤᱥᱥᱚᱨ ᱫᱚ ᱥᱮᱨᱢᱟ ᱟᱨ ᱚᱛ ᱮ ᱥᱤᱨᱡᱟᱹᱣ ᱠᱮᱫᱟ᱾ ᱦᱮᱸ, ᱱᱚᱣᱟ ᱥᱟᱯᱛᱟ ᱫᱚ ᱥᱤᱨᱡᱚᱱ ᱨᱮᱭᱟᱜ ᱠᱟᱱᱟ ᱟᱨ ᱵᱚᱱ ᱪᱮᱫᱟ ᱪᱮᱫ ᱞᱮᱠᱟ ᱤᱥᱥᱚᱨ ᱵᱟᱵᱟ ᱱᱤᱭᱟᱹ ᱫᱷᱟᱹᱨᱛᱤ ᱥᱮ ᱢᱟᱱᱣᱟ ᱠᱚᱭ ᱥᱤᱨᱡᱟᱹᱣ ᱠᱮᱫ ᱠᱚᱣᱟ᱾ ᱫᱮᱞᱟ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱯᱟᱴ ᱛᱮ᱾ ᱟᱨ ᱨᱚᱵᱤᱵᱟᱨ ᱦᱤᱞᱳᱜ ᱵᱚᱦᱚᱜ ᱠᱟᱛᱷᱟᱭ ᱢᱮᱱᱮᱫ ᱠᱟᱱᱟ ᱥᱤᱨᱡᱚᱱ ᱨᱮᱱ ᱤᱥᱥᱚᱨ᱾ ᱟᱫᱚ ᱱᱚᱰᱮ ᱯᱟᱥᱴᱚᱨ ᱠᱤᱥᱠᱩ ᱦᱮᱱᱟᱭ, ᱱᱚᱣᱟ ᱵᱤᱥᱚᱭ ᱛᱮ ᱞᱟᱹᱭ ᱟᱵᱚᱱᱟ᱾ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟ, ᱱᱚᱣᱟ ᱠᱣᱟᱨᱴᱟᱨ ᱵᱚᱱ ᱪᱮᱪᱮᱫ ᱠᱟᱱ ᱥᱤᱨᱡᱚᱱ ᱵᱟᱵᱚᱛ ᱨᱮ, ᱟᱨ ᱵᱤᱥᱮᱥ ᱠᱟᱭᱛᱮ ᱥᱚᱥᱛᱚᱨ ᱨᱮ ᱯᱩᱛᱷᱤ ᱠᱚ ᱧᱟᱢᱚᱜ ᱠᱟᱱ, ᱚᱱᱟᱨᱮ ᱮᱛᱚᱦᱚᱵ ᱵᱚᱱ ᱧᱮᱞᱟ᱾ ᱮᱛᱚᱦᱚᱵ ᱯᱩᱛᱷᱤ ᱢᱮᱛᱟᱜ ᱢᱮ ᱚᱱᱟ ᱡᱮᱱᱮᱥᱤᱥ᱾ ᱟᱨ ᱵᱚᱱ ᱵᱟᱰᱟᱭ ᱜᱮᱭᱟ ᱡᱮᱱᱮᱥᱤᱥ ᱨᱮᱫᱚ ᱚᱠᱟ ᱞᱮᱠᱟ ᱥᱤᱨᱡᱚᱱ ᱥᱮ ᱮᱦᱚᱵᱚᱜ ᱠᱟᱱ ᱱᱚᱣᱟ ᱫᱷᱟᱹᱨᱛᱤ ᱨᱮᱭᱟᱜ, ᱚᱱᱟ ᱠᱚ ᱵᱟᱵᱚᱛ ᱨᱮ ᱚᱞᱚᱜ ᱠᱟᱱ᱾ ᱟᱨ ᱭᱟᱫ ᱟᱭᱟᱛ ᱵᱚᱱ ᱟᱸᱡᱚᱢ ᱠᱮᱫ ᱞᱮᱠᱟ ᱜᱮ ᱢᱮᱱᱮᱫ ᱠᱟᱱ, ᱮᱛᱚᱦᱚᱵ ᱨᱮ ᱤᱥᱥᱚᱨ ᱫᱚ ᱥᱮᱨᱢᱟ ᱟᱨ ᱚᱛ ᱮ ᱥᱤᱨᱡᱟᱹᱣ ᱠᱮᱫᱟ᱾ ᱡᱮᱱᱮᱥᱤᱥ ᱨᱮᱭᱟᱜ ᱯᱩᱛᱷᱤ ᱟᱨ ᱚᱱᱠᱟ ᱜᱮ ᱜᱚᱴᱟ ᱵᱟᱭᱵᱮᱞ ᱫᱚ ᱤᱥᱥᱚᱨᱟᱜ ᱥᱤᱨᱡᱟᱹᱣ ᱠᱟᱹᱢᱤ ᱥᱟᱶᱛᱮ ᱮᱦᱚᱵᱚᱜ ᱠᱟᱱᱟ᱾ ᱟᱨ ᱡᱮᱱᱮᱥᱤᱥ ᱯᱩᱛᱷᱤ ᱨᱮᱜᱮ ᱵᱚᱱ ᱧᱟᱢᱟ ᱥᱟᱱᱟᱢ ᱞᱮᱠᱟᱱᱟᱜ ᱥᱤᱨᱡᱚᱱ ᱚᱠᱟᱴᱟᱜ ᱦᱩᱭᱩᱜ ᱠᱟᱱ᱾ ᱚᱱᱟ ᱛᱮᱜᱮ ᱚᱞ ᱠᱟᱱᱟ ᱥᱮ ᱢᱮᱱ ᱠᱟᱱᱟ ᱮᱦᱚᱵ ᱨᱮᱭᱟᱜ ᱥᱮ ᱮᱛᱚᱦᱚᱵ ᱨᱮᱭᱟᱜ ᱯᱩᱛᱷᱤ ᱢᱮᱱᱛᱮ᱾ ᱱᱚᱣᱟ ᱥᱟᱹᱨᱤᱭᱟᱜ ᱠᱟᱛᱷᱟ ᱫᱚ ᱟᱹᱰᱤ ᱡᱟᱹᱨᱩᱲᱟᱜ ᱠᱟᱱᱟ, ᱪᱮᱫᱟᱜ ᱡᱮ ᱟᱵᱚᱣᱟᱜ ᱥᱤᱨᱡᱚᱱ ᱫᱚ ᱢᱟᱱᱣᱟ ᱡᱟᱹᱛ ᱟᱨ ᱵᱟᱭᱵᱮᱞ ᱤᱛᱤᱦᱟᱥ ᱨᱮᱭᱟᱜ ᱪᱤᱱᱦᱟᱹᱭ ᱮᱢᱚᱜ ᱠᱟᱱᱟ᱾ ᱱᱚᱣᱟ ᱥᱟᱹᱨᱤᱭᱟᱜ ᱦᱚᱸᱭ ᱥᱩᱦᱤᱭᱮᱫ ᱠᱟᱱᱟ ᱡᱮ ᱡᱮᱱᱮᱥᱤᱥ ᱨᱮᱭᱟᱜ ᱥᱤᱨᱡᱚᱱ ᱠᱟᱹᱦᱱᱤ ᱫᱚ ᱢᱟᱱᱣᱟ ᱡᱟᱹᱛ ᱟᱨ ᱵᱟᱭᱵᱮᱞ ᱤᱛᱤᱦᱟᱥ ᱨᱮᱭᱟᱜ ᱮᱴᱟᱜ ᱜᱷᱚᱴᱱᱟ ᱠᱚ ᱞᱮᱠᱟᱜᱮ ᱠᱷᱟᱹᱴᱤ ᱛᱮᱫ ᱢᱮᱱᱟᱜᱼᱟ ᱢᱮᱱᱛᱮ᱾ ᱱᱚᱣᱟ ᱥᱤᱨᱡᱚᱱ ᱵᱚᱱ ᱢᱮᱱ ᱠᱮᱭᱟ, ᱟᱭᱢᱟ ᱫᱚᱠᱚ ᱢᱮᱱᱟ ᱱᱚᱣᱟ ᱫᱚ ᱟᱡ ᱟᱡ ᱛᱮᱜᱮ ᱦᱩᱭ ᱟᱠᱟᱱᱟ ᱟᱹᱰᱤ ᱟᱭᱢᱟ ᱵᱚᱪᱷᱚᱨ ᱠᱟᱛᱮ, ᱢᱮᱱᱠᱷᱟᱱ ᱥᱚᱥᱛᱚᱨ ᱚᱠᱟᱴᱟᱜ ᱮ ᱩᱫᱩᱜ ᱵᱚᱱ ᱠᱟᱱ, ᱱᱚᱣᱟ ᱫᱚ ᱠᱷᱟᱹᱴᱤ ᱛᱮᱫ ᱠᱟᱱᱟ ᱟᱨ ᱥᱟᱹᱨᱤ ᱛᱮᱫ ᱠᱟᱱᱟ᱾ ᱮᱱᱛᱮ ᱱᱚᱣᱟ ᱫᱚ ᱤᱥᱥᱚᱨ ᱜᱮ ᱥᱤᱨᱡᱟᱹᱣᱤᱡ ᱠᱟᱱᱟᱭ ᱢᱮᱱᱮᱫ ᱠᱟᱱᱟ᱾ ᱟᱨ ᱡᱮᱱᱮᱥᱤᱥ 1 ᱨᱮᱭᱟᱜ 2, 1 ᱠᱷᱚᱱ 2 ᱵᱚᱱ ᱧᱮᱞ ᱞᱮᱠᱷᱟᱡ, ᱚᱱᱟ ᱜᱮ ᱵᱚᱱ ᱧᱟᱢᱮᱫ ᱠᱟᱱ ᱥᱤᱨᱡᱚᱱ ᱵᱟᱵᱚᱛ ᱨᱮ ᱚᱠᱟ ᱞᱮᱠᱟᱛᱮ ᱤᱥᱥᱚᱨ ᱫᱚ ᱱᱚᱣᱟ ᱫᱷᱟᱹᱨᱛᱤ ᱥᱟᱱᱟᱢᱟᱜ ᱮ ᱥᱤᱨᱡᱟᱹᱣᱮᱫ ᱠᱟᱱᱟ, ᱟᱨ ᱤᱱᱟᱹ ᱠᱟᱛᱮ ᱢᱟᱱᱣᱟ ᱪᱮᱫ ᱞᱮᱠᱟᱭ ᱵᱮᱱᱟᱣ ᱮᱫᱮ ᱠᱟᱱᱟ᱾ ᱟᱨ ᱢᱮᱱᱮᱫ ᱠᱟᱱᱟᱭ, ᱟᱵᱚ ᱫᱚ ᱤᱥᱥᱚᱨ ᱟᱡᱟᱜ ᱢᱩᱴᱷᱟᱹᱱ ᱥᱮ ᱨᱮ ᱵᱮᱱᱟᱣ ᱟᱠᱟᱫ ᱵᱚᱱᱟᱭ, ᱥᱤᱨᱡᱟᱹᱣ ᱟᱠᱟᱫ ᱵᱚᱱᱟᱭ᱾ ᱟᱨ ᱱᱚᱜᱼᱚ ᱱᱚᱣᱟ ᱜᱮ ᱡᱚᱛᱚ ᱢᱟᱨᱟᱝ ᱟᱨ ᱥᱚᱨᱚᱥ ᱥᱮ ᱦᱟᱦᱟᱲᱟ ᱠᱟᱹᱢᱤ ᱫᱚ ᱠᱟᱱᱟ ᱤᱥᱥᱚᱨᱟᱜ ᱫᱚ᱾ ᱢᱟᱱᱣᱟ ᱡᱟᱹᱛ ᱚᱱᱮ ᱤᱥᱥᱚᱨ ᱟᱡᱟᱜ ᱩᱨᱜᱟᱹᱱ ᱢᱩᱴᱷᱟᱹᱱ ᱛᱮ ᱵᱮᱱᱟᱣᱮᱫ ᱠᱚ, ᱚᱱᱮ ᱫᱷᱩᱲᱤ ᱠᱷᱚᱱ ᱦᱟᱛᱟᱣ ᱠᱟᱛᱮ ᱵᱮᱱᱟᱣᱮᱫ ᱠᱚ᱾ ᱱᱚᱜᱼᱚ ᱱᱚᱣᱟ ᱠᱟᱱᱟ ᱟᱹᱰᱤ ᱢᱟᱨᱟᱝ ᱥᱮ ᱦᱟᱦᱟᱲᱟ᱾ ᱢᱮᱱᱮᱫ ᱠᱟᱱᱟᱭ, ᱥᱤᱨᱡᱚᱱ ᱨᱮᱭᱟᱜ ᱥᱟᱱᱟᱢ ᱠᱷᱚᱱ ᱥᱚᱨᱚᱥ ᱠᱟᱹᱢᱤ ᱫᱚ ᱤᱥᱥᱚᱨᱟᱜ ᱪᱮᱫ ᱠᱟᱱᱟ? ᱢᱟᱱᱣᱟᱣᱟᱜ ᱥᱤᱨᱡᱚᱱ᱾ ᱚᱱᱮ ᱟᱭᱟᱜ ᱩᱨᱜᱟᱹᱱ ᱢᱩᱴᱷᱟᱹᱱ ᱛᱮ ᱵᱮᱱᱟᱣ ᱮᱫᱮ ᱠᱟᱱ, ᱤᱱᱟᱹ ᱠᱟᱛᱮ ᱡᱤᱭᱚᱱ ᱨᱮᱭᱟᱜ ᱥᱟᱦᱮᱫ ᱮ ᱚᱝᱟᱭ ᱠᱟᱱ, ᱱᱚᱜᱼᱚ ᱱᱚᱣᱟ ᱵᱚᱱ ᱧᱮᱞᱮᱫ ᱠᱟᱱ ᱟᱹᱰᱤ ᱦᱟᱦᱟᱲᱟ ᱡᱚᱛᱚ ᱥᱤᱨᱡᱚᱱ ᱵᱟᱵᱚᱛ ᱨᱮᱫᱚ᱾ ᱟᱨ ᱢᱮᱱᱠᱷᱟᱱ ᱱᱚᱣᱟ ᱫᱷᱟᱹᱨᱛᱤ ᱞᱮᱠᱟᱛᱮ ᱥᱤᱠᱷᱱᱟᱹᱛ ᱠᱚᱵᱚᱱ ᱧᱟᱢᱮᱫ ᱠᱟᱱ ᱡᱮ ᱟᱹᱰᱤ ᱟᱭᱢᱟ ᱵᱚᱪᱷᱚᱨ ᱱᱚᱝᱠᱟ ᱦᱩᱭ ᱯᱟᱨᱚᱢ ᱤᱫᱤᱭᱮᱱᱟ, ᱟᱡ ᱟᱡ ᱛᱮᱜᱮ ᱱᱚᱝᱠᱟᱱᱟᱜ ᱜᱷᱚᱴᱚᱱᱟ ᱠᱚ ᱦᱩᱭᱱᱟ ᱟᱨ ᱥᱤᱨᱡᱚᱱ ᱫᱚ ᱦᱩᱭ ᱠᱟᱱᱟ ᱢᱮᱱᱛᱮ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱟᱵᱚ ᱫᱚᱵᱚᱱ ᱵᱟᱰᱟᱭ ᱜᱮᱭᱟ ᱡᱮ ᱢᱟᱱᱣᱟ ᱚᱠᱚᱭᱮ ᱵᱮᱱᱟᱣ ᱦᱚᱪᱚ ᱠᱟᱱ ᱤᱥᱚᱨ ᱩᱨᱜᱟᱹᱱ ᱢᱩᱴᱷᱟᱹᱱ ᱛᱮ, ᱩᱱᱤ ᱫᱚ ᱢᱤᱫᱴᱮᱱ ᱫᱟᱲᱮ ᱦᱚᱸᱭ ᱧᱟᱢ ᱠᱟᱜᱼᱟ, ᱵᱩᱜᱤ ᱵᱟᱹᱲᱤᱡ ᱩᱨᱩᱢ ᱨᱮᱭᱟᱜ ᱫᱟᱲᱮ᱾ ᱚᱱᱟᱛᱮ ᱤᱥᱚᱨ ᱫᱚ ᱥᱚᱨᱚᱥ ᱩᱛᱟᱹᱨ ᱥᱤᱨᱡᱚᱱ ᱫᱚ ᱢᱟᱱᱣᱟ ᱜᱮ ᱢᱟᱱᱮ ᱥᱤᱨᱡᱟᱹᱣ ᱠᱟᱫᱮ᱾ ᱡᱚᱛᱚ ᱠᱷᱚᱱ ᱡᱟᱹᱨᱩᱲ ᱩᱛᱟᱹᱨᱟᱜ ᱵᱟᱭᱵᱮᱞ ᱠᱟᱹᱦᱱᱤ ᱨᱮᱭᱟᱜ ᱮᱛᱚᱦᱚᱵ ᱵᱟᱵᱚᱛ ᱨᱮᱭᱟᱜ ᱥᱤᱠᱷᱟᱹᱣᱱᱟ ᱫᱚ ᱠᱟᱱᱟ ᱫᱟᱭᱟ ᱨᱮᱭᱟᱜ ᱥᱤᱠᱷᱟᱹᱣᱱᱟ᱾ ᱫᱟᱭᱟ ᱟᱹᱰᱤ ᱢᱟᱨᱟᱝᱟᱜ ᱠᱟᱱᱟ᱾ ᱟᱵᱚᱣᱟᱜ ᱢᱮᱱᱟᱜ, ᱛᱤᱱᱟᱹᱜ ᱢᱮᱱᱟᱜ ᱟᱵᱚᱣᱟᱜ ᱯᱩᱥᱴᱟᱹᱣ ᱛᱮ ᱢᱤᱫᱴᱮᱱ ᱫᱟᱭᱟ ᱨᱮᱭᱟᱜ ᱠᱟᱹᱢᱤ ᱠᱟᱱᱟ᱾ ᱟᱵᱚᱣᱟᱜ ᱡᱤᱭᱚᱱ ᱨᱮ ᱡᱟᱦᱟᱱᱟᱜ ᱜᱮ ᱢᱮᱱᱟᱜ, ᱤᱥᱚᱨᱟᱜ ᱫᱟᱭᱟ ᱦᱚᱛᱮ ᱛᱮᱜᱮ᱾ ᱤᱥᱚᱨ ᱫᱚ ᱩᱱ ᱚᱠᱛᱮ ᱥᱮᱨᱢᱟ ᱚᱠᱛᱮ ᱵᱮᱱᱟᱣ ᱠᱮᱫᱟ, ᱛᱤᱱᱨᱮ ᱢᱟᱱᱣᱟ ᱠᱚᱫᱚ ᱵᱟᱠᱚ ᱛᱟᱦᱮᱸ ᱠᱟᱱ᱾ ᱧᱮᱞ ᱫᱟᱵᱚᱱ, ᱢᱟᱱᱣᱟ ᱵᱮᱱᱟᱣ ᱞᱟᱦᱟ ᱨᱮᱜᱮ ᱱᱚᱣᱟ ᱠᱚᱫᱚ ᱥᱟᱱᱟᱢ ᱤᱥᱚᱨ ᱫᱚ ᱪᱤᱠᱟᱹᱣ ᱠᱟᱭ? ᱥᱤᱨᱡᱟᱹᱣ ᱴᱷᱤᱠ ᱠᱟᱫᱟᱭ᱾ ᱪᱮᱫᱟᱜ ᱡᱮ ᱤᱥᱚᱨ ᱫᱚ ᱵᱟᱰᱟᱭ ᱠᱟᱱ ᱛᱟᱦᱮᱱᱟ ᱢᱟᱱᱣᱟ ᱫᱚ ᱪᱮᱫ ᱠᱚ ᱡᱟᱹᱨᱩᱲᱤᱭᱟ ᱢᱮᱱᱛᱮ᱾ ᱟᱨ ᱚᱱᱟ ᱞᱮᱠᱟ ᱛᱮᱜᱮ ᱢᱟᱱᱣᱟ ᱪᱮᱫ ᱡᱟᱹᱨᱩᱲᱟᱜ ᱠᱚ ᱢᱮᱱᱟᱜ, ᱚᱱᱟ ᱫᱚ ᱯᱟᱹᱦᱤᱞ ᱨᱮᱜᱮ ᱥᱤᱨᱡᱟᱹᱣ ᱢᱟᱲᱟᱝ ᱠᱮᱫᱟ᱾ ᱤᱱᱟᱹ ᱠᱟᱛᱮ ᱜᱮ ᱛᱩᱨᱩᱭᱟᱜ ᱢᱟᱦᱟ ᱨᱮ ᱢᱟᱱᱣᱟ ᱪᱤᱠᱟᱹᱭ ᱠᱟᱱᱟ? ᱥᱤᱨᱡᱟᱹᱣ᱾ ᱡᱮᱢᱚᱱ ᱢᱟᱱᱣᱟ ᱫᱚ ᱥᱤᱨᱡᱟᱹᱣ ᱛᱟᱭᱚᱢ ᱧᱮᱞ ᱧᱟᱢ ᱟᱡ ᱪᱮᱫ ᱠᱚ ᱡᱟᱹᱨᱩᱲᱟᱭ ᱠᱟᱱᱟ, ᱚᱱᱟ ᱫᱚ ᱥᱟᱱᱟᱢ ᱨᱮᱰᱤ ᱜᱮᱭᱟ ᱥᱮ ᱛᱮᱭᱟᱨ ᱴᱷᱤᱠ ᱜᱮᱭᱟ᱾ ᱤᱱᱟᱹ ᱠᱟᱛᱮ ᱵᱚᱱ ᱧᱮᱞᱟ ᱥᱳᱢᱵᱟᱨ ᱦᱤᱞᱳᱜ ᱯᱟᱴ ᱨᱮ, ᱱᱚᱣᱟ ᱫᱚ ᱮᱦᱚᱵ ᱤᱧ ᱞᱟᱹᱭ ᱠᱮᱫ, ᱱᱚᱣᱟ ᱪᱮᱫ ᱞᱮᱠᱟ ᱟᱵᱚᱣᱟᱜ ᱱᱚᱣᱟ ᱠᱣᱟᱨᱴᱟᱨ ᱨᱮ ᱮᱦᱚᱵ ᱠᱟᱱ, ᱢᱮᱱᱠᱷᱟᱱ ᱱᱚᱣᱟ ᱨᱳᱵᱤᱵᱟᱨ ᱯᱟᱴ ᱨᱮ ᱢᱮᱱᱠᱷᱟᱱ ᱥᱤᱨᱡᱚᱱ ᱨᱮᱱ ᱤᱥᱚᱨ, ᱟᱨ ᱥᱤᱨᱡᱚᱱ ᱤᱥᱚᱨ ᱵᱚᱱ ᱜᱟᱞᱢᱟᱨᱟᱜ ᱠᱷᱟᱡ ᱵᱚᱱ ᱧᱮᱞ ᱫᱟᱲᱮᱭᱟᱜᱼᱟ ᱱᱚᱰᱮ ᱥᱮᱨᱮᱧ ᱠᱚ 100 ᱨᱮᱭᱟᱜ 1 ᱠᱷᱚᱱ 3 ᱱᱚᱰᱮ ᱯᱟᱲᱦᱟᱣ ᱟᱸᱡᱚᱢ ᱵᱚᱱ ᱠᱟᱱᱟ᱾ ᱯᱨᱚᱵᱷᱩ ᱥᱟᱹᱱᱟᱹᱥᱟᱭ ᱯᱮ, ᱮ ᱜᱚᱴᱟ ᱫᱷᱟᱹᱨᱛᱤ ᱨᱮᱱ ᱠᱚ, ᱨᱟᱹᱥᱠᱟᱹ ᱛᱮ ᱯᱨᱚᱵᱷᱩ ᱴᱷᱮᱱ ᱠᱷᱟᱴᱟᱜ ᱯᱮ, ᱦᱩᱞᱟᱹᱥ ᱟᱛᱮ ᱩᱱᱤ ᱥᱟᱢᱟᱝ ᱨᱮ ᱦᱤᱡᱩᱜ ᱯᱮ᱾ ᱵᱟᱰᱟᱭ ᱯᱮ, ᱯᱨᱚᱵᱷᱩ ᱜᱮ ᱤᱥᱚᱨ ᱠᱟᱱᱟᱭ ᱢᱮᱱᱛᱮ, ᱩᱱᱤ ᱜᱮ ᱵᱮᱱᱟᱣ ᱟᱠᱟᱫ ᱵᱚᱱᱟ ᱟᱨ ᱩᱱᱤ ᱨᱮᱱ ᱠᱟᱱ ᱜᱮᱭᱟ ᱵᱚᱱ᱾ ᱩᱱᱤ ᱨᱮᱱ ᱦᱚᱲ ᱠᱚ ᱟᱨ ᱩᱱᱤᱭᱟᱜ ᱟᱹᱛᱤᱧ ᱴᱟᱺᱰᱤ ᱨᱮᱱ ᱵᱷᱤᱰᱤ ᱠᱚᱜᱮ᱾ ᱧᱮᱞ ᱫᱟᱵᱚᱱ ᱱᱚᱰᱮ ᱦᱚᱸ ᱟᱹᱰᱤ ᱯᱩᱥᱴᱟᱹᱣ ᱛᱮᱜᱮ ᱨᱚᱲᱚᱜ ᱠᱟᱱᱟ᱾ ᱤᱥᱚᱨ ᱜᱮ ᱟᱵᱚ ᱫᱚ ᱪᱤᱠᱟᱹ ᱵᱚᱱᱟ? ᱵᱮᱱᱟᱣ ᱟᱠᱟᱫ ᱵᱚᱱᱟᱭ, ᱟᱭᱟᱜ ᱛᱤ ᱛᱮ ᱵᱮᱱᱟᱣ ᱟᱠᱟᱫ ᱵᱚᱱᱟ᱾ ᱟᱹᱰᱤ ᱦᱟᱦᱟᱲᱟ ᱜᱮ ᱠᱟᱱᱟ᱾ ᱢᱮᱱᱠᱷᱟᱱ ᱛᱤᱱᱨᱮ ᱵᱚᱱ ᱜᱟᱞᱢᱟᱨᱟᱜ ᱥᱤᱨᱡᱚᱱ ᱵᱟᱵᱚᱫ ᱨᱮ, ᱤᱥᱚᱨ ᱫᱚ ᱟᱨ ᱮᱴᱟᱜ ᱮᱴᱟᱜ ᱡᱤᱱᱤᱥ ᱠᱚᱫᱚ ᱟᱭᱟᱜ ᱨᱚᱲ ᱛᱮ, ᱠᱟᱛᱷᱟ ᱛᱮ ᱪᱤᱠᱟᱹ ᱠᱮᱫᱟᱭ? ᱥᱤᱨᱡᱟᱹᱣ ᱠᱮᱫᱟᱭ᱾ ᱢᱮᱱᱠᱷᱟᱱ ᱢᱟᱱᱣᱟ ᱥᱤᱨᱡᱚᱱ ᱨᱮᱫᱚ ᱩᱱᱤ ᱫᱚ ᱟᱡᱟᱜ ᱩᱨᱜᱟᱹᱱ ᱢᱩᱴᱷᱟᱹᱱ ᱛᱮ, ᱟᱭᱟᱜ ᱛᱤ ᱛᱮ ᱵᱮᱱᱟᱣ ᱟᱠᱟᱫ ᱵᱚᱱᱟ᱾ ᱧᱮᱞ ᱫᱟᱵᱚᱱ? ᱚᱱᱟᱛᱮ ᱵᱚᱱ ᱧᱮᱞ ᱠᱟᱱᱟ ᱡᱮᱱᱮᱥᱤᱥ 1 ᱨᱮ ᱚᱠᱟ ᱥᱤᱨᱡᱚᱱ ᱨᱮᱭᱟᱜ ᱵᱟᱵᱚᱫ ᱚᱞ ᱠᱟᱱ, ᱵᱚᱱ ᱢᱮᱱ ᱠᱮᱭᱟ ᱛᱤᱱᱟᱹᱜ ᱞᱮᱠᱷᱟ ᱡᱚᱠᱷᱟ ᱮᱢ ᱟᱠᱟᱱ ᱥᱤᱨᱡᱚᱱ ᱵᱟᱵᱚᱫ ᱨᱮ, ᱟᱫᱚ ᱯᱟᱹᱦᱤᱞ ᱥᱚᱢᱵᱟᱫ ᱠᱟᱱᱟ ᱤᱥᱚᱨ ᱵᱟᱵᱚᱫ ᱨᱮ᱾ ᱟᱵᱚ ᱫᱚ ᱱᱚᱣᱟ ᱛᱚᱨᱡᱚᱢᱟ ᱨᱮᱵᱚᱱ ᱧᱟᱢᱮᱫ ᱠᱟᱱᱟ ᱡᱮ, ᱥᱮᱵᱚᱱ ᱟᱸᱡᱚᱢ ᱠᱟᱜ ᱜᱮ, ᱮᱛᱚᱦᱚᱵ ᱨᱮ ᱤᱥᱚᱨ ᱫᱚ, ᱧᱮᱞ ᱫᱟᱵᱚᱱ, ᱮᱛᱚᱦᱚᱵ ᱨᱮ ᱤᱥᱚᱨ ᱫᱚ, ᱯᱟᱹᱦᱤᱞ ᱨᱮ, ᱥᱤᱨᱡᱚᱱ ᱠᱷᱚᱱ ᱢᱟᱲᱟᱝ ᱨᱮ ᱤᱥᱥᱚᱨ ᱫᱚ ᱪᱮᱠᱟ ᱢᱮᱱᱟᱭᱟ᱾ ᱯᱟᱹᱦᱤᱞ ᱚᱱᱟ ᱡᱮᱱᱮᱥᱤᱥ 1:1 ᱨᱮᱵᱚᱱ ᱧᱮᱞᱮᱫ ᱠᱟᱱ, ᱤᱥᱥᱚᱨ ᱫᱚ ᱠᱟᱛᱷᱟ ᱛᱟᱞᱟᱢᱟᱞᱟ ᱨᱮ ᱫᱚᱦᱚ ᱟᱠᱟᱱᱟ ᱟᱨ ᱤᱵᱨᱤ ᱫᱮᱣᱟ ᱥᱮᱣᱟ ᱨᱮᱭᱟᱜ ᱢᱤᱫᱴᱮᱱ ᱫᱟᱲᱮ ᱨᱮᱱᱟᱜ ᱟᱲᱟᱝ ᱛᱮ ᱯᱷᱩᱴᱟᱹᱣ ᱟᱠᱟᱱᱟ, ᱤᱥᱥᱚᱨᱟᱜ ᱡᱟᱹᱨᱩᱲ ᱛᱮᱭᱟᱜ ᱨᱮᱭᱟᱜ ᱡᱳᱨ ᱮᱢᱟᱣ ᱟᱠᱟᱫ ᱞᱟᱹᱜᱤᱫ ᱜᱮ᱾ ᱥᱤᱨᱡᱚᱱ ᱠᱟᱹᱞᱤ ᱫᱚ ᱤᱱᱟᱹ ᱠᱟᱛᱮ ᱤᱥᱥᱚᱨ ᱥᱤᱨᱡᱚᱱ ᱨᱮᱱ ᱢᱟᱹᱞᱤᱠ ᱨᱮ ᱡᱳᱨ ᱮᱢ ᱠᱟᱛᱮ ᱮᱦᱚᱵᱚᱜ ᱠᱟᱱᱟ᱾ ᱧᱮᱞ ᱫᱟᱵᱚᱱ, ᱮᱛᱚᱦᱚᱵ ᱨᱮ ᱤᱥᱥᱚᱨ ᱜᱮ ᱩᱱᱤ ᱫᱚ ᱛᱟᱦᱮᱸ ᱠᱟᱱᱟ, ᱡᱩᱜᱽ ᱠᱷᱚᱱ ᱢᱮᱱᱟᱭᱟ, ᱩᱱᱤ ᱜᱮ ᱥᱤᱨᱡᱟᱹᱣ ᱠᱟᱱᱟ᱾ ᱡᱮᱱᱮᱥᱤᱥ ᱯᱩᱛᱷᱤ ᱫᱚ ᱢᱮᱱᱮᱫ ᱠᱟᱱᱟᱭ ᱥᱟᱹᱨᱤ ᱞᱮᱠᱟᱛᱮ ᱵᱟᱨᱭᱟ ᱱᱚᱰᱮ ᱵᱚᱱ ᱧᱮᱞᱮᱫ ᱠᱟᱱ ᱚᱱᱠᱟᱱᱟᱜ ᱮᱛᱚᱦᱚᱵᱚᱜ ᱠᱟᱱᱟ᱾ ᱯᱟᱹᱦᱤᱞ ᱫᱚ ᱥᱤᱨᱡᱚᱱ ᱞᱮᱠᱷᱟ ᱡᱚᱠᱷᱟ, ᱚᱱᱟ ᱫᱚᱵᱚᱱ ᱧᱟᱢᱟ 1 ᱨᱮᱭᱟᱜ 1 ᱠᱷᱚᱱ 2 ᱨᱮᱭᱟᱜ 4 ᱫᱷᱟᱹᱵᱤᱡ᱾ ᱚᱸᱰᱮ ᱤᱥᱥᱚᱨ ᱢᱤᱫᱴᱮᱱ ᱢᱟᱱᱣᱟ ᱠᱷᱚᱱ ᱟᱹᱰᱤ ᱵᱤᱱ ᱢᱩᱪᱟᱹᱫ ᱟᱨ ᱢᱟᱨᱟᱝ ᱫᱟᱲᱮᱭᱟᱱᱤᱡ ᱤᱥᱥᱚᱨ ᱠᱟᱱᱟᱭ ᱩᱱᱤ ᱫᱚ᱾ ᱚᱱᱮ ᱢᱮᱱᱮᱫ ᱠᱟᱱ ᱮᱞᱳᱦᱤᱢ ᱮ ᱩᱫᱩᱜ ᱤᱫᱤ ᱠᱟᱱ, ᱦᱮᱸ, ᱱᱚᱸᱰᱮ ᱫᱚ ᱚᱠᱟ ᱧᱩᱛᱩᱢ ᱫᱚ ᱤᱥᱥᱚᱨᱟᱜ ᱥᱮᱬᱟ ᱛᱮᱫ ᱥᱮ ᱢᱟᱨᱟᱝ ᱛᱮᱫ ᱨᱮᱭᱟᱜ ᱮ ᱞᱟᱹᱭᱮᱫ ᱠᱟᱱ᱾ ᱮᱞᱳᱦᱤᱢ ᱧᱩᱛᱩᱢ ᱫᱚ ᱢᱟᱨᱟᱝ ᱟᱨ ᱫᱟᱲᱮ ᱛᱮᱫ ᱮ ᱩᱫᱩᱜ ᱮᱫ ᱠᱟᱱᱟ ᱤᱥᱥᱚᱨᱟᱜ᱾ ᱮᱞᱳᱦᱤᱢ ᱨᱮᱭᱟᱜ ᱠᱟᱛᱷᱟ ᱟᱭᱢᱟᱣᱟᱜ ᱫᱚᱭ ᱫᱚᱨᱥᱚᱱᱮᱫ ᱠᱟᱱᱟ ᱥᱮ ᱩᱫᱩᱜ ᱮᱫ ᱠᱟᱱᱟ, ᱚᱱᱟ ᱨᱮᱭᱟᱜ ᱫᱚ ᱢᱚᱦᱤᱢᱟ ᱥᱮ ᱥᱚᱨᱚᱥ ᱠᱟᱛᱷᱟ ᱠᱚ᱾ ᱡᱮᱱᱮᱥᱤᱥ ᱨᱮᱭᱟᱜ ᱤᱱᱟᱹ ᱠᱟᱛᱮ ᱫᱚᱥᱟᱨ ᱞᱮᱠᱷᱟ ᱡᱚᱠᱷᱟ ᱫᱚᱵᱚᱱ ᱢᱮᱱ ᱠᱮᱫ 2 ᱨᱮᱭᱟᱜ 4 ᱠᱷᱚᱱ 25 ᱫᱷᱟᱹᱵᱤᱡ ᱤᱥᱥᱚᱨ ᱥᱚᱨ ᱩᱛᱟᱹᱨ ᱨᱮᱱ ᱟᱨ ᱱᱤᱡᱮ ᱢᱮᱱᱛᱮ ᱥᱚᱫᱚᱨ ᱮᱫ ᱠᱟᱱ ᱱᱚᱸᱰᱮ ᱫᱚ ᱢᱮᱱᱟᱭ ᱤᱥᱥᱚᱨ, ᱢᱮᱱ ᱠᱮᱭᱟ ᱵᱚᱱ ᱭᱟᱦᱣᱮ, ᱚᱠᱟ ᱧᱩᱛᱩᱢ ᱫᱚ ᱟᱭᱢᱟ ᱠᱚᱠᱚ ᱯᱟᱹᱛᱭᱟᱹᱜ ᱞᱮᱠᱟ ᱥᱚᱨ ᱟᱨ ᱥᱚᱢᱯᱚᱨᱠ ᱮ ᱩᱫᱩᱜ ᱮᱫ ᱠᱟᱱᱟ ᱱᱚᱸᱰᱮ᱾ ᱟᱹᱰᱤ ᱢᱚᱡᱽ ᱥᱮ ᱟᱹᱰᱤ ᱥᱩᱨ ᱥᱚᱢᱵᱚᱱᱫᱷ ᱱᱚᱣᱟ ᱫᱚ ᱢᱮᱱᱮᱫ ᱠᱟᱱᱟ᱾ ᱚᱱᱠᱟᱛᱮ ᱥᱤᱨᱡᱚᱱ ᱠᱟᱹᱞᱤ ᱠᱚ ᱯᱩᱨᱟᱹᱣ ᱞᱮᱠᱟᱛᱮ ᱫᱚ ᱤᱥᱥᱚᱨ ᱥᱮᱣᱟᱭ ᱨᱮᱭᱟᱜ ᱚᱱᱛᱚᱨ ᱠᱷᱟᱹᱱᱫᱽᱨᱤ ᱠᱷᱚᱱᱟᱜ ᱟᱲᱚᱡᱽ ᱠᱟᱱᱟ᱾ ᱯᱟᱹᱦᱤᱞ ᱛᱮ ᱤᱥᱥᱚᱨᱟᱜ ᱵᱤᱱ ᱢᱩᱪᱟᱹᱫ ᱫᱟᱲᱮ ᱟᱨ ᱢᱚᱦᱤᱢᱟ ᱨᱮᱭᱟᱜ ᱪᱮᱦᱟᱣ ᱟᱨ ᱚᱱᱟ ᱥᱟᱶ ᱥᱟᱶᱛᱮ ᱩᱱᱤ ᱪᱮᱛᱟᱱ ᱨᱮ ᱟᱵᱚᱣᱟᱜ ᱵᱷᱚᱨᱥᱟ ᱛᱮᱫ ᱵᱚᱱ ᱟᱸᱜᱚᱪᱮᱫ ᱠᱟᱱᱟ᱾ ᱮᱱᱛᱮ ᱩᱱᱤ ᱜᱮ ᱟᱵᱚ ᱫᱚ ᱪᱤᱠᱟ ᱵᱚᱱᱟ, ᱥᱤᱨᱡᱟᱹᱣ ᱠᱟᱜ ᱵᱚᱱᱟᱭ᱾ ᱥᱮᱨᱮᱧ ᱠᱚ ᱚᱱᱟᱧ ᱯᱟᱲᱦᱟᱣ ᱧᱚᱜ ᱵᱚᱱ, 100 ᱨᱮᱭᱟᱜ 3 ᱢᱮᱱᱮᱫ ᱠᱟᱱᱟ᱾ ᱚᱱᱟ ᱤᱭᱟᱹ ᱛᱮᱜᱮ ᱥᱮᱨᱮᱧ ᱠᱚ ᱨᱮᱭᱟᱜ ᱡᱟᱹᱥᱛᱤ ᱠᱟᱭ ᱨᱮ ᱫᱮᱣᱟ ᱥᱮᱣᱟ ᱫᱚ ᱥᱤᱨᱡᱚᱱ ᱨᱮ ᱧᱟᱢᱚᱜ ᱠᱟᱱᱟ ᱱᱚᱣᱟ ᱫᱚ᱾ ᱤᱱᱟᱹ ᱠᱟᱛᱮ ᱱᱚᱣᱟ ᱵᱚᱱ ᱧᱮᱞ ᱫᱟᱲᱮ ᱜᱮᱭᱟ ᱡᱚᱦᱚᱱ ᱥᱚᱫᱚᱨ 14 ᱨᱮᱭᱟᱜ 7 ᱥᱮ ᱥᱮᱨᱮᱧ ᱠᱚ 139 ᱨᱮᱭᱟᱜ 13-14᱾ ᱱᱚᱰᱮ ᱥᱮᱨᱮᱧ ᱠᱚ 139:13-14 ᱱᱚᱣᱟ ᱯᱟᱲᱦᱟᱣ ᱤᱧ ᱢᱮᱱᱮᱫ ᱠᱟᱱᱟ, ᱪᱮᱫᱟᱜ ᱡᱮ ᱱᱚᱣᱟ ᱫᱚ ᱟᱹᱰᱤ ᱵᱤᱥᱮᱥ ᱤᱧ ᱧᱮᱞᱮᱫ ᱠᱟᱱᱟ᱾ ᱥᱮᱨᱮᱧ ᱠᱚ 139 ᱨᱮᱭᱟᱜ 13 ᱟᱨ 14, ᱱᱚᱰᱮ ᱱᱚᱝᱠᱟᱭ ᱢᱮᱱᱫᱟ, "ᱮᱱᱛᱮ ᱟᱢ ᱜᱮ ᱤᱧᱟᱹᱜ ᱢᱚᱱ ᱚᱱᱛᱚᱨᱮᱢ ᱥᱤᱨᱡᱟᱹᱣ ᱟᱠᱟᱫᱟ, ᱮᱸᱜᱟᱧ ᱠᱩᱠᱷᱤ ᱨᱮᱢ ᱜᱟᱞᱟᱝ ᱢᱤᱫ ᱠᱤᱫᱤᱧᱟ᱾ ᱜᱩᱱ ᱢᱟᱱᱟᱣ ᱡᱚᱦᱟᱨᱟᱢ ᱠᱟᱹᱱᱟᱹᱧ, ᱮᱱᱛᱮ ᱵᱚᱛᱚᱨ ᱟᱨ ᱦᱟᱦᱟᱲᱟ ᱞᱮᱠᱟᱛᱮᱧ ᱵᱮᱱᱟᱣ ᱟᱠᱟᱱᱟ᱾ ᱦᱟᱦᱟᱲᱟ ᱜᱮᱛᱟᱢᱟ ᱟᱢᱟᱜ ᱠᱟᱹᱢᱤ ᱠᱚᱫᱚ, ᱟᱨ ᱚᱱᱟ ᱫᱚ ᱤᱧᱟᱹᱜ ᱡᱤᱣᱤ ᱵᱮᱥ ᱚᱠᱚᱡ ᱛᱮᱜᱮ ᱵᱟᱰᱟᱭ ᱠᱟᱫᱟ᱾" ᱧᱮᱞ ᱫᱟᱵᱚᱱ, ᱱᱚᱜᱼᱚ ᱱᱚᱣᱟ ᱫᱚ ᱟᱹᱰᱤ ᱥᱚᱨᱚᱥ ᱟᱨ ᱢᱟᱨᱟᱝᱟᱜ ᱠᱟᱹᱢᱤ ᱠᱟᱱᱟ ᱤᱥᱚᱨᱟᱜ᱾ ᱚᱱᱮ ᱮᱛᱚᱦᱚᱵ ᱠᱷᱚᱱ ᱜᱮ ᱚᱱᱮ ᱵᱚᱱ ᱟᱸᱡᱚᱢᱮᱫ ᱠᱟᱱ, ᱡᱚᱛᱚ ᱠᱷᱚᱱ ᱢᱟᱨᱟᱝ ᱦᱟᱦᱟᱲᱟ ᱠᱟᱹᱢᱤ ᱫᱚ ᱤᱥᱚᱨᱟᱜ ᱫᱚ ᱪᱮᱫ ᱠᱟᱱᱟ? ᱢᱟᱱᱣᱟᱜ ᱥᱤᱨᱡᱚᱱ᱾ ᱟᱨ ᱱᱚᱰᱮ ᱚᱱᱟᱜᱮ ᱢᱮᱱᱮᱫ ᱠᱟᱱ ᱥᱮᱨᱮᱧ ᱠᱚ 139 ᱨᱮᱭᱟᱜ 13-14 ᱨᱮ, "ᱜᱩᱱ ᱢᱟᱱᱟᱣ ᱡᱚᱦᱟᱨᱟᱢ ᱠᱟᱹᱱᱟᱹᱧ, ᱮᱱᱛᱮ ᱵᱚᱛᱚᱨ ᱟᱨ ᱦᱟᱦᱟᱲᱟ ᱞᱮᱠᱟᱛᱮᱧ ᱵᱮᱱᱟᱣ ᱟᱠᱟᱱᱟ᱾ ᱦᱟᱦᱟᱲᱟ ᱜᱮᱛᱟᱢ ᱟᱢᱟᱜ ᱠᱟᱹᱢᱤ ᱫᱚ᱾ ᱧᱮᱞ ᱫᱟᱵᱚᱱ, ᱚᱱᱟᱛᱮ ᱱᱚᱰᱮ ᱵᱚᱦᱚᱜ ᱠᱟᱛᱷᱟ ᱵᱚᱱ ᱧᱮᱞᱮᱫ ᱠᱟᱱ ᱨᱚᱵᱤᱵᱟᱨ ᱦᱤᱞᱳᱜ ᱨᱮᱭᱟᱜ ᱢᱮᱱᱮᱫ ᱠᱟᱱᱟᱭ ᱥᱤᱨᱡᱚᱱ ᱨᱮᱱ ᱤᱥᱥᱚᱨ᱾ ᱩᱱᱤ ᱤᱥᱥᱚᱨ ᱦᱚᱛᱮ ᱛᱮᱜᱮ ᱥᱟᱱᱟᱢ ᱫᱚ ᱪᱤᱠᱟᱣ ᱠᱟᱱᱟ? ᱥᱤᱨᱡᱟᱹᱣ ᱠᱟᱱᱟ, ᱦᱩᱭ ᱠᱟᱱᱟ ᱢᱮᱱᱛᱮ᱾ ᱱᱚᱣᱟ ᱤᱥᱥᱚᱨ ᱵᱟᱵᱚᱛ ᱨᱮᱭᱟᱜ ᱵᱟᱨ ᱫᱚᱵᱚᱨ ᱱᱚᱡᱚᱨ ᱫᱚ ᱚᱱᱮ ᱩᱱᱤ ᱢᱚᱦᱤᱢᱟᱣᱟᱭ ᱠᱟᱱᱤᱡ ᱥᱮ ᱫᱟᱲᱮᱭᱟᱱᱤᱡ ᱠᱷᱟᱱᱮ, ᱟᱨ ᱚᱠᱚᱭ ᱫᱚ ᱥᱚᱨ ᱩᱛᱟᱹᱨᱤᱡ ᱠᱟᱱᱟᱭ᱾ ᱧᱮᱞ ᱫᱟᱵᱚᱱ, ᱢᱚᱦᱤᱢᱟᱣᱟᱱᱤᱡ ᱠᱟᱱᱟᱭ ᱩᱱᱤ ᱫᱚ, ᱢᱚᱦᱤᱢᱟ ᱞᱮᱠ ᱧᱟᱢ ᱠᱟᱱᱟᱭ ᱩᱱᱤ ᱤᱥᱥᱚᱨ ᱫᱚ, ᱟᱹᱰᱤ ᱥᱩᱨ ᱨᱮ ᱧᱟᱢᱚᱜ ᱤᱥᱥᱚᱨ ᱠᱟᱱᱟᱭ, ᱟᱨ ᱢᱟᱨᱟᱝ ᱩᱛᱟᱹᱨ ᱤᱥᱥᱚᱨ ᱠᱟᱱᱟᱭ, ᱫᱩᱞᱟᱹᱲ ᱛᱮ ᱯᱮᱨᱮᱡ ᱤᱥᱥᱚᱨ ᱠᱟᱱᱟᱭ᱾ ᱱᱚᱜᱼᱚ ᱱᱚᱝᱠᱟ ᱵᱚᱱ ᱧᱮᱞᱮᱫ ᱠᱟᱱ ᱤᱥᱥᱚᱨ ᱵᱟᱵᱚᱛ ᱛᱮ ᱚᱠᱚᱭ ᱫᱚ ᱥᱤᱨᱡᱟᱹᱣᱤᱡ ᱠᱟᱱᱟᱭ ᱢᱮᱱᱛᱮ ᱱᱚᱰᱮ ᱥᱤᱨᱡᱚᱱ ᱤᱥᱥᱚᱨ ᱵᱚᱱ ᱢᱮᱱᱮᱫ ᱠᱟᱱ᱾ ᱟᱨ ᱟᱭᱢᱟ ᱦᱟᱹᱴᱤᱧ ᱠᱟᱹᱞᱤ ᱵᱚᱱ ᱯᱟᱲᱦᱟᱣ ᱫᱟᱲᱮᱭᱟᱜᱼᱟ, ᱚᱱᱮ ᱥᱮᱨᱮᱧ ᱠᱚ 2 ᱨᱮᱭᱟᱜ 11, ᱚᱱᱟ ᱠᱚᱨᱮ ᱵᱚᱱ ᱧᱮᱞ ᱫᱟᱲᱮᱭᱟᱜᱼᱟ ᱱᱚᱣᱟ ᱤᱥᱥᱚᱨ ᱚᱸᱰᱮ ᱫᱚ ᱥᱤᱨᱡᱟᱹᱣᱤᱡ ᱠᱟᱱᱟᱭ᱾ ᱮᱱᱦᱚᱸ ᱤᱥᱥᱚᱨ ᱵᱟᱵᱚᱛ ᱨᱮᱭᱟᱜ ᱵᱟᱱᱟᱨ ᱩᱱᱩᱫᱩᱜ ᱨᱮᱭᱟᱜ ᱛᱷᱟᱨ ᱛᱮᱫ ᱫᱚ ᱢᱟᱱᱮᱭᱟᱱᱟᱜ ᱠᱟᱱᱟ᱾ ᱤᱥᱥᱚᱨᱟᱜ ᱥᱩᱨ ᱛᱮᱫ ᱨᱮᱭᱟᱜ ᱟᱴᱠᱟᱨ ᱛᱮᱫ ᱟᱨ ᱩᱱᱤᱭᱟᱜ ᱥᱮᱴᱮᱨᱚᱜ ᱨᱮᱭᱟᱜ ᱵᱟᱰᱟᱭ ᱛᱮᱫ ᱫᱚ ᱤᱥᱥᱚᱨᱟᱜ ᱥᱟᱺᱜᱤᱧ ᱛᱮᱫ ᱨᱮᱭᱟᱜ ᱟᱴᱠᱟᱨ ᱨᱮ ᱯᱟᱸᱡᱟᱭᱮᱫ ᱠᱟᱱᱟ᱾ ᱮᱠᱮᱱ ᱛᱤᱱᱨᱮ ᱟᱵᱚ ᱵᱚᱱ ᱵᱩᱡᱷᱟᱹᱣ ᱩᱨᱩᱢᱟ ᱡᱮ ᱤᱥᱥᱚᱨ ᱫᱚᱭ ᱢᱟᱨᱟᱝ ᱜᱮᱭᱟ, ᱛᱚᱵᱮ ᱟᱹᱱᱤᱡ ᱩᱱᱤᱭᱟᱜ ᱫᱟᱭᱟ ᱵᱚᱱ ᱥᱟᱨᱦᱟᱣ ᱟᱨ ᱵᱚᱱ ᱢᱚᱦᱤᱢᱟ ᱵᱚᱱ ᱮᱢ ᱫᱟᱲᱮᱭᱟᱜᱼᱟ ᱢᱮᱱᱮᱫ ᱠᱟᱱᱟ᱾ ᱟᱵᱚᱣᱟᱜ ᱡᱤᱭᱚᱱ ᱨᱮ ᱩᱱᱤᱭᱟᱜ ᱦᱟᱦᱟᱲᱟ ᱟᱨ ᱫᱩᱞᱟᱹᱲᱤᱭᱟᱹ ᱥᱮᱴᱮᱨᱚᱜ ᱵᱚᱱ ᱟᱸᱜᱚᱪ ᱫᱟᱲᱮᱭᱟᱜᱼᱟ᱾ ᱟᱵᱚ ᱫᱚ ᱟᱴᱠᱟᱨ ᱥᱮ ᱟᱸᱜᱚᱪ ᱡᱟᱹᱨᱩᱲ ᱠᱟᱱᱟ, ᱩᱱᱤ ᱠᱟᱱ ᱜᱮᱭᱟᱭ ᱥᱤᱨᱡᱚᱱ ᱨᱮᱱ ᱤᱥᱥᱚᱨ ᱫᱚ᱾ ᱛᱚᱵᱮ ᱜᱮ ᱟᱵᱚ ᱫᱚ ᱩᱱᱤᱭᱟᱜ ᱫᱟᱭᱟ, ᱩᱱᱤᱭᱟᱜ ᱚᱱᱟ ᱢᱚᱦᱤᱢᱟ ᱵᱚᱱ ᱥᱚᱫᱚᱨ ᱫᱟᱲᱮᱭᱟᱜᱼᱟ, ᱩᱱᱤᱭᱟᱜ ᱫᱩᱞᱟᱹᱲ ᱵᱚᱱ ᱥᱚᱫᱚᱨ ᱫᱟᱲᱮᱭᱟᱜᱼᱟ᱾ ᱤᱥᱥᱚᱨᱟᱜ ᱢᱟᱨᱟᱝ ᱯᱟᱥᱱᱟᱣ ᱫᱟᱲᱮ ᱵᱟᱵᱚᱫ ᱛᱮ ᱦᱩᱫᱤᱥ ᱞᱮᱠᱷᱟᱡ ᱵᱚᱱ, ᱚᱠᱚᱭ ᱫᱚ ᱱᱚᱣᱟ ᱫᱷᱟᱹᱨᱛᱤ ᱟᱨ ᱥᱮᱨᱢᱟᱭ ᱡᱚᱛᱚᱱᱮᱫ ᱠᱟᱱ, ᱟᱨ ᱮᱱᱦᱚᱸ ᱟᱵᱚ ᱥᱟᱱᱟᱢ ᱠᱚᱴᱷᱮᱱ ᱟᱹᱰᱤ ᱥᱩᱨ ᱩᱛᱟᱹᱨᱮ ᱦᱩᱭ ᱫᱟᱲᱮᱭᱟᱜ ᱠᱟᱱ, ᱪᱮᱫᱟᱜ ᱱᱚᱣᱟ ᱦᱟᱦᱟᱲᱟ ᱥᱟᱹᱨᱤᱭᱟᱜ ᱫᱚ ᱦᱟᱦᱟᱲᱟ ᱜᱮᱭᱟ ᱢᱮᱱᱛᱮ᱾ ᱥᱟᱹᱨᱤᱜᱮ ᱮᱱᱛᱮ ᱩᱱᱤ ᱫᱚ ᱡᱩᱜᱽ ᱠᱷᱚᱱᱟᱜ ᱢᱮᱱᱟᱭᱟ, ᱟᱭᱟᱜ ᱠᱟᱛᱷᱟ ᱛᱮ ᱥᱤᱨᱡᱟᱹᱣ ᱠᱟᱫᱟ, ᱢᱟᱱᱣᱟ ᱫᱚ ᱟᱭᱟᱜ ᱛᱤ ᱛᱮ, ᱟᱭᱟᱜ ᱢᱩᱨᱜᱟᱹᱱ ᱟᱨ ᱢᱩᱴᱷᱟᱹᱱ ᱛᱮ ᱵᱮᱱᱟᱣ ᱠᱮᱫᱮᱭᱟ᱾ ᱟᱨ ᱢᱟᱱᱣᱟ ᱥᱤᱨᱡᱚᱱ ᱞᱟᱦᱟ ᱨᱮᱜᱮ ᱥᱟᱱᱟᱢᱟᱜ ᱩᱱᱤ ᱞᱟᱹᱜᱤᱫ ᱫᱚ ᱪᱤᱠᱟ ᱠᱮᱫᱟᱭ? ᱵᱚᱱᱫᱳᱵᱚᱥ ᱴᱷᱤᱠ ᱠᱟᱜ ᱛᱟᱦᱮᱸ ᱠᱟᱱᱟ, ᱪᱮᱫ ᱡᱟᱹᱨᱩᱲᱤᱭᱟ᱾ ᱚᱱᱟ ᱛᱮᱵᱚᱱ ᱵᱟᱰᱟᱭ ᱫᱟᱲᱮᱭᱟᱜᱼᱟ ᱡᱮ ᱤᱥᱥᱚᱨ ᱫᱚ ᱟᱵᱚ ᱢᱟᱱᱣᱟ ᱠᱚ ᱱᱤᱛ ᱦᱚᱸ ᱪᱤᱠᱟ ᱵᱚᱱᱮ ᱡᱚᱛᱚᱱᱮᱫ ᱵᱚ ᱠᱟᱱᱟᱭ᱾ ᱟᱫᱚ ᱱᱚᱜᱼᱚ ᱱᱚᱣᱟ ᱜᱮ ᱨᱚᱵᱤᱵᱟᱨ ᱦᱤᱞᱳᱜ ᱯᱟᱴ ᱵᱚᱱ ᱧᱮᱞᱮᱫ ᱠᱟᱱ ᱥᱤᱨᱡᱚᱱ ᱨᱮᱱ ᱤᱥᱥᱚᱨ ᱵᱟᱵᱚᱛ ᱨᱮ᱾ ᱫᱮᱞᱟ ᱵᱚᱱ ᱞᱟᱦᱟ ᱥᱮᱫ ᱥᱳᱢᱵᱟᱨ ᱦᱤᱞᱳᱜ ᱯᱟᱴ ᱛᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱥᱤᱨᱡᱚᱱ᱾ ᱟᱫᱚ ᱱᱚᱸᱰᱮ ᱢᱟᱦᱟᱥᱚᱭ ᱢᱮᱱᱟᱭ ᱥᱤᱝᱨᱟᱹᱭ, ᱱᱚᱣᱟᱭ ᱪᱮᱫ ᱟᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱫᱚ ᱫᱮᱞᱟ ᱱᱤᱛ ᱟᱵᱚ ᱵᱚᱱ ᱧᱮᱞᱟ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱫᱚ ᱥᱤᱨᱡᱚᱱ ᱠᱟᱱᱟ᱾ ᱟᱨ ᱛᱤᱨᱮ ᱟᱵᱚ ᱥᱤᱨᱡᱚᱱ ᱵᱤᱥᱚᱭ ᱛᱮ ᱟᱨ ᱟᱵᱚ ᱵᱚᱱ ᱧᱮᱞ ᱮᱫᱟ, ᱡᱮᱥᱮ ᱟᱵᱚ ᱵᱚᱱ ᱟᱸᱡᱚᱢ ᱠᱮᱫᱟ ᱡᱮ ᱯᱨᱚᱵᱷᱩ ᱤᱥᱥᱚᱨ ᱫᱚ ᱡᱮᱱᱮᱥᱤᱥ 1 ᱨᱮᱱᱟᱜ 1 ᱨᱮ, ᱮᱛᱚᱦᱚᱵ ᱨᱮ ᱯᱨᱚᱵᱷᱩ ᱤᱥᱥᱚᱨ ᱫᱚ ᱥᱮᱨᱢᱟ ᱟᱨ ᱚᱛ ᱮ ᱥᱨᱤᱥᱴᱤ ᱠᱮᱫᱟ ᱢᱮᱱᱛᱮ᱾ ᱟᱨ ᱟᱵᱚ ᱵᱚᱱ ᱧᱮᱞ ᱫᱟᱲᱮᱭᱟᱜᱼᱟ ᱟᱨ ᱡᱮᱱᱮᱥᱤᱥ 1 ᱨᱮᱱᱟᱜ 4 ᱨᱮ, ᱟᱨ ᱤᱥᱥᱚᱨ ᱫᱚ ᱢᱟᱨᱥᱟᱞᱮ ᱧᱮᱞ ᱠᱮᱫᱟ ᱟᱨ ᱵᱷᱟᱹᱜᱤ ᱜᱮᱭᱟ ᱢᱮᱱᱛᱮ, ᱟᱨ ᱤᱥᱥᱚᱨ ᱫᱚ ᱢᱟᱨᱥᱟᱞᱮ ᱵᱷᱮᱜᱟᱨ ᱠᱮᱫᱟ ᱧᱩᱛ ᱠᱷᱚᱱ᱾ ᱟᱨ ᱤᱥᱥᱚᱨ ᱦᱟᱣᱮᱫ ᱟᱜ ᱫᱚ ᱚᱛ ᱮ ᱢᱮᱛᱟᱜᱼᱟ, ᱟᱨ ᱥᱟᱢᱴᱟᱣ ᱡᱟᱨᱣᱟᱭᱮᱱ ᱫᱟᱜ ᱫᱚ ᱡᱟᱞᱟᱯᱩᱨᱤᱭᱮ ᱢᱮᱱ ᱠᱮᱫᱟ᱾ ᱟᱨ ᱚᱱᱟ ᱠᱚ ᱥᱟᱱᱟᱢᱮ ᱧᱮᱞ ᱠᱮᱫᱟ, ᱟᱨ ᱤᱥᱥᱚᱨ ᱫᱚᱭ ᱢᱮᱱ ᱠᱮᱫᱟ ᱡᱮ ᱵᱷᱟᱹᱜᱤ ᱜᱮᱭᱟ ᱢᱮᱱᱛᱮ᱾ ᱟᱨ ᱱᱤᱭᱟᱹ ᱫᱷᱟᱹᱨᱛᱤ ᱨᱮ ᱛᱤᱱᱟᱹᱜ ᱟᱵᱚ ᱵᱚᱱ ᱧᱮᱞ ᱫᱟᱲᱮᱭᱟᱜ ᱠᱟᱱᱟ, ᱜᱷᱟᱥ ᱠᱚ ᱟᱨ ᱫᱟᱨᱮ ᱥᱟᱠᱟᱢ ᱠᱚ ᱟᱨ ᱦᱟᱹᱨᱭᱟᱹᱲ ᱟᱲᱟᱜ ᱥᱟᱠᱟᱢ ᱠᱚ, ᱚᱱᱟ ᱥᱟᱱᱟᱢᱮ ᱵᱮᱱᱟᱣ ᱠᱮᱫᱟ᱾ ᱟᱨ ᱱᱤᱭᱟᱹ ᱫᱷᱟᱹᱨᱛᱤ ᱨᱮ ᱟᱨ ᱱᱤᱭᱟᱹ ᱠᱚ ᱡᱤᱱᱤᱥ ᱮ ᱧᱮᱞ ᱠᱮᱫᱟ ᱡᱮ ᱥᱟᱹᱨᱤᱜᱮ ᱟᱹᱰᱤ ᱢᱚᱡᱽ ᱜᱮᱭᱟ ᱢᱮᱱᱛᱮ᱾ ᱟᱨ ᱥᱤᱧ ᱪᱮᱛᱟᱱ ᱨᱮ ᱟᱨ ᱧᱤᱫᱟᱹ ᱪᱮᱛᱟᱱ ᱨᱮ ᱮᱠᱛᱤᱭᱟᱹᱨᱤ ᱪᱟᱞᱟᱣ ᱞᱟᱹᱜᱤᱫ ᱟᱨ ᱢᱟᱨᱥᱟᱞ ᱫᱚ ᱧᱩᱛ ᱠᱷᱚᱱ ᱵᱷᱮᱜᱟᱨ ᱞᱟᱹᱜᱤᱫ ᱜᱮ᱾ ᱟᱨ ᱤᱥᱥᱚᱨᱮ ᱧᱮᱞ ᱠᱮᱫᱟ ᱵᱷᱟᱹᱜᱤ ᱜᱮᱭᱟ ᱢᱮᱱᱛᱮ᱾ ᱟᱨ ᱱᱚᱰᱮ ᱟᱵᱚ ᱵᱚᱱ ᱧᱮᱞ ᱮᱫᱟ ᱡᱮ ᱛᱤᱱᱟᱹᱜ ᱱᱤᱭᱟᱹ ᱫᱟᱜ ᱞᱟᱛᱟᱨ ᱥᱮ ᱡᱟᱞᱟᱯᱩᱨᱤ ᱞᱟᱛᱟᱨ ᱨᱮᱠᱚ ᱛᱟᱦᱮᱸ ᱠᱟᱱ, ᱚᱠᱚᱭ ᱫᱚ ᱨᱟᱲᱟᱜ ᱡᱟᱱᱣᱟᱨ ᱥᱟᱱᱟᱢ ᱵᱮᱱᱟᱣ ᱠᱮᱫ ᱠᱚᱣᱟ, ᱥᱟᱱᱟᱢ ᱡᱤᱱᱤᱥᱮ ᱵᱮᱱᱟᱣ ᱠᱮᱫᱟ᱾ ᱟᱨ ᱱᱚᱰᱮ ᱟᱨ ᱢᱩᱪᱟᱹᱫ ᱨᱮ ᱢᱮᱱ ᱠᱮᱫᱟ ᱵᱷᱟᱹᱜᱤ ᱜᱮᱭᱟ ᱢᱮᱱᱛᱮ᱾ ᱟᱨ 31 ᱨᱮ ᱟᱵᱚ ᱵᱚᱱ ᱧᱮᱞ ᱫᱟᱲᱮᱭᱟᱜ ᱠᱟᱱᱟ, ᱟᱨ ᱤᱥᱥᱚᱨ ᱫᱚ ᱚᱠᱟᱴᱟᱜ ᱮ ᱵᱮᱱᱟᱣ ᱠᱮᱫ ᱥᱟᱱᱟᱢᱮ ᱧᱮᱞ ᱠᱮᱫᱟ, ᱟᱨ ᱧᱮᱞ ᱢᱮ ᱟᱹᱰᱤ ᱵᱷᱟᱹᱜᱤ ᱜᱮᱭᱟ ᱢᱮᱱᱛᱮ᱾ ᱟᱨ ᱚᱱᱠᱟᱛᱮ ᱟᱹᱭᱩᱵ ᱱᱟ ᱟᱨ ᱥᱮᱛᱟᱜ ᱱᱟ, ᱚᱱᱠᱟᱛᱮ ᱛᱩᱨᱩᱭ ᱫᱤᱱ ᱫᱚ ᱦᱩᱭᱱᱟ᱾ ᱟᱫᱚ ᱤᱱᱟᱹ ᱛᱟᱭᱚᱢ ᱤᱥᱥᱚᱨ ᱫᱚ ᱥᱟᱱᱟᱢ ᱮᱛᱚᱦᱚᱵ ᱠᱷᱚᱱ ᱟᱨ ᱚᱠᱟᱴᱟᱜ ᱫᱚ ᱛᱩᱨᱩᱭ ᱫᱤᱱ ᱦᱟᱹᱵᱤᱡ ᱮ ᱵᱮᱱᱟᱣ ᱠᱮᱫ, ᱟᱨ ᱚᱱᱟ ᱠᱚ ᱥᱟᱱᱟᱢᱮ ᱧᱮᱞ ᱠᱮᱫᱟ, ᱟᱨ ᱩᱱᱤ ᱫᱚ ᱚᱱᱟ ᱠᱚ ᱧᱮᱞᱛᱮ ᱟᱨ ᱩᱱᱤ ᱫᱚᱭ ᱠᱩᱥᱤᱭᱮᱱᱟ, ᱟᱨ ᱥᱮ ᱩᱱᱤ ᱫᱚᱭ ᱢᱮᱱ ᱠᱮᱫᱟ ᱡᱮ ᱵᱷᱟᱹᱜᱤ ᱜᱮᱭᱟ ᱢᱮᱱᱛᱮ᱾ ᱟᱨ ᱤᱥᱥᱚᱨ ᱫᱚ ᱮᱭᱟᱭ ᱫᱤᱱᱮ ᱟᱭᱟᱜ ᱠᱟᱹᱢᱤᱭᱮ ᱥᱟᱹᱛ ᱠᱮᱫᱟ, ᱚᱱᱮ ᱚᱠᱟᱴᱟᱜ ᱠᱟᱹᱢᱤ ᱟᱠᱟᱫ, ᱟᱨ ᱮᱭᱟᱭ ᱫᱤᱱ ᱨᱮ ᱡᱤᱨᱟᱹᱣᱮᱱ, ᱚᱱᱟ ᱡᱤᱨᱟᱹᱣ ᱫᱤᱱ ᱟᱨ ᱩᱱᱤ ᱪᱤᱠᱟ ᱠᱮᱫᱟ, ᱫᱚᱦᱚ ᱠᱮᱫᱟᱭ ᱯᱨᱚᱵᱷᱩ ᱤᱥᱥᱚᱨ ᱫᱚ᱾ ᱟᱨ ᱚᱱᱟ ᱚᱠᱟ ᱟᱵᱚ ᱞᱟᱹᱜᱤᱫ ᱥᱮ ᱚᱠᱟᱴᱟᱜ ᱡᱤᱨᱟᱹᱣ ᱫᱤᱱ, ᱟᱨ ᱩᱱᱤ ᱡᱤᱨᱟᱹᱣᱱᱟ ᱟᱨᱮ ᱵᱷᱚᱨ ᱫᱟ, ᱟᱨ ᱚᱱᱟ ᱥᱟᱱᱟᱢ ᱠᱟᱹᱢᱤ ᱠᱚ ᱠᱷᱚᱡ ᱟᱨ ᱩᱱᱤ ᱫᱚᱭ ᱟᱨᱟᱢ ᱱᱟ ᱥᱮ ᱡᱤᱨᱟᱹᱣ ᱱᱟ᱾ ᱟᱫᱚ ᱱᱤᱛ ᱱᱚᱜᱼᱚᱭ ᱚᱠᱟᱴᱟᱜ ᱫᱚ ᱱᱤᱛ ᱦᱚᱸ ᱟᱵᱚ ᱡᱤᱨᱟᱹᱣ ᱫᱤᱱ ᱩᱱᱤ ᱮᱢ ᱠᱟᱜ ᱵᱚᱱ ᱥᱮ ᱥᱟᱯᱛᱟ ᱨᱮ 6 ᱫᱤᱱᱮ ᱮᱢ ᱠᱟᱜ ᱵᱚᱱᱟ, ᱠᱟᱹᱢᱤ ᱠᱟᱹᱥᱯᱤᱧ ᱯᱮ, ᱟᱨ ᱢᱮᱱᱠᱷᱟᱱ ᱟᱨ ᱮᱭᱟᱭ ᱫᱤᱱ ᱫᱚ ᱟᱨ ᱟᱯᱮ ᱡᱤᱨᱟᱹᱜ ᱯᱮ ᱢᱮᱱᱛᱮ᱾ ᱟᱨ ᱚᱱᱟ ᱤᱭᱟᱹᱛᱮ ᱱᱚᱜᱼᱚᱭ ᱛᱤᱦᱤᱧ ᱟᱵᱚ ᱦᱚᱸ ᱡᱩᱫᱤ ᱟᱵᱚ ᱢᱩᱪᱟᱹᱫᱟᱜ ᱫᱤᱱ ᱨᱮ, ᱚᱠᱟ ᱫᱚ ᱥᱟᱵᱟᱛ ᱫᱤᱱ ᱨᱮ ᱡᱩᱫᱤ ᱟᱵᱚ ᱵᱚᱱ ᱡᱤᱨᱟᱹᱣ ᱞᱮᱱᱠᱷᱟᱱ, ᱟᱨ ᱟᱵᱚ ᱦᱚᱸ ᱩᱱᱤᱭᱟᱜ ᱪᱮᱫ ᱞᱮᱠᱟ ᱟᱡ ᱮ ᱵᱷᱚᱨ ᱫᱟ, ᱚᱱᱠᱟ ᱜᱮ ᱟᱵᱚ ᱦᱚᱸᱭ ᱵᱷᱚᱨ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱢᱚᱝᱜᱚᱞ ᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱥᱟᱵᱟᱛ᱾ ᱟᱫᱚ ᱵᱤᱧᱡᱩ ᱢᱟᱦᱟᱥᱚᱭ ᱱᱚᱣᱟᱧ ᱱᱮᱦᱚᱨᱟᱭ ᱠᱟᱱᱟ, ᱩᱱᱤ ᱯᱩᱥᱴᱟᱹᱣ ᱟᱵᱚᱱᱟ᱾ ᱟᱹᱰᱤ ᱢᱚᱡᱽ ᱱᱤᱭᱟᱹ ᱦᱟᱯᱛᱟ ᱨᱮᱭᱟᱜ ᱯᱟᱴ ᱵᱚᱱ ᱪᱮᱫ ᱟᱹᱜᱩᱭᱮᱫᱟ ᱱᱚᱜᱼᱚᱭ ᱥᱤᱨᱡᱚᱱ ᱨᱮᱭᱟᱜ ᱵᱟᱵᱚᱛ ᱨᱮ᱾ ᱤᱥᱥᱚᱨ ᱵᱟᱵᱟ ᱫᱚ ᱟᱨᱦᱚᱸ ᱢᱤᱫ ᱫᱷᱟᱣ ᱪᱮᱦᱚᱱᱟ ᱮᱢᱟᱵᱚᱱ ᱠᱟᱱᱟᱭ ᱡᱮ ᱩᱱᱤᱭᱟᱜ ᱥᱤᱨᱡᱚᱱ ᱨᱮᱭᱟᱜ ᱵᱟᱵᱚᱛ ᱨᱮ ᱵᱟᱰᱟᱭ ᱫᱚ ᱟᱹᱰᱤ ᱡᱟᱹᱨᱩᱲ ᱜᱮᱭᱟ᱾ ᱡᱩᱫᱤ ᱩᱱᱤᱭᱟᱜ ᱥᱤᱨᱡᱚᱱ ᱵᱚᱱ ᱦᱤᱲᱤᱧ, ᱛᱚᱵᱮ ᱠᱷᱟᱱ ᱟᱵᱚ ᱫᱚ ᱤᱥᱥᱚᱨ ᱦᱚᱸᱵᱚᱱ ᱦᱤᱲᱤᱧᱮᱭᱟ᱾ ᱪᱮᱫᱟᱜ ᱡᱮ ᱡᱮᱱᱮᱥᱤᱥ ᱯᱩᱛᱷᱤ ᱜᱮ ᱟᱵᱚ ᱚᱠᱟᱴᱟᱜ ᱫᱚᱭ ᱫᱤᱥᱟᱹ ᱨᱩᱣᱟᱹᱲ ᱦᱚᱪᱚᱭᱮᱫ ᱵᱚᱱᱟᱭ ᱤᱥᱥᱚᱨ ᱵᱟᱵᱟᱣᱟᱜ ᱥᱤᱨᱡᱚᱱ ᱵᱟᱵᱚᱛ ᱨᱮ᱾ ᱟᱫᱚ ᱱᱤᱭᱟᱹ ᱢᱚᱝᱜᱚᱞ ᱵᱟᱨ ᱦᱤᱞᱳᱜ ᱯᱟᱴ ᱨᱮᱵᱚᱱ ᱧᱮᱞ ᱮᱫᱟ ᱡᱮ ᱥᱟᱵᱟᱛ, ᱱᱤᱭᱟᱹ ᱥᱟᱵᱟᱛᱟᱜ ᱫᱤᱱ ᱵᱟᱵᱚᱛ ᱨᱮ ᱛᱤᱦᱤᱧ ᱡᱩᱫᱤ ᱟᱵᱚ ᱵᱚᱱ ᱧᱮᱞᱟ, ᱟᱵᱚ ᱢᱟᱹᱥᱤ ᱠᱟᱹᱞᱤᱥᱤᱭᱟ ᱨᱮ ᱟᱭᱢᱟ ᱦᱚᱲ ᱫᱚ ᱱᱤᱭᱟᱹ ᱠᱷᱚᱱ ᱠᱚ ᱥᱟᱺᱜᱤᱧ ᱠᱟᱱᱟ, ᱥᱮ ᱱᱤᱭᱟᱹ ᱥᱟᱵᱟᱛᱟᱜ ᱫᱤᱱ ᱫᱚᱠᱚ ᱦᱤᱲᱤᱧ ᱠᱟᱫᱟ᱾ ᱢᱮᱱᱠᱷᱟᱱ ᱵᱟᱭᱵᱮᱞ ᱨᱮ ᱚᱠᱟᱴᱟᱜ ᱚᱞ ᱠᱟᱱᱟ, ᱚᱱᱟ ᱫᱚ ᱛᱤᱥ ᱦᱚᱸ ᱵᱟᱝ ᱟᱹᱣᱲᱤᱭᱟᱜᱚᱜᱼᱟ᱾ ᱮᱛᱚᱦᱚᱵ ᱨᱮᱵᱚᱱ ᱧᱮᱞ ᱠᱮᱫᱟ ᱡᱮ ᱤᱥᱥᱚᱨ ᱵᱟᱵᱟ ᱫᱚ ᱛᱩᱨᱩᱭ ᱢᱟᱦᱟ ᱥᱤᱨᱡᱟᱹᱣ ᱠᱮᱫᱟᱭ ᱟᱨ ᱮᱭᱟᱭ ᱢᱟᱦᱟ ᱦᱤᱞᱳᱜ ᱫᱚᱭ ᱡᱤᱨᱟᱹᱣ ᱮᱱᱟᱭ᱾ ᱱᱤᱭᱟᱹ ᱫᱚ ᱤᱥᱥᱚᱨ ᱵᱟᱵᱟᱣᱟᱜ ᱚᱠᱟᱴᱟᱜ ᱥᱤᱨᱡᱚᱱ ᱨᱮᱭᱟᱜ ᱞᱮᱠᱷᱟ ᱯᱩᱨᱟᱹᱣ ᱠᱟᱫᱟᱭ ᱥᱟᱛᱟᱜ ᱫᱤᱱ ᱦᱚᱛᱮᱛᱮ᱾ ᱟᱨ ᱱᱤᱭᱟᱹ ᱫᱚ ᱟᱵᱚ ᱵᱟᱵᱚᱱ ᱦᱟᱱᱛᱮ ᱱᱟᱛᱮ ᱥᱮ ᱵᱟᱵᱚᱱ ᱟᱹᱣᱲᱤᱭᱟᱜ ᱫᱟᱲᱮᱭᱟᱜᱼᱟ᱾ ᱪᱮᱫ ᱞᱮᱠᱟ ᱡᱮᱱᱮᱥᱤᱥ 2 ᱨᱮᱭᱟᱜ 2 ᱠᱷᱚᱱ 3 ᱨᱮᱵᱚᱱ ᱧᱮᱞ ᱮᱫᱟ, ᱤᱥᱥᱚᱨ ᱵᱟᱵᱟ ᱫᱚ ᱟᱭᱟᱜ ᱠᱟᱹᱢᱤᱭᱮ ᱯᱩᱨᱟᱹᱣ ᱠᱮᱫᱟᱭ, ᱪᱟᱵᱟ ᱠᱮᱫᱟᱭ ᱮᱭᱟᱭᱟᱜ ᱫᱤᱱ ᱨᱮ᱾ ᱟᱨ ᱢᱮᱱᱫᱟᱭ, ᱤᱱᱟᱹ ᱮᱭᱟᱭᱟᱜ ᱫᱤᱱ ᱫᱚ ᱩᱱᱤ ᱫᱚᱭ ᱥᱚᱱᱚᱛ ᱠᱮᱫᱟᱭ, ᱵᱷᱚᱨ ᱟᱫᱟᱭ ᱟᱨ ᱟᱡ ᱛᱮ ᱜᱮ ᱡᱤᱨᱟᱹᱣ ᱮᱱᱟᱭ᱾ ᱚᱱᱟ ᱤᱭᱟᱹᱛᱮ ᱤᱥᱨᱟᱭᱮᱞ ᱦᱚᱲ ᱠᱚ, ᱚᱠᱚᱭ ᱠᱚᱫᱚ ᱤᱥᱥᱚᱨ ᱨᱮᱱ ᱵᱟᱪᱷᱟᱣ ᱦᱚᱲ ᱠᱚ ᱛᱟᱦᱮᱸ ᱞᱮᱱᱟ, ᱩᱱᱠᱩ ᱠᱮ ᱟᱨᱦᱚᱸ ᱤᱥᱥᱚᱨ ᱵᱟᱵᱟ ᱚᱱᱟ 10 ᱦᱩᱠᱩᱢ ᱨᱮ ᱚᱞ ᱠᱟᱛᱮ ᱫᱚᱥᱟᱨ ᱫᱟᱢ ᱛᱮ ᱫᱤᱥᱟᱹ ᱦᱚᱪᱚ ᱞᱮᱫ ᱠᱚᱣᱟᱭ᱾ ᱟᱫᱚ ᱡᱩᱫᱤ ᱮᱠᱥᱚᱰᱟᱥ ᱨᱮᱭᱟᱜ 20 ᱚᱫᱷᱭᱟᱭ ᱟᱵᱚ 8 ᱠᱷᱚᱱ 11 ᱵᱚᱱ ᱯᱟᱲᱦᱟᱣᱟ, ᱱᱚᱰᱮ ᱫᱚ 10 ᱦᱩᱠᱩᱢ ᱨᱮ ᱚᱞ ᱠᱟᱨᱟ ᱢᱮᱱᱟᱜᱼᱟ, ᱫᱤᱥᱟᱹ ᱨᱩᱣᱟᱹᱲ ᱯᱮ ᱢᱮᱱᱛᱮ᱾ ᱫᱤᱥᱟᱹ ᱨᱩᱣᱟᱹᱲ ᱚᱠᱟᱴᱟᱜ ᱡᱤᱱᱤᱥ ᱟᱵᱚ ᱵᱚᱱ ᱫᱤᱥᱟᱹ ᱨᱩᱣᱟᱹᱲᱟ? ᱚᱱᱟ ᱡᱤᱱᱤᱥ ᱵᱚᱱ ᱫᱤᱥᱟᱹ ᱨᱩᱣᱟᱹᱲ ᱚᱠᱟ ᱫᱚ ᱟᱵᱚ ᱠᱮ ᱚᱞᱨᱮᱰᱤ ᱠᱚ ᱞᱟᱹᱭ ᱟᱠᱟᱫ ᱵᱚᱱᱟ ᱞᱟᱦᱟᱨᱮ᱾ ᱟᱫᱚ ᱥᱟᱹᱨᱤᱜᱮ ᱱᱤᱭᱟᱹ ᱫᱚ ᱟᱵᱚ ᱠᱮ ᱥᱟᱵᱟᱛᱟᱜ ᱫᱤᱱ ᱱᱤᱭᱟᱹ ᱥᱚᱫᱚᱨ ᱟᱵᱚᱱ ᱠᱟᱱᱟᱭ ᱡᱮ ᱤᱥᱥᱚᱨ ᱵᱟᱵᱟ ᱫᱚ ᱱᱤᱭᱟᱹ ᱫᱷᱟᱹᱨᱛᱤ ᱥᱤᱨᱡᱟᱹᱣ ᱠᱟᱛᱮ ᱯᱩᱨᱟᱹᱣ ᱢᱩᱪᱟᱹᱫ ᱠᱮᱫᱟᱭ, ᱚᱱᱟᱭ ᱥᱚᱫᱚᱨ ᱟᱵᱚᱱ ᱠᱟᱱᱟᱭ᱾ ᱟᱨ ᱱᱤᱭᱟᱹ ᱦᱚᱛᱮ ᱛᱮ ᱟᱵᱚ ᱤᱥᱥᱚᱨ ᱵᱟᱵᱟᱣᱟᱜ ᱥᱤᱨᱡᱚᱱ ᱵᱚᱱ ᱫᱤᱥᱟᱹ ᱨᱩᱣᱟᱹᱲ᱾ ᱚᱠᱟᱴᱟᱜ ᱥᱟᱵᱟᱛᱟᱜ ᱫᱤᱱ ᱫᱚ, ᱥᱟᱛᱟᱜ ᱫᱤᱱ, ᱥᱟᱵᱟᱛᱟᱜ ᱫᱤᱱ ᱫᱚ ᱟᱵᱚ ᱠᱮ ᱱᱤᱭᱟᱹᱭ ᱥᱚᱫᱚᱨ ᱟᱵᱚᱱ ᱠᱟᱱᱟᱭ ᱡᱮ ᱤᱥᱥᱚᱨ ᱵᱟᱵᱟ ᱪᱷᱚᱭᱟᱜ ᱫᱤᱱ ᱨᱮ ᱫᱷᱟᱹᱨᱛᱤ ᱡᱟᱞᱟᱯᱩᱨᱤ ᱟᱨ ᱚᱱᱟᱨᱮ ᱢᱮᱱᱟᱜ ᱥᱟᱱᱟᱢᱟᱜ ᱠᱚᱭ ᱥᱤᱨᱡᱟᱹᱣ ᱠᱮᱫᱟᱭ ᱟᱨ ᱥᱟᱛᱟᱜ ᱫᱤᱱ ᱫᱚᱭ ᱡᱤᱨᱟᱹᱣ ᱮᱱᱟᱭ ᱢᱮᱱᱛᱮ᱾ ᱟᱵᱚ ᱚᱱᱟ ᱯᱟᱹᱛᱭᱟᱹᱣ ᱦᱩᱭᱩᱜ ᱛᱟᱵᱚᱱᱟ ᱟᱨ ᱟᱸᱜᱚᱪ ᱦᱩᱭᱩᱜ ᱛᱟᱵᱚᱱᱟ, ᱪᱮᱫᱟᱜ ᱡᱮ ᱚᱱᱟ ᱤᱥᱥᱚᱨ ᱵᱟᱵᱟ ᱤᱱᱠᱟᱹ ᱜᱮ ᱥᱤᱨᱡᱟᱹᱣ ᱠᱟᱫᱟᱭ ᱢᱮᱱᱛᱮ᱾ ᱟᱨᱦᱚᱸ ᱞᱟᱦᱟ ᱥᱮᱫ ᱡᱩᱫᱤ ᱵᱚᱱ ᱪᱟᱞᱟᱜᱼᱟ, ᱱᱤᱭᱟᱹ ᱚᱠᱟᱴᱟᱜ ᱥᱤᱨᱡᱚᱱ ᱨᱮᱭᱟᱜ ᱢᱩᱪᱟᱹᱫ ᱠᱟᱹᱢᱤ, ᱚᱠᱟᱴᱟᱜ ᱫᱚ ᱡᱤᱨᱟᱹᱜ ᱢᱟᱦᱟ ᱵᱚᱱ ᱢᱮᱱᱫᱟ, ᱥᱟᱵᱟᱛ, ᱱᱤᱭᱟᱹ ᱡᱤᱨᱟᱹᱜ ᱢᱟᱦᱟ ᱫᱚ ᱟᱵᱚ ᱢᱟᱱᱣᱟ ᱠᱚ ᱞᱟᱹᱜᱤᱫ ᱜᱮ ᱠᱟᱱᱟ᱾ ᱱᱤᱭᱟᱹ ᱡᱤᱨᱟᱹᱜ ᱢᱟᱦᱟ ᱨᱮ ᱟᱵᱚ ᱵᱚᱱ ᱧᱮᱞ ᱠᱷᱟᱱ, ᱡᱩᱫᱤ ᱵᱚᱱ ᱧᱮᱞᱟ, ᱤᱥᱥᱚᱨ ᱵᱟ ᱢᱮᱱᱫᱟᱭ ᱥᱤᱨᱡᱚᱱ ᱟᱹᱰᱤ ᱢᱚᱡᱽ, ᱱᱤᱭᱟᱹ ᱥᱟᱵᱟᱛᱟᱜ ᱫᱤᱱ ᱨᱮ ᱢᱮᱱᱫᱟᱭ ᱟᱹᱰᱤ ᱢᱚᱡᱽ, ᱤᱥᱥᱚᱨ ᱵᱟ ᱥᱟᱱᱟᱢᱟᱜ ᱮ ᱥᱤᱨᱡᱟᱹᱣ ᱠᱮᱫᱟ, ᱟᱨᱚ ᱢᱮᱱᱫᱟᱭ ᱟᱹᱰᱤ ᱢᱚᱡᱽ᱾ ᱡᱮᱢᱚᱱ ᱟᱵᱚ ᱱᱤᱭᱟᱹ ᱥᱟᱵᱟᱛᱟᱜ ᱫᱤᱱ ᱨᱮ ᱪᱮᱫ ᱞᱮᱠᱟ ᱤᱥᱥᱚᱨ ᱵᱟ ᱢᱮᱱᱫᱟᱭ ᱟᱡ ᱛᱮᱜᱮ ᱡᱤᱨᱟᱹᱣ ᱮᱱᱟᱭ, ᱱᱤᱭᱟᱹ ᱵᱟᱝ ᱡᱮ ᱟᱡ ᱞᱟᱸᱜᱟ ᱞᱮᱱᱟᱭ, ᱚᱱᱟ ᱫᱚ ᱵᱟᱝ, ᱢᱮᱱᱠᱷᱟᱱ ᱢᱤᱫᱴᱮᱱ ᱟᱵᱚ ᱢᱟᱱᱣᱟ ᱠᱚ ᱞᱟᱹᱜᱤᱫ ᱥᱚᱫᱚᱨ ᱥᱮ ᱱᱚᱢᱩᱱᱟᱭ ᱫᱚᱦᱚ ᱠᱮᱫᱟᱭ ᱡᱮ ᱟᱵᱚ ᱦᱚᱸ ᱚᱠᱟᱴᱟᱜ ᱥᱟᱨᱤᱨᱤᱠ ᱥᱮ ᱦᱚᱲᱢᱚ ᱥᱮᱭᱟᱜ ᱡᱤᱨᱟᱹᱣ ᱡᱟᱹᱨᱩᱲ ᱟᱵᱚᱱᱟ ᱢᱮᱱᱛᱮ᱾ ᱟᱨ ᱱᱤᱭᱟᱹ ᱥᱟᱵᱟᱛᱟᱜ ᱫᱤᱱ ᱨᱮ ᱡᱩᱫᱤ ᱵᱚᱱ ᱧᱮᱞᱟ, ᱟᱭᱢᱟ ᱯᱟᱦᱴᱟ ᱠᱚ ᱢᱮᱱᱟᱜᱼᱟ᱾ ᱵᱟᱭᱵᱮᱞ ᱯᱩᱛᱷᱤ ᱨᱮ ᱟᱭᱢᱟ ᱴᱷᱮᱱ ᱢᱟᱨᱮ ᱱᱤᱭᱚᱢ ᱨᱮ ᱥᱚᱫᱚᱨ ᱠᱟᱱᱟ ᱡᱮ ᱥᱟᱵᱟᱛᱟᱜ ᱫᱤᱱ ᱫᱚ ᱛᱤᱱᱟᱹᱜ ᱡᱟᱹᱨᱩᱲ ᱜᱮᱭᱟ ᱥᱮ ᱞᱟᱹᱠᱛᱤ ᱜᱮᱭᱟ ᱢᱮᱱᱛᱮ᱾ ᱟᱨ ᱞᱟᱛᱟᱨ ᱥᱮᱫ ᱡᱩᱫᱤ ᱟᱨᱦᱚᱸ ᱵᱚᱱ ᱧᱮᱞᱟ, ᱱᱤᱭᱟᱹ ᱯᱟᱴ ᱨᱮ ᱤᱥᱥᱚᱨ ᱵᱟᱵᱟ ᱚᱱᱟ ᱥᱟᱵᱟᱛᱟᱜ ᱫᱤᱱ ᱤᱥᱨᱟᱭᱮᱞ ᱠᱚ ᱮᱢ ᱞᱮᱫ ᱠᱚᱣᱟ, ᱢᱮᱱᱠᱷᱟᱱ ᱩᱱᱠᱩ ᱤᱥᱨᱟᱭᱮᱞ ᱠᱚ ᱥᱮ ᱡᱤᱦᱩᱫᱤ ᱠᱚ, ᱩᱱᱠᱩ ᱫᱚ ᱟᱠᱚᱣᱟᱜ ᱥᱮᱱᱟ ᱞᱮᱠᱟ ᱚᱱᱟ ᱢᱤᱫᱴᱮᱱ ᱱᱤᱭᱚᱢ ᱠᱚ ᱵᱮᱱᱟᱣ ᱠᱮᱫᱟ ᱥᱮ ᱱᱤᱭᱚᱢ ᱠᱚ ᱵᱟᱸᱫᱷᱟᱣ ᱠᱮᱫᱟ᱾ ᱢᱮᱱᱫᱟ ᱥᱟᱵᱟᱛᱟᱜ ᱫᱤᱱ ᱨᱮ ᱤᱥᱥᱚᱨ ᱵᱟ ᱵᱟᱭ ᱠᱟᱹᱢᱤ ᱞᱮᱫᱟᱭ, ᱚᱱᱟ ᱤᱭᱟᱹᱛᱮ ᱟᱵᱚ ᱦᱚᱸ ᱡᱟᱦᱟᱱ ᱠᱟᱹᱢᱤ ᱥᱮ ᱛᱟᱲᱟᱢ ᱤᱫᱤ ᱥᱮ ᱢᱤᱫᱴᱮᱡ ᱡᱟᱭᱜᱟ ᱠᱷᱚᱱ ᱮᱴᱟᱜ ᱡᱟᱭᱜᱟ ᱪᱟᱞᱟᱜ ᱫᱚ ᱵᱟᱝ ᱡᱟᱹᱨᱩᱲᱟ᱾ ᱟᱨ ᱚᱱᱠᱟ ᱚᱱᱠᱟ ᱟᱭᱢᱟ ᱱᱤᱭᱚᱢ ᱠᱚᱠᱚ ᱩᱱᱠᱩ ᱫᱚᱠᱚ ᱵᱮᱱᱟᱣ ᱞᱮᱫᱟ᱾ ᱢᱮᱱᱠᱷᱟᱱ ᱱᱟᱣᱟ ᱱᱤᱭᱚᱢ ᱨᱮ ᱟᱵᱚ ᱵᱚᱱ ᱦᱤᱡᱩᱜ ᱠᱟᱱᱟ ᱟᱨ ᱵᱚᱱ ᱧᱟᱢ ᱮᱫᱟ, ᱢᱮᱱᱫᱟ ᱡᱤᱥᱩ ᱢᱟᱹᱥᱤ ᱫᱚ ᱥᱚᱫᱚᱨ ᱮᱫᱟᱭ ᱡᱮ ᱡᱤᱨᱟᱹᱜ ᱫᱤᱱ ᱫᱚ ᱞᱟᱦᱟ ᱪᱮᱫ ᱞᱮᱠᱟ ᱛᱟᱦᱮᱸ ᱠᱟᱱᱟ ᱤᱱᱠᱟᱹ ᱜᱮ ᱠᱟᱱᱟ, ᱢᱮᱱᱠᱷᱟᱱ ᱚᱠᱟ ᱡᱤᱦᱩᱫᱤ ᱠᱚᱠᱚ ᱵᱮᱱᱟᱣ ᱞᱮᱫᱟ ᱤᱱᱠᱟᱹ ᱫᱚ ᱵᱟᱝ, ᱢᱮᱱᱠᱷᱟᱱ ᱤᱥᱥᱚᱨ ᱵᱟ ᱚᱠᱟ ᱞᱮᱠᱟᱭ ᱢᱟᱱᱟᱣ ᱞᱮᱫᱟ ᱤᱱᱠᱟᱹ ᱜᱮ᱾ ᱢᱮᱱᱫᱟᱭ ᱥᱟᱵᱟᱛᱟᱜ ᱫᱤᱱ ᱨᱮ ᱟᱵᱚ ᱡᱩᱫᱤ ᱵᱚᱱ ᱧᱮᱞᱟ ᱞᱩᱠ 13 ᱚᱫᱷᱭᱟᱭ ᱨᱮ, ᱢᱮᱱᱫᱟᱭ ᱡᱤᱥᱩ ᱢᱟᱹᱥᱤ ᱫᱚ ᱚᱸᱰᱮ ᱨᱩᱣᱟᱹᱜ ᱦᱚᱲ ᱠᱚᱭ ᱵᱩᱜᱤ ᱠᱮᱫ ᱠᱚᱣᱟᱭ, ᱨᱩᱣᱟᱹᱜ ᱦᱚᱲ ᱠᱚᱭ ᱵᱩᱜᱤ ᱠᱮᱫ ᱠᱚᱣᱟᱭ᱾ ᱟᱨᱦᱚᱸ ᱟᱭᱢᱟ ᱟᱭᱢᱟ ᱡᱟᱭᱜᱟ ᱨᱮ ᱢᱮᱱᱫᱟᱭ ᱡᱮ ᱚᱠᱟᱴᱟᱜ ᱢᱚᱡᱟᱜ ᱠᱟᱹᱢᱤ, ᱚᱱᱟ ᱫᱚ ᱪᱤᱠᱟᱹᱭ ᱡᱟᱹᱨᱩᱲ ᱠᱟᱱᱟ᱾ ᱢᱮᱱᱫᱟᱭ ᱥᱟᱵᱟᱛᱟᱜ ᱫᱤᱱ ᱨᱮᱫᱚ ᱨᱩᱣᱟᱹᱜ ᱦᱚᱲ ᱵᱩᱜᱤᱜ ᱫᱚ ᱡᱟᱦᱟᱱ ᱵᱟᱝ ᱵᱟᱹᱲᱤᱡᱼᱟ᱾ ᱚᱱᱟ ᱤᱭᱟᱹᱛᱮ ᱟᱵᱚ ᱱᱤᱭᱟᱹ ᱚᱠᱟᱴᱟᱜ ᱥᱟᱵᱟᱛᱟᱜ ᱫᱤᱱ, ᱱᱤᱭᱟᱹ ᱫᱚ ᱢᱤᱫᱴᱮᱱ ᱪᱤᱱᱦᱟᱹ ᱞᱮᱠᱟᱱᱟᱜ ᱫᱤᱱ ᱠᱟᱱᱟ, ᱢᱟᱱᱣᱟ ᱟᱨ ᱤᱥᱥᱚᱨ ᱛᱟᱞᱟᱨᱮ ᱢᱤᱫᱴᱮᱱ ᱪᱤᱱᱦᱟᱹ ᱠᱟᱱᱟ ᱢᱮᱱᱛᱮ᱾ ᱟᱵᱚ ᱡᱩᱫᱤ ᱡᱚᱦᱚᱱ ᱥᱚᱫᱚᱨ ᱨᱮᱭᱟᱜ 21 ᱚᱫᱷᱭᱟᱭ ᱨᱮᱵᱚᱱ ᱧᱮᱞᱟ, ᱢᱮᱱᱫᱟᱭ ᱚᱠᱟᱴᱟᱜ ᱫᱚ ᱤᱥᱥᱚᱨ ᱵᱟᱵᱟ ᱟᱵᱚ ᱱᱤᱭᱟᱹ ᱫᱷᱟᱹᱨᱛᱤ ᱨᱮ ᱮᱢ ᱠᱟᱜ ᱵᱚᱱᱟ, ᱱᱟᱣᱟ ᱫᱷᱟᱹᱨᱛᱤ ᱨᱮᱦᱚᱸ ᱛᱟᱦᱮᱱᱟ᱾ ᱟᱵᱚ ᱡᱩᱫᱤ ᱡᱮᱥᱟᱭᱟ 65 ᱚᱫᱷᱭᱟᱭ ᱨᱮᱵᱚᱱ ᱧᱮᱞᱟ, ᱟᱨ ᱚᱱᱟ ᱥᱟᱵᱟᱛᱟᱜ ᱫᱤᱱ ᱵᱟᱵᱚᱛ ᱨᱮᱦᱚᱸ ᱟᱵᱚ ᱵᱚᱱ ᱧᱮᱞᱟ, ᱱᱤᱭᱟᱹ ᱫᱷᱟᱹᱨᱛᱤ ᱨᱮ ᱱᱤᱭᱟᱹ ᱥᱟᱵᱟᱛᱟᱜ ᱫᱤᱱ ᱚᱠᱟᱴᱟᱜ ᱡᱤᱥᱩ ᱢᱟᱹᱥᱤ ᱟᱵᱚᱭ ᱮᱢ ᱠᱟᱜ ᱵᱚᱱᱟᱭ ᱥᱮ ᱤᱥᱥᱚᱨ ᱵᱟᱵᱟ ᱮᱛᱚᱦᱚᱵ ᱨᱮ ᱫᱚᱦᱚ ᱞᱮᱫᱟᱭ, ᱢᱟᱱᱟᱣ ᱞᱮᱫᱟᱭ, ᱚᱱᱟ ᱥᱟᱵᱟᱛᱟᱜ ᱫᱤᱱ ᱫᱚ ᱢᱟᱱᱣᱟ ᱠᱚ ᱛᱟᱞᱟᱨᱮ ᱛᱟᱦᱮᱸ ᱟᱠᱟᱭ ᱜᱮ ᱛᱟᱦᱮᱱᱟ᱾ ᱢᱮᱱᱠᱷᱟᱱ ᱪᱮᱫ ᱞᱮᱠᱟ ᱡᱤᱦᱩᱫᱤ ᱠᱚ ᱢᱟᱱᱟᱣ ᱚᱱᱠᱟ ᱫᱚ ᱵᱟᱝ, ᱢᱮᱱᱠᱷᱟᱱ ᱵᱟᱭᱵᱮᱞ ᱨᱮ ᱪᱮᱫ ᱞᱮᱠᱟᱭ ᱢᱮᱱ ᱮᱫᱟᱭ ᱤᱱᱠᱟᱹ᱾ ᱟᱵᱚ ᱦᱚᱲᱢᱚ ᱞᱮᱠᱟᱛᱮ ᱡᱤᱨᱟᱹᱣ ᱚᱱᱟ ᱫᱤᱱ ᱡᱟᱹᱨᱩᱲ ᱟᱵᱚᱱᱟ᱾ ᱡᱟᱦᱟᱱᱟᱜ ᱠᱟᱹᱢᱤ ᱠᱟᱹᱥᱱᱤ ᱵᱟᱝ ᱡᱟᱹᱨᱩᱲᱟ, ᱪᱮᱫᱟᱜ ᱡᱮ ᱚᱱᱟ ᱫᱤᱱ ᱫᱚ ᱤᱥᱥᱚᱨᱟᱜ ᱫᱤᱱ ᱠᱟᱱᱟ ᱟᱨ ᱤᱥᱥᱚᱨᱮ ᱥᱚᱱᱚᱛ ᱠᱟᱫᱟᱭ᱾ ᱟᱨ ᱚᱱᱟ ᱫᱤᱱ ᱢᱮᱱᱫᱟᱭ, "ᱤᱧ ᱟᱯᱮ ᱥᱚᱱᱚᱛᱟᱹᱱᱤᱡ ᱤᱥᱥᱚᱨ ᱠᱟᱹᱱᱟᱹᱧ, ᱟᱯᱮᱧ ᱥᱚᱱᱚᱛᱮᱫ ᱯᱮᱭᱟ᱾" ᱥᱟᱹᱨᱤᱜᱮ ᱚᱱᱟ ᱥᱟᱵᱟᱛᱟᱜ ᱫᱤᱱ ᱨᱮ ᱤᱥᱥᱚᱨ ᱵᱟᱵᱟ ᱟᱵᱚᱭ ᱥᱚᱱᱚᱛ ᱵᱚᱱᱟᱭ᱾ ᱪᱮᱫ ᱞᱮᱠᱟ ᱞᱩᱠ 4 ᱨᱮᱭᱟᱜ 16 ᱨᱮᱵᱚᱱ ᱧᱮᱞ ᱠᱷᱟᱱ ᱡᱤᱥᱩ ᱢᱟᱹᱥᱤ ᱢᱮᱱᱫᱟᱭ, ᱟᱡ ᱛᱮᱜᱮ ᱚᱱᱟ ᱥᱤᱱᱟᱜᱚᱜᱽ ᱨᱮ ᱪᱟᱞᱟᱣ ᱞᱮᱱᱟᱭ, ᱢᱟᱱᱮ ᱢᱚᱱᱫᱤᱨ ᱨᱮ ᱪᱟᱞᱟᱣ ᱞᱮᱱᱟᱭ ᱥᱮ ᱜᱤᱨᱡᱟᱹ ᱨᱮ ᱪᱟᱞᱟᱣ ᱞᱮᱱᱟᱭ ᱟᱨ ᱫᱷᱚᱨᱚᱢ ᱥᱚᱥᱛᱚᱨ ᱠᱷᱚᱱᱮ ᱪᱮᱫ ᱟᱠᱚ ᱠᱟᱱ ᱛᱟᱦᱮᱱᱟᱭ᱾ ᱟᱵᱚ ᱦᱚᱸ ᱛᱮᱦᱮᱧ ᱚᱱᱟ ᱩᱱᱤᱭᱟᱜ ᱚᱠᱟᱴᱟᱜ ᱛᱟᱲᱟᱢ ᱯᱟᱸᱡᱟ, ᱚᱱᱟ ᱛᱟᱲᱟᱢ ᱯᱟᱸᱡᱟ ᱯᱟᱸᱡᱟ ᱤᱫᱤ ᱦᱩᱭᱩᱜᱼᱟ᱾ ᱪᱮᱫᱟᱜ ᱡᱮ ᱡᱤᱥᱩ ᱢᱟᱹᱥᱤ ᱢᱮᱱᱫᱟᱭ, ᱚᱱᱟ ᱥᱟᱵᱟᱛᱟᱜ ᱫᱤᱱ ᱫᱚ ᱟᱯᱮ ᱟᱨ ᱤᱧ ᱛᱟᱞᱟᱨᱮ ᱢᱤᱫᱴᱮᱱ ᱪᱤᱱᱦᱟᱹ ᱠᱟᱱᱟ, ᱚᱱᱟ ᱫᱚ ᱛᱤᱥ ᱦᱚᱸ ᱵᱟᱝ ᱵᱚᱫᱚᱞᱚᱜᱼᱟ᱾ ᱚᱠᱟᱴᱟᱜ ᱥᱟᱵᱟᱛᱟᱜ ᱫᱤᱱ, ᱚᱱᱟ ᱫᱚ ᱛᱤᱥ ᱦᱚᱸ ᱵᱟᱝ ᱵᱚᱫᱚᱞᱚᱜᱼᱟ, ᱪᱮᱫᱟᱜ ᱡᱮ ᱟᱵᱚᱨᱮᱱ ᱤᱥᱥᱚᱨ ᱛᱤᱥ ᱦᱚᱸ ᱵᱟᱭ ᱵᱚᱫᱚᱞᱚᱜ ᱜᱮᱭᱟ᱾ ᱚᱱᱟ ᱤᱭᱟᱹᱛᱮ ᱢᱩᱪᱟᱹᱫ ᱨᱮ ᱢᱮᱱᱫᱟᱭ ᱡᱮ ᱱᱤᱭᱟᱹ ᱫᱚ ᱢᱮᱱᱫᱟᱭ ᱟᱵᱚᱣᱟᱜ ᱯᱟᱹᱛᱭᱟᱹᱣ, ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ ᱢᱮᱱᱠᱷᱟᱱ, ᱥᱮ ᱟᱵᱚ ᱩᱱᱤ ᱵᱚᱱ ᱫᱩᱞᱟᱹᱲᱮ ᱠᱟᱱᱟ, ᱚᱱᱟᱭ ᱥᱚᱫᱚᱨᱮᱫ ᱛᱟᱵᱚᱱᱟᱭ᱾ ᱡᱩᱫᱤ ᱟᱵᱚ ᱩᱱᱤᱭᱟᱜ ᱫᱤᱱ ᱠᱚᱵᱚᱱ ᱫᱚᱦᱚᱭᱟ, ᱛᱚᱵᱮ ᱠᱷᱟᱱ ᱡᱩᱫᱤ ᱟᱵᱚ ᱩᱱᱤ ᱵᱚᱱ ᱫᱩᱞᱟᱹᱲᱮ ᱠᱟᱱᱟ ᱠᱷᱟᱱ ᱩᱱᱤᱭᱟᱜ ᱦᱩᱠᱩᱢ ᱠᱚᱵᱚᱱ ᱫᱚᱦᱚᱭᱟ᱾ ᱢᱟᱱᱮ ᱡᱩᱫᱤ ᱟᱵᱚ ᱵᱚᱱ ᱫᱩᱞᱟᱹᱲᱮ ᱠᱟᱱᱟ, ᱩᱱᱤ ᱚᱠᱟᱴᱟᱜ ᱦᱩᱠᱩᱢ ᱠᱟᱫᱟᱭ ᱚᱱᱟ ᱦᱩᱠᱩᱢ ᱠᱚᱵᱚᱱ ᱫᱚᱦᱚᱭᱟ, ᱚᱠᱟᱴᱟᱜ ᱫᱚ ᱥᱟᱵᱟᱛᱟᱜ ᱫᱤᱱ ᱦᱚᱸ ᱠᱟᱱᱟ, ᱚᱱᱟ ᱦᱩᱠᱩᱢ ᱠᱚ ᱢᱚᱫᱽᱫᱷᱮ ᱨᱮ᱾ ᱟᱫᱚ ᱚᱱᱟ ᱤᱭᱟᱹᱛᱮ ᱫᱮᱞᱟ ᱡᱮᱢᱚᱱ ᱟᱵᱚ ᱩᱱᱤᱭᱟᱜ ᱚᱠᱟᱴᱟᱜ ᱦᱩᱠᱩᱢ ᱠᱚ ᱠᱟᱱᱟ ᱥᱮ ᱥᱤᱨᱡᱚᱱ ᱠᱷᱚᱡ ᱢᱮᱱᱟᱜᱼᱟ, ᱚᱱᱟ ᱦᱩᱠᱩᱢ ᱫᱚ ᱡᱮᱢᱚᱱ ᱚᱦᱚᱵᱚᱱ ᱵᱮᱵᱟᱛᱟᱣ᱾ ᱵᱤᱪᱠᱚᱢ ᱟᱵᱚ ᱚᱠᱟᱴᱟᱜ ᱵᱟᱧᱪᱟᱣ ᱦᱩᱭ ᱠᱟᱱᱟ, ᱱᱤᱭᱟᱹ ᱵᱟᱧᱪᱟᱣ ᱡᱤᱵᱚᱱ ᱦᱚᱛᱮᱛᱮ ᱡᱟᱭᱡᱩᱜᱽ ᱡᱤᱭᱚᱱ ᱦᱟᱹᱵᱤᱡ ᱚᱠᱟᱴᱟᱜ ᱛᱟᱦᱮᱱᱟ, ᱚᱠᱟᱴᱟᱜ ᱫᱚ ᱥᱟᱵᱟᱛᱟᱜ ᱫᱤᱱ, ᱚᱱᱟ ᱥᱟᱵᱟᱛ ᱫᱤᱱ ᱦᱚᱸᱵᱚᱱ ᱢᱟᱱᱟᱣ ᱟᱨ ᱤᱥᱥᱚᱨ ᱦᱤᱡᱩᱜ ᱫᱤᱱ ᱞᱟᱹᱜᱤᱫ ᱵᱚᱱ ᱥᱟᱯᱲᱟᱣ᱾ ᱟᱫᱚ ᱱᱤᱭᱟᱹ ᱥᱟᱵᱟᱛᱟᱜ ᱵᱤᱥᱚᱭ ᱨᱮ ᱟᱹᱰᱤ ᱩᱛᱟᱹᱨ ᱢᱮᱱᱟᱜᱼᱟ, ᱢᱮᱱᱠᱷᱟᱱ ᱱᱤᱭᱟᱹ ᱫᱚ ᱱᱤᱭᱟᱹ ᱠᱟᱱ ᱜᱮᱭᱟ ᱡᱮ ᱢᱤᱫᱴᱮᱱ ᱪᱤᱱᱦᱟᱹᱭ ᱫᱚᱦᱚᱭᱮᱫᱟᱭ, ᱚᱠᱟ ᱫᱚ ᱟᱵᱚ ᱢᱟᱱᱣᱟ ᱤᱥᱥᱚᱨ ᱨᱮᱱ ᱠᱟᱱᱟ ᱵᱚᱱ ᱢᱮᱱᱛᱮ, ᱟᱨ ᱤᱥᱥᱚᱨ ᱫᱚ ᱥᱤᱥᱤᱨᱡᱟᱹᱣᱤᱡ ᱠᱟᱱᱟᱭ ᱢᱮᱱᱛᱮ ᱱᱤᱭᱟᱹ ᱥᱟᱵᱟᱛ ᱫᱤᱱ ᱫᱚ ᱢᱤᱫᱴᱮᱱ ᱪᱤᱱᱦᱟᱹ ᱢᱮᱱᱛᱮ ᱫᱚᱦᱚ ᱠᱟᱫᱟᱭ᱾ ᱟᱹᱰᱤ ᱢᱚᱡᱽ ᱵᱚᱱ ᱪᱮᱫ ᱠᱮᱫᱟ᱾ ᱵᱩᱫᱷᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱟᱱᱣᱟ ᱡᱟᱹᱛ ᱨᱮᱭᱟᱜ ᱥᱤᱨᱡᱚᱱ᱾ ᱢᱟᱦᱟᱥᱚᱭ ᱥᱤᱝᱨᱟᱹᱭ ᱱᱚᱣᱟᱭ ᱵᱩᱡᱷᱟᱹᱣ ᱵᱚᱱᱟ᱾ ᱫᱮᱞᱟ ᱱᱤᱛᱚᱜ ᱟᱵᱚ ᱵᱚᱱ ᱧᱮᱞᱟ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱫᱚ ᱢᱟᱱᱣᱟ ᱡᱟᱹᱛ ᱨᱮᱭᱟᱜ ᱥᱤᱨᱡᱚᱱ᱾ ᱟᱨ ᱢᱟᱱᱣᱟ ᱡᱟᱹᱛ ᱨᱮᱱᱟᱜ ᱥᱤᱨᱡᱚᱱ, ᱟᱨ ᱯᱨᱚᱵᱷᱩ ᱤᱥᱥᱚᱨ ᱫᱚ ᱛᱤᱨᱮ 6 ᱫᱤᱱᱮ ᱵᱮᱱᱟᱣ ᱠᱮᱫᱟ, ᱛᱚ ᱡᱚᱛᱚ ᱠᱤᱪᱷᱩᱭ ᱧᱮᱞ ᱠᱮᱫᱟ ᱡᱮ ᱴᱷᱤᱠ ᱜᱮᱭᱟ᱾ ᱛᱚ ᱛᱟᱭᱚᱢ ᱛᱮ ᱤᱥᱥᱚᱨᱮ ᱢᱮᱱ ᱠᱮᱫᱟ, ᱱᱤᱛ ᱫᱚ ᱢᱟᱱᱣᱟᱧ ᱥᱤᱨᱡᱟᱹᱣ ᱠᱚᱣᱟ ᱢᱮᱱᱛᱮ᱾ ᱟᱫᱚ ᱢᱟᱱᱣᱟᱭ ᱛᱤᱨᱮ ᱥᱤᱨᱡᱟᱹᱣ ᱠᱮᱫ ᱠᱚᱣᱟ ᱥᱮ ᱥᱤᱨᱡᱟᱹᱣ ᱠᱮᱫᱮᱭᱟ, ᱛᱚ ᱟᱭᱟᱜ ᱚᱨᱜᱟᱱ ᱢᱩᱴᱷᱟᱹᱱ ᱛᱮ ᱟᱨ ᱩᱱᱤ ᱫᱚᱭ ᱵᱮᱱᱟᱣ ᱠᱮᱫᱮᱭᱟ ᱢᱮᱱᱛᱮ᱾ ᱟᱨ ᱛᱤᱨᱮ ᱵᱮᱱᱟᱣ ᱠᱮᱫᱮᱭᱟ, ᱵᱮᱱᱟᱣ ᱠᱟᱛᱮ ᱛᱚ ᱩᱱᱤ ᱫᱚ ᱟᱭᱟᱜ ᱚᱠᱟ ᱫᱚ ᱡᱤᱣᱮᱫ ᱥᱟᱦᱮᱫ ᱥᱮ ᱟᱭᱟᱜ ᱚᱠᱟ ᱫᱚ ᱟᱭᱟᱜ ᱛᱤ ᱛᱮ, ᱚᱱᱟ ᱦᱟᱥᱟ ᱛᱮ ᱩᱱᱤ ᱵᱮᱱᱟᱣ ᱠᱮᱫᱮᱭᱟ ᱟᱨ ᱩᱱᱤ ᱫᱚᱭ ᱵᱷᱚᱨ ᱫᱮᱭᱟ ᱟᱨ ᱩᱱᱤ ᱫᱚᱭ ᱟᱥᱤᱨᱵᱟᱫᱽ ᱫᱮᱭᱟ᱾ ᱟᱨ ᱱᱚᱰᱮ ᱟᱵᱚ ᱵᱚᱱ ᱧᱮᱞ ᱠᱮᱫᱟ, ᱟᱨ ᱯᱨᱚᱵᱷᱩ ᱤᱥᱥᱚᱨ ᱫᱚ ᱥᱟᱹᱨᱤᱜᱮ ᱢᱟᱱᱣᱟ ᱚᱠᱟ ᱫᱚ ᱟᱭᱟᱜ ᱚᱨᱜᱟᱱ ᱢᱩᱴᱷᱟᱹᱱ ᱛᱮ ᱱᱚᱰᱮ ᱵᱮᱱᱟᱣ ᱠᱮᱫ ᱠᱤᱱ ᱟᱨ ᱩᱱᱠᱤᱱᱮ ᱢᱮᱛᱟᱜ ᱠᱤᱱᱟᱹ ᱡᱮ ᱟᱵᱮᱱ ᱫᱚ ᱱᱤᱭᱟᱹ ᱫᱷᱟᱹᱨᱛᱤ ᱨᱮ ᱛᱟᱦᱮᱱ ᱵᱮᱱ ᱟᱨ ᱛᱤᱱᱟᱹᱜ ᱡᱟᱱᱣᱟᱨ ᱠᱚ ᱤᱧ ᱵᱮᱱᱟᱣ ᱟᱠᱟᱫ ᱠᱚᱣᱟ ᱟᱨ ᱩᱱᱠᱩ ᱡᱟᱱᱣᱟᱨ ᱟᱨ ᱟᱵᱮᱱ ᱵᱮᱱ ᱧᱮᱞ ᱠᱚ ᱟᱨ ᱚᱱᱟ ᱮᱠᱛᱤᱭᱟᱨᱮ ᱮᱢᱟᱜ ᱠᱤᱱᱟᱹ ᱡᱮ ᱚᱱᱟ ᱛᱤᱱᱟᱹᱜ ᱤᱧᱤᱧ ᱥᱤᱨᱡᱟᱹᱣ ᱟᱠᱟᱫ ᱠᱚᱣᱟ ᱡᱟᱱᱣᱟᱨ ᱠᱚ ᱟᱨ ᱩᱱᱠᱩ ᱮᱠᱛᱤᱭᱟᱨ ᱨᱮ ᱟᱵᱮᱱᱤᱧ ᱮᱢᱟᱵᱮᱱ ᱠᱟᱱᱟ ᱟᱨ ᱩᱱᱠᱩ ᱧᱮᱞ ᱠᱚᱵᱮᱱ ᱟᱨ ᱩᱱᱠᱤᱱᱮ ᱵᱷᱚᱨᱟᱜ ᱠᱤᱱᱟᱹ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ᱾ ᱞᱚᱠᱠᱷᱤᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱟᱱᱣᱟ ᱡᱟᱹᱛᱟᱜ ᱦᱤᱠᱟᱹ ᱠᱟᱹᱢᱤ᱾ ᱟᱫᱚ ᱢᱟᱦᱟᱥᱚᱭ ᱵᱤᱧᱡᱩ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱱᱚᱜᱼᱚᱭ ᱞᱚᱠᱠᱷᱤᱵᱟᱨ ᱨᱮᱭᱟᱜ ᱯᱟᱴ ᱨᱮ ᱵᱚᱦᱚᱜ ᱠᱟᱛᱷᱟᱭ ᱢᱮᱱᱫᱟᱭ, ᱢᱟᱱᱣᱟ ᱡᱟᱹᱛᱟᱜ ᱦᱤᱠᱮ ᱠᱟᱹᱢᱤ᱾ ᱞᱟᱦᱟᱣᱟᱜ ᱫᱤᱱ ᱨᱮᱵᱚᱱ ᱧᱮᱞ ᱠᱮᱫᱟ ᱡᱮ ᱢᱟᱱᱣᱟ ᱪᱮᱫ ᱞᱮᱠᱟ ᱠᱚ ᱥᱤᱨᱡᱟᱹᱣ ᱦᱚᱪᱚ ᱞᱮᱱᱟ᱾ ᱤᱥᱥᱚᱨ ᱵᱟᱵᱟ ᱫᱚ ᱢᱟᱱᱣᱟ ᱟᱭᱟᱜ ᱜᱚᱲᱦᱚᱱ ᱟᱨ ᱢᱩᱴᱷᱟᱹᱱ ᱛᱮ ᱥᱤᱨᱡᱟᱹᱣ ᱠᱮᱫᱮ ᱟᱨ ᱩᱱᱤᱭᱟᱜ ᱢᱩ ᱨᱮ ᱡᱤᱢᱮᱫ ᱥᱟᱦᱮᱸᱫ ᱛᱮ ᱮᱢᱟᱜ ᱛᱟᱭᱟᱭ᱾ ᱥᱟᱹᱨᱤᱜᱮ ᱢᱟᱱᱣᱟᱣᱟᱜ ᱥᱤᱨᱡᱚᱱ ᱫᱚ ᱟᱹᱰᱤ ᱦᱟᱦᱟᱲᱟ ᱜᱮᱭᱟ᱾ ᱮᱴᱟᱜ ᱮᱴᱟᱜ ᱥᱤᱨᱡᱚᱱ ᱠᱚᱵᱚᱱ ᱧᱮᱞ ᱠᱮᱫᱟ, ᱢᱮᱱᱫᱟᱭ ᱟᱭᱟᱜ ᱨᱚᱲ ᱟᱲᱟᱝ ᱛᱮᱜᱮ ᱥᱤᱨᱡᱚᱱ ᱮ ᱦᱩᱭ ᱦᱚᱪᱚ ᱠᱮᱫᱟᱭ, ᱢᱮᱱᱠᱷᱟᱱ ᱢᱟᱱᱣᱟ ᱨᱮᱫᱚ ᱤᱥᱥᱚᱨ ᱵᱟᱵᱟ ᱟᱭᱟᱜ ᱢᱤᱫᱴᱮᱡ ᱚᱠᱟᱴᱟᱜ ᱢᱮᱱ ᱠᱮᱭᱟ ᱤᱱᱴᱟᱨᱮᱥᱴ ᱮ ᱩᱫᱩᱜ ᱫᱟᱭ ᱟᱹᱰᱤ ᱟᱸᱴ᱾ ᱢᱮᱱᱫᱟᱭ ᱦᱟᱥᱟ ᱫᱷᱩᱲᱤ ᱛᱮ ᱢᱟᱱᱣᱟ ᱫᱚᱭ ᱥᱤᱨᱡᱟᱹᱣ ᱠᱮᱫᱮᱭᱟ ᱟᱨ ᱩᱱᱤᱭᱟᱜ ᱢᱩ ᱨᱮ ᱡᱤᱣᱮᱫ ᱥᱟᱦᱮᱸᱫ ᱛᱮ ᱮᱢᱟᱜ ᱛᱟᱭᱟᱭ ᱟᱨ ᱢᱟᱱᱣᱟ ᱫᱚ ᱡᱤᱣᱮᱫ ᱦᱚᱲᱮ ᱦᱩᱭᱮᱱᱟᱭ, ᱡᱤᱣᱤᱣᱟᱱ ᱦᱚᱲᱮ ᱦᱩᱭᱮᱱᱟᱭ᱾ ᱟᱨ ᱚᱱᱟ ᱛᱟᱭᱚᱢ ᱛᱮ ᱩᱱᱠᱤᱱ ᱫᱚ ᱠᱟᱹᱢᱤᱭᱮ ᱮᱢᱟᱜ ᱠᱤᱱᱟᱹᱭ, ᱩᱱᱠᱤᱱᱟᱜ ᱦᱤᱠᱮ ᱠᱟᱹᱢᱤ, ᱚᱠᱟᱴᱟᱜ ᱫᱚ ᱢᱮᱱᱫᱟᱭ ᱢᱟᱱᱣᱟ ᱡᱟᱹᱛᱤᱭᱟᱜ ᱦᱤᱠᱮ ᱠᱟᱹᱢᱤ ᱮᱢᱟᱜ ᱠᱤᱱᱟᱹᱭ᱾ ᱱᱤᱭᱟᱹ ᱯᱟᱴ ᱨᱮ ᱡᱩᱫᱤ ᱵᱚᱱ ᱧᱮᱞᱟ, ᱯᱮᱭᱟ ᱠᱟᱹᱢᱤ ᱮᱢ ᱠᱟᱫ ᱠᱤᱱ ᱛᱟᱦᱮᱱᱟᱭ ᱩᱱ ᱥᱚᱢᱚᱭ ᱨᱮ᱾ ᱯᱟᱹᱦᱤᱞᱟᱜ ᱡᱩᱫᱤ ᱵᱚᱱ ᱧᱮᱞᱟ, ᱢᱮᱱᱫᱟᱭ ᱩᱱᱠᱤᱱ ᱠᱮ ᱚᱠᱟᱴᱟᱜ ᱫᱷᱟᱹᱨᱛᱤᱭᱮ ᱵᱮᱱᱟᱣ ᱞᱮᱫᱟᱭ, ᱩᱱ ᱥᱚᱢᱚᱭ ᱨᱮ ᱚᱱᱟ ᱵᱟᱜᱽᱣᱟᱱ ᱚᱠᱟᱴᱟᱜ ᱛᱟᱦᱮᱸ ᱞᱮᱱᱟ, ᱮᱫᱮᱱ ᱨᱮᱭᱟᱜ ᱵᱟᱜᱽᱣᱟᱱ, ᱚᱱᱟ ᱵᱟᱜᱽᱣᱟᱱ ᱧᱮᱞ ᱡᱩᱛ ᱞᱟᱹᱜᱤᱫ ᱩᱱᱠᱤᱱᱮ ᱵᱷᱟᱨᱟᱜ ᱠᱤᱱ ᱛᱟᱦᱮᱸ ᱠᱟᱱᱟ᱾ ᱤᱥᱥᱚᱨ ᱵᱟᱵᱟ ᱩᱱᱠᱤᱱ ᱚᱱᱟ ᱡᱮᱢᱚᱱ ᱠᱤᱱ ᱡᱚᱜᱟᱲ ᱡᱚᱛᱚᱱ, 2 ᱨᱮᱭᱟᱜ 15 ᱨᱮ ᱯᱟᱲᱦᱟᱣ ᱞᱮᱠᱷᱟᱱ ᱚᱱᱟ ᱟᱵᱚ ᱵᱚᱱ ᱧᱟᱢᱟ ᱡᱮ ᱤᱥᱥᱚᱨ ᱵᱟᱵᱟ ᱫᱚ ᱪᱮᱫ ᱞᱮᱠᱟ ᱩᱱᱠᱤᱱ ᱠᱮ ᱚᱱᱟ ᱵᱟᱜᱽᱣᱟᱱ ᱨᱮ ᱠᱟᱹᱢᱤ ᱞᱟᱜᱟᱜ ᱫᱚᱦᱚ ᱠᱮᱫ ᱠᱤᱱᱟᱹᱭ᱾ ᱟᱨ ᱚᱸᱰᱮ ᱵᱚᱱ ᱧᱮᱞ ᱮᱫᱟ ᱡᱮ ᱩᱱᱠᱤᱱ ᱠᱮ ᱡᱚᱜᱟᱲ ᱡᱚᱛᱚᱱ ᱟᱨ ᱚᱱᱟ ᱫᱟᱨᱮ ᱠᱚᱨᱮᱱᱟᱜ ᱡᱚ ᱠᱚ ᱩᱱᱠᱤᱱ ᱫᱚᱠᱤᱱ ᱡᱚᱢ ᱫᱟᱲᱮᱭᱟᱜᱼᱟ ᱢᱮᱱᱛᱮ ᱢᱮᱛᱟᱫ ᱠᱤᱱᱟ᱾ ᱟᱨ ᱚᱱᱟ ᱛᱟᱭᱚᱢ ᱵᱚᱱ ᱧᱮᱞ ᱮᱫᱟ ᱡᱮ ᱩᱱᱠᱤᱱᱟᱜ ᱚᱠᱟᱴᱟᱜ ᱡᱚᱢᱟᱜ ᱤᱥᱥᱚᱨ ᱵᱟᱵᱟ ᱫᱚ ᱠᱷᱟᱹᱴᱤ ᱛᱮ ᱢᱮᱱ ᱞᱮᱫ ᱠᱤᱱᱟᱭ, ᱟᱵᱮᱱ ᱫᱚ ᱚᱠᱟ ᱠᱚ ᱫᱟᱨᱮ ᱨᱮᱭᱟᱜ ᱡᱚ ᱵᱮᱱ ᱡᱚᱢ ᱫᱟᱲᱮᱭᱟᱜᱼᱟ ᱟᱨ ᱚᱠᱟᱴᱟᱜ ᱫᱟᱨᱮ ᱨᱮᱭᱟᱜ ᱡᱚ ᱫᱚ ᱵᱟᱵᱮᱱ ᱡᱚᱢ ᱫᱟᱲᱮᱭᱟᱜᱼᱟ ᱢᱮᱱᱛᱮ᱾ ᱟᱫᱚ ᱯᱟᱹᱦᱤᱞ ᱛᱮ ᱟᱵᱚ ᱵᱚᱱ ᱧᱮᱞ ᱮᱫᱟ ᱡᱮ ᱩᱱᱠᱤᱱᱟᱜ ᱦᱤᱠᱮ ᱠᱟᱹᱢᱤ ᱱᱤᱭᱟᱹ ᱦᱩᱭᱩᱜ ᱠᱟᱱᱟ ᱡᱮ ᱩᱱᱠᱤᱱ ᱚᱱᱟ ᱵᱟᱜᱽᱣᱟᱱ ᱡᱚᱜᱟᱲ ᱡᱚᱛᱚᱱ ᱥᱮ ᱧᱮᱞ ᱡᱩᱛ, ᱟᱨ ᱫᱚᱥᱟᱨᱟᱜ ᱩᱱᱠᱤᱱᱟᱜ ᱠᱟᱹᱢᱤ ᱫᱚ ᱠᱟᱱᱟ ᱡᱮ ᱚᱠᱟᱴᱟᱜ ᱡᱚᱢ ᱤᱥᱥᱚᱨ ᱵᱟᱵᱟᱭ ᱢᱮᱱ ᱟᱠᱟᱫ ᱠᱤᱱᱟᱹ, ᱚᱱᱟᱜᱮ ᱩᱱᱠᱤᱱ ᱫᱚᱠᱤᱱ ᱡᱚᱢ ᱫᱟᱲᱮᱭᱟᱜᱼᱟ ᱢᱮᱱᱛᱮ᱾ ᱟᱫᱚ ᱱᱚᱰᱮ ᱵᱚᱱ ᱧᱮᱞᱟ, ᱱᱤᱭᱟᱹ ᱚᱠᱟᱴᱟᱜ ᱡᱚᱢᱟᱜ, ᱱᱤᱭᱟᱹ ᱫᱚ ᱤᱥᱥᱚᱨ ᱵᱟᱵᱟ ᱴᱷᱮᱱ ᱠᱷᱚᱱ ᱢᱤᱫᱴᱮᱱ ᱫᱟᱱ ᱞᱮᱠᱟ ᱦᱩᱭ ᱠᱟᱱᱟ᱾ ᱩᱱᱠᱤᱱᱮ ᱫᱟᱱᱟᱜ ᱠᱤᱱᱟᱭ ᱚᱱᱟ ᱵᱟᱜᱽᱣᱟᱱ, ᱟᱨ ᱚᱱᱟ ᱡᱚᱢ ᱧᱩᱭ ᱩᱱᱤ ᱫᱟᱱᱟᱜ ᱠᱤᱱᱟᱭ᱾ ᱢᱮᱱᱫᱟᱠᱤᱱ, ᱡᱚᱛᱚᱣᱟᱜ ᱫᱟᱨᱮ ᱨᱮᱭᱟᱜ ᱡᱚᱢ ᱵᱮᱱ ᱡᱚᱢ ᱫᱟᱲᱮᱭᱟᱜᱼᱟ, ᱢᱮᱱᱠᱷᱟᱱ ᱚᱠᱟᱴᱟᱜ ᱫᱚ ᱢᱚᱡᱽ ᱵᱟᱹᱲᱤᱡ ᱵᱩᱜᱤ ᱡᱩᱫᱟᱹ ᱜᱮᱭᱟᱱ ᱮᱢᱚᱜᱼᱟ ᱫᱟᱨᱮ, ᱚᱱᱟ ᱠᱷᱚᱱ ᱟᱵᱮᱱ ᱫᱚ ᱵᱟᱵᱮᱱ ᱡᱚᱢ ᱫᱟᱲᱮᱭᱟᱜᱼᱟ᱾ ᱱᱚᱰᱮ ᱤᱥᱚᱨ ᱵᱟᱵᱟᱣᱟᱜ ᱫᱟᱭᱟ ᱥᱮ ᱤᱥᱚᱨ ᱵᱟᱵᱟᱣᱟᱜ ᱚᱠᱟᱴᱟᱜ ᱫᱩᱞᱟᱹᱲ, ᱚᱱᱟ ᱵᱚᱱ ᱧᱮᱞ ᱫᱟᱲᱮᱭᱟᱜᱼᱟ ᱡᱮ ᱛᱤᱱᱟᱹᱜ ᱮ ᱫᱩᱞᱟᱹᱲ ᱠᱤᱱ ᱜᱮ, ᱜᱚᱴᱟ ᱵᱟᱜᱽᱣᱟᱱ ᱨᱮᱭᱟᱜ ᱫᱟᱨᱮ ᱨᱮᱭᱟᱜ ᱡᱚ ᱫᱚ ᱩᱱᱠᱤᱱᱟᱜ ᱮᱠᱛᱤᱭᱟᱹᱨᱤ ᱨᱮ ᱮᱢᱟᱫ ᱠᱤᱱᱟᱹᱭ᱾ ᱢᱮᱱᱫᱟᱭ, ᱛᱮᱥᱟᱨᱟᱜ ᱨᱮᱵᱚᱱ ᱧᱮᱞ ᱫᱟᱲᱮᱭᱟᱜᱼᱟ ᱡᱮ ᱤᱥᱚᱨ ᱵᱟᱵᱟ ᱡᱚᱠᱷᱚᱱ ᱟᱫᱟᱢᱮ ᱵᱮᱱᱟᱣ ᱠᱮᱫᱮᱭᱟᱭ, ᱟᱫᱟᱢ ᱵᱮᱱᱟᱣ ᱛᱟᱭᱚᱢ ᱢᱮᱱᱫᱟᱭ ᱡᱮ ᱢᱟᱱᱣᱟ ᱟᱡ ᱢᱚᱛᱚ ᱛᱟᱦᱮᱱ ᱫᱚ ᱵᱟᱝ ᱢᱚᱡᱟ᱾ ᱚᱱᱟ ᱤᱭᱟᱹᱛᱮ ᱢᱟᱱᱣᱟ ᱞᱟᱹᱜᱤᱫ ᱢᱤᱫᱴᱮᱱ, ᱟᱫᱟᱢ ᱞᱟᱹᱜᱤᱫ ᱢᱤᱫᱴᱮᱱ ᱢᱟᱹᱭᱡᱤᱣᱤ ᱵᱮᱱᱟᱣ ᱠᱮᱫᱮᱭᱟᱭ, ᱚᱠᱚᱭ ᱫᱚ ᱟᱵᱚ ᱦᱟᱣᱟ ᱵᱚᱱ ᱢᱮᱛᱟᱭ ᱠᱟᱱᱟ᱾ ᱟᱫᱚ ᱚᱱᱟ ᱤᱭᱟᱹᱛᱮ ᱢᱮᱱᱫᱟᱭ, ᱵᱟᱵᱟ ᱦᱚᱲ ᱫᱚ ᱟᱡ ᱜᱚᱜᱚ ᱵᱟᱵᱟᱭ ᱵᱟᱹᱜᱤᱭᱟᱠᱚᱣᱟᱭ ᱟᱨ ᱟᱡᱨᱮᱱ ᱢᱟᱹᱭᱡᱤᱣ, ᱚᱠᱚᱭᱴᱟᱜ ᱫᱚ ᱚᱲᱟᱜ ᱦᱚᱲ, ᱩᱱᱤ ᱥᱟᱶᱛᱮ ᱡᱚᱲᱟᱣ ᱟᱭ ᱢᱮᱱᱛᱮ᱾ 2 ᱨᱮᱭᱟᱜ 24 ᱨᱮᱵᱚᱱ ᱧᱟᱢ ᱮᱫᱟ ᱱᱤᱭᱟᱹ᱾ ᱡᱮᱱᱮᱥᱤᱥ 2 ᱨᱮᱭᱟᱜ 24 ᱨᱮᱵᱚᱱ ᱧᱟᱢ ᱮᱫᱟ ᱡᱮ ᱵᱟᱵᱟ ᱫᱚ ᱟᱭᱟᱜ ᱜᱷᱟᱨᱚᱸᱡᱽ ᱨᱮᱱ ᱜᱚᱜᱚ ᱵᱟᱵᱟᱭ ᱵᱟᱹᱜᱤᱭᱟᱠᱚᱣᱟᱭ ᱟᱨ ᱟᱭᱟᱜ ᱢᱤᱫᱴᱮᱱ ᱜᱷᱟᱨᱚᱸᱡᱽ ᱮ ᱵᱮᱱᱟᱣᱟᱭ᱾ ᱟᱫᱟᱢ ᱟᱨ ᱦᱟᱣᱟ, ᱚᱠᱚᱭᱴᱟᱜ ᱩᱱᱤ ᱵᱟᱵᱟ ᱦᱚᱲ ᱛᱟᱦᱮᱸ ᱞᱮᱱᱟᱭ, ᱦᱮᱨᱮᱞ ᱟᱨ ᱢᱟᱹᱭᱡᱤᱣ, ᱩᱱᱠᱤᱱ ᱫᱚᱠᱤᱱ ᱢᱤᱫ ᱮᱱᱟ᱾ ᱤᱥᱚᱨ ᱵᱟᱵᱟ ᱩᱱᱠᱤᱱᱮ ᱢᱤᱫ ᱠᱮᱫ ᱠᱤᱱᱟᱭ ᱟᱨ ᱩᱱᱠᱤᱱᱟᱜ ᱜᱷᱟᱨᱚᱸᱡᱽ ᱦᱩᱭᱮᱱᱟ᱾ ᱚᱱᱟ ᱤᱭᱟᱹᱛᱮ ᱢᱮᱱᱫᱟᱭ, ᱦᱮᱨᱮᱞ ᱫᱚ ᱟᱡᱨᱮᱱ ᱜᱚᱜᱚ ᱵᱟᱵᱟᱭ ᱵᱟᱹᱜᱤᱭᱟᱠᱚᱣᱟᱭ᱾ ᱢᱮᱱᱠᱷᱟᱱ ᱱᱚᱰᱮ ᱡᱩᱫᱤ ᱵᱚᱱ ᱧᱮᱞᱟ, ᱱᱤᱭᱟᱹ ᱯᱟᱴ ᱨᱮ ᱟᱵᱚᱭ ᱵᱩᱡᱷᱟᱹᱣ ᱦᱚᱪᱚ ᱵᱚᱱ ᱠᱟᱱᱟᱭ ᱡᱮ ᱱᱤᱭᱟᱹ ᱵᱟᱝ ᱠᱟᱱᱟ ᱡᱮ ᱢᱤᱫ ᱦᱚᱲ ᱵᱟᱯᱞᱟ ᱞᱮᱱᱠᱷᱟᱡ ᱟᱡᱨᱮᱱ ᱜᱚᱜᱚ ᱵᱟᱵᱟ ᱵᱟᱹᱜᱤᱭᱟᱠᱚ ᱞᱟᱜᱟᱜᱼᱟ, ᱚᱱᱟ ᱠᱟᱛᱷᱟ ᱫᱚ ᱱᱚᱰᱮ ᱫᱚ ᱵᱟᱭ ᱞᱟᱹᱭᱫᱟᱭ᱾ ᱥᱮ ᱢᱤᱫᱴᱮᱱ ᱢᱟᱹᱭᱡᱤᱣ ᱡᱟᱶᱟᱭᱮᱱ ᱠᱷᱟᱡ ᱩᱱᱤ ᱟᱡ ᱵᱟᱵᱟ ᱜᱚᱜᱚ ᱵᱟᱹᱜᱤᱭᱟᱠᱚ ᱞᱟᱜᱟᱜᱼᱟ, ᱚᱱᱟ ᱫᱚ ᱵᱟᱝ᱾ ᱢᱮᱱᱠᱷᱟᱱ ᱱᱤᱭᱟᱹ ᱞᱟᱹᱭ ᱥᱚᱫᱚᱨ ᱠᱷᱚᱡᱚᱜ ᱠᱟᱱᱟᱭ ᱡᱮ ᱡᱚᱠᱷᱚᱱ ᱢᱤᱫᱴᱮᱱ ᱢᱟᱹᱭᱡᱤᱣ ᱟᱨ ᱢᱤᱫᱴᱮᱱ ᱦᱮᱨᱮᱞ ᱠᱤᱱ ᱵᱟᱯᱞᱟᱜ ᱠᱟᱱᱟ ᱠᱷᱟᱡ, ᱩᱱᱠᱤᱱᱟᱜ ᱢᱤᱫᱴᱮᱱ ᱱᱟᱣᱟ ᱜᱷᱟᱨᱚᱸᱡᱽ ᱟᱹᱠᱤᱱ ᱛᱮᱠᱤᱱ ᱵᱮᱱᱟᱣ ᱨᱟᱠᱟᱵ ᱫᱟ ᱢᱮᱱᱛᱮ ᱚᱱᱟᱭ ᱱᱤᱭᱟᱹᱭ ᱱᱚᱰᱮ ᱥᱚᱫᱚᱨ ᱫᱟᱭ᱾ ᱢᱮᱱᱫᱟᱭ ᱡᱮ ᱚᱠᱟᱴᱟᱜ ᱫᱚ ᱵᱟᱯᱞᱟᱜ ᱠᱟᱱᱟ ᱠᱤᱱ, ᱚᱠᱟᱴᱟᱜ ᱫᱚ ᱵᱟᱯᱞᱟ ᱨᱮᱭᱟᱜ ᱡᱚᱲᱟᱣ ᱛᱮᱠᱤᱱ, ᱚᱠᱟᱴᱟᱜ ᱛᱚᱱᱚᱞ ᱨᱮᱠᱤᱱ ᱛᱚᱞᱚᱜ ᱠᱟᱱᱟ, ᱚᱱᱟ ᱫᱚ ᱤᱥᱥᱚᱨ ᱵᱟᱵᱟ ᱴᱷᱮᱱ ᱠᱷᱚᱱ ᱢᱤᱫᱴᱮᱱ ᱫᱟᱱ ᱠᱟᱱᱟ᱾ ᱟᱨ ᱚᱱᱟ ᱫᱟᱱ ᱫᱚ ᱢᱮᱱᱫᱟᱭ, ᱚᱱᱟ ᱛᱚᱱᱚᱞ ᱨᱮ ᱩᱱᱠᱤᱱ ᱫᱚ ᱢᱤᱫᱴᱮᱱ ᱮᱴᱟᱜ ᱜᱷᱟᱨᱚᱸᱡᱽ ᱟᱹᱠᱤᱱᱟᱜ ᱜᱷᱟᱨᱚᱸᱡᱽ ᱠᱤᱱ ᱵᱮᱱᱟᱣ ᱨᱟᱠᱟᱵ ᱮᱫᱟ᱾ ᱟᱫᱚ ᱱᱚᱣᱟ ᱠᱟᱛᱷᱟ ᱱᱚᱰᱮ ᱟᱵᱚ ᱟᱹᱰᱤ ᱢᱚᱡᱽ ᱛᱮ ᱯᱩᱥᱴᱟᱹᱣ ᱵᱚᱱ ᱠᱟᱱᱟᱭ ᱡᱮ ᱱᱤᱭᱟᱹ ᱵᱟᱝ ᱠᱟᱱᱟ ᱡᱮ ᱦᱮᱨᱮᱞ ᱫᱚᱭ ᱟᱡᱨᱮᱱ ᱜᱚᱜᱚ ᱵᱟᱵᱟᱭ ᱵᱟᱹᱜᱤᱭᱮᱫ ᱠᱚᱣᱟᱭ ᱥᱮ ᱢᱟᱹᱭᱡᱩ ᱟᱡ ᱜᱚᱜᱚ ᱵᱟᱵᱟᱭ ᱵᱟᱹᱜᱤᱭᱮᱫ ᱠᱚᱣᱟᱭ, ᱚᱱᱟ ᱫᱚ ᱵᱟᱝ᱾ ᱵᱤᱪᱠᱚᱢ ᱱᱤᱭᱟᱹ ᱫᱚ ᱱᱚᱰᱮ ᱱᱤᱭᱟᱹᱭ ᱥᱚᱫᱚᱨ ᱫᱟᱭ ᱡᱮ ᱢᱟᱱᱣᱟ ᱫᱚ ᱟᱨ ᱢᱟᱹᱭᱡᱩ ᱫᱚ ᱩᱱᱠᱤᱱ ᱫᱚ ᱢᱤᱫᱴᱮᱱ ᱱᱟᱣᱟ ᱜᱷᱟᱨᱚᱸᱡᱽ ᱟᱹᱠᱤᱱ ᱛᱮᱠᱤᱱ ᱵᱮᱱᱟᱣ ᱨᱟᱠᱟᱵ ᱮᱫᱟ᱾ ᱥᱟᱹᱨᱤᱜᱮ ᱱᱚᱰᱮ ᱟᱵᱚ ᱱᱚᱣᱟ ᱯᱟᱴ ᱠᱷᱚᱱ ᱱᱤᱭᱟᱹ ᱵᱚᱱ ᱪᱮᱫ ᱫᱟᱲᱮᱭᱟᱜ ᱠᱟᱱᱟ ᱡᱮ ᱚᱠᱟᱴᱟᱜ ᱢᱟᱱᱣᱟᱣᱟᱜ ᱫᱟᱭᱤᱠ, ᱚᱠᱟᱴᱟᱜ ᱫᱟᱭᱤᱠ ᱠᱟᱹᱢᱤ ᱛᱟᱦᱮᱸ ᱠᱟᱱᱟ, ᱦᱤᱠᱟᱹ ᱠᱟᱹᱢᱤ, ᱚᱱᱟ ᱠᱟᱹᱢᱤ ᱫᱚ ᱟᱵᱚᱣᱟᱜ ᱛᱤᱦᱤᱧ ᱦᱚᱸ ᱢᱮᱱᱟᱜ ᱜᱮᱭᱟ᱾ ᱛᱤᱦᱤᱧ ᱟᱵᱚ ᱱᱤᱭᱟᱹ ᱫᱷᱟᱹᱨᱛᱤ ᱨᱮ ᱟᱭᱢᱟ ᱥᱤᱨᱡᱚᱱ ᱢᱮᱱᱟᱜᱼᱟ, ᱚᱠᱟᱴᱟᱜ ᱫᱚ ᱤᱥᱚᱨ ᱵᱟ ᱟᱵᱚᱭ ᱨᱟᱹᱠᱷᱤ ᱡᱚᱜᱟᱣ, ᱧᱮᱞ ᱡᱩᱛ᱾ ᱵᱤᱥᱮᱥ ᱫᱚᱵᱚᱱ ᱧᱮᱞᱟ, ᱟᱵᱚ ᱛᱤᱦᱤᱧ ᱢᱟᱹᱥᱤ ᱵᱚᱱ ᱵᱟᱰᱟᱭ ᱠᱟᱫᱮᱭᱟ, ᱵᱟᱵᱟᱧᱪᱟᱣᱤᱡ ᱵᱚᱱ ᱵᱟᱰᱟᱭ ᱠᱟᱫᱮᱭᱟ, ᱟᱨ ᱚᱠᱚᱭ ᱠᱚᱫᱚ ᱧᱩᱛ ᱩᱢᱩᱞ ᱨᱮ ᱢᱮᱱᱟᱜ ᱠᱚᱣᱟ, ᱩᱱᱠᱩ ᱵᱟᱠᱚ ᱵᱟᱰᱟᱭᱟ᱾ ᱩᱱᱠᱩ ᱜᱮ ᱟᱵᱚ ᱛᱤᱦᱤᱧ ᱱᱤᱭᱟᱹ ᱢᱟᱨᱥᱟᱞ ᱞᱟᱹᱭ ᱥᱚᱫᱚᱨ ᱡᱟᱹᱨᱩᱲ ᱠᱟᱱᱟ᱾ ᱟᱨ ᱛᱤᱦᱤᱧ ᱟᱵᱚ ᱡᱩᱫᱤ ᱵᱚᱱ ᱧᱮᱞᱟ ᱱᱤᱭᱟᱹ ᱫᱷᱟᱹᱨᱛᱤ ᱨᱮ ᱡᱚᱢ ᱧᱩ ᱟᱨ ᱦᱮᱥᱮᱡ ᱥᱮᱠᱨᱮᱡ, ᱢᱟᱱᱣᱟ ᱠᱚ ᱡᱚᱢ ᱧᱩ ᱟᱨ ᱦᱮᱥᱮᱡ ᱥᱮᱠᱨᱮᱡᱚᱜ ᱠᱟᱱᱟ ᱠᱚ, ᱢᱮᱱᱠᱷᱟᱱ ᱟᱵᱚ ᱛᱤᱦᱤᱧ ᱵᱚᱱ ᱵᱟᱰᱟᱭᱟ ᱚᱠᱟ ᱞᱮᱠᱟᱱᱟᱜ ᱡᱚᱢᱟᱜ ᱟᱵᱚ ᱡᱚᱢ ᱞᱟᱜᱟᱜᱼᱟ, ᱚᱠᱟ ᱞᱮᱠᱟᱱᱟᱜ ᱧᱩᱭᱟᱜ ᱟᱵᱚ ᱧᱩ ᱞᱟᱜᱟᱜᱼᱟ᱾ ᱛᱤᱦᱤᱧ ᱫᱷᱟᱹᱨᱛᱤ ᱨᱮ ᱡᱩᱫᱤ ᱟᱵᱚ ᱵᱚᱱ ᱧᱮᱞᱟ, ᱥᱟᱹᱨᱤᱜᱮ ᱟᱭᱢᱟ ᱠᱷᱟᱱᱤ ᱡᱤᱱᱤᱥ ᱚᱠᱟ ᱫᱚ ᱤᱥᱥᱚᱨ ᱵᱟᱵᱟᱭ ᱢᱟᱱᱟᱣ ᱠᱟᱫᱟᱭ, ᱚᱱᱟ ᱡᱚᱢ ᱧᱩ ᱠᱟᱛᱮ ᱟᱵᱚ ᱛᱤᱦᱤᱧ ᱵᱚᱱ ᱨᱟᱹᱥᱠᱟᱹᱜ ᱠᱟᱱᱟ ᱥᱮᱵᱚᱱ ᱦᱮᱥᱮᱡ ᱥᱮᱠᱨᱮᱡᱚᱜ ᱠᱟᱱᱟ᱾ ᱢᱮᱱᱠᱷᱟᱱ ᱛᱤᱦᱤᱧ ᱟᱵᱚ ᱡᱩᱫᱤ ᱥᱟᱹᱨᱤ ᱤᱥᱥᱚᱨ ᱨᱮᱱ ᱦᱚᱲ ᱠᱟᱱᱟ ᱵᱚᱱ, ᱥᱟᱹᱨᱤ ᱜᱮ ᱡᱩᱫᱤ ᱟᱵᱚ ᱤᱥᱥᱚᱨ ᱵᱚᱱ ᱯᱟᱸᱡᱟᱭᱮ ᱠᱟᱱ, ᱟᱵᱚᱣᱟᱜ ᱢᱚᱱᱮ ᱨᱮ ᱡᱩᱫᱤ ᱚᱱᱟ ᱥᱟᱹᱨᱤᱭᱟᱜ ᱢᱮᱱᱟᱜ ᱠᱷᱟᱱ, ᱟᱵᱚ ᱛᱤᱦᱤᱧ ᱚᱱᱟ ᱡᱚᱢ ᱧᱩ ᱠᱷᱚᱱ ᱥᱟᱦᱟᱲᱚᱜ ᱦᱩᱭᱩᱜ ᱛᱟᱵᱚᱱᱟ᱾ ᱚᱠᱟᱴᱟᱜ ᱡᱚᱢ ᱧᱩ ᱫᱚ ᱤᱥᱥᱚᱨ ᱟᱵᱚᱭ ᱢᱟᱱᱟᱣ ᱟᱠᱟᱫ ᱵᱚᱱ ᱥᱮ ᱤᱥᱥᱚᱨᱟᱜ ᱱᱚᱡᱚᱨ ᱨᱮ ᱵᱟᱝ ᱢᱚᱡᱟ, ᱚᱠᱟᱴᱟᱜ ᱫᱚ ᱟᱵᱚᱭ ᱜᱚᱡᱚᱜ ᱥᱮᱫ ᱮ ᱤᱫᱤᱭᱮᱫ ᱵᱚᱱ, ᱚᱱᱟ ᱡᱚᱢ ᱧᱩ ᱟᱵᱚ ᱫᱚ ᱵᱟᱝ ᱡᱚᱢ ᱧᱩ ᱦᱩᱭᱩᱜᱼᱟ᱾ ᱟᱨ ᱛᱤᱦᱤᱧ ᱱᱤᱭᱟᱹ ᱛᱮᱥᱟᱨᱟᱜ ᱦᱮᱠᱮ ᱠᱟᱹᱢᱤ ᱚᱠᱟᱴᱟᱜ ᱫᱚ ᱢᱮᱱ ᱠᱮᱫᱟᱭ, ᱟᱯᱮ ᱫᱚ ᱜᱚᱜᱚ ᱵᱟᱵᱟ ᱵᱟᱹᱜᱤᱭᱟᱠᱚ ᱞᱟᱜᱟᱜᱼᱟ᱾ ᱢᱮᱱᱠᱷᱟᱱ ᱛᱤᱦᱤᱧ ᱥᱟᱹᱨᱤᱜᱮ ᱟᱭᱢᱟ ᱜᱷᱟᱨᱚᱸᱡᱽ ᱨᱮ ᱥᱮ ᱟᱭᱢᱟ ᱦᱚᱲᱟᱜ ᱱᱤᱭᱟᱹ ᱫᱷᱟᱹᱨᱛᱤ ᱨᱮᱵᱚᱱ ᱧᱮᱞ ᱧᱟᱢ ᱮᱫᱟ, ᱡᱚᱠᱷᱚᱱ ᱜᱚᱜᱚ ᱵᱟᱵᱟ ᱠᱚ ᱦᱟᱲᱟᱢ ᱵᱩᱰᱷᱤᱜ ᱠᱟᱱᱟ, ᱟᱫᱚ ᱩᱱᱠᱩ ᱜᱚᱜᱚ ᱵᱟᱵᱟ ᱠᱚ ᱵᱟᱹᱜᱤᱭᱟᱠᱚ ᱠᱟᱱᱟ᱾ ᱢᱮᱱᱠᱷᱟᱱ ᱛᱤᱦᱤᱧ ᱟᱵᱚ ᱱᱤᱭᱟᱹ ᱫᱚ ᱵᱟᱝ, ᱚᱱᱟ ᱫᱚ ᱵᱟᱭ ᱢᱮᱛᱟᱵᱚᱱ ᱠᱟᱱᱟᱭ᱾ ᱵᱟᱭᱵᱮᱞ ᱨᱮ ᱢᱮᱛᱟᱵᱚᱱ ᱠᱟᱱᱟᱭ, ᱟᱵᱚᱣᱟᱜ ᱢᱤᱫᱴᱮᱱ ᱟᱯᱱᱟᱨ ᱜᱷᱟᱨᱚᱸᱡᱽ ᱵᱮᱱᱟᱣ ᱨᱟᱠᱟᱵᱚᱜ ᱠᱟᱱᱟ᱾ ᱱᱤᱭᱟᱹ ᱵᱟᱝ ᱡᱮ ᱜᱚᱜᱚ ᱵᱟᱵᱟ ᱵᱚᱱ ᱵᱟᱹᱜᱤᱭᱟᱠᱚ ᱠᱟᱱᱟ, ᱚᱱᱟ ᱫᱚ ᱵᱟᱝ᱾ ᱢᱮᱱᱠᱷᱟᱱ ᱛᱤᱦᱤᱧ ᱟᱵᱚ ᱟᱵᱚᱨᱮᱱ ᱜᱚᱜᱚ ᱵᱟᱵᱟ ᱥᱚᱱᱢᱟᱱ ᱦᱩᱭᱩᱜ ᱛᱟᱵᱚᱱᱟ, ᱩᱱᱠᱩ ᱨᱟᱹᱠᱷᱤ ᱡᱚᱜᱟᱣ ᱠᱚ ᱦᱩᱭᱩᱜ ᱛᱟᱵᱚᱱᱟ, ᱩᱱᱠᱩ ᱧᱮᱞ ᱡᱚᱜᱟᱲ ᱡᱚᱛᱚᱱ ᱩᱱᱠᱩ ᱦᱩᱭᱩᱜ ᱛᱟᱵᱚᱱᱟ᱾ ᱛᱚᱵᱮ ᱦᱮᱸ ᱟᱵᱚ ᱮᱸᱰᱮᱠᱷᱟᱱ ᱤᱥᱥᱚᱨᱟᱜ ᱚᱠᱟᱴᱟᱜ ᱦᱩᱠᱩᱢ ᱥᱮ ᱚᱠᱟᱴᱟᱜ ᱟᱵᱚᱭ ᱪᱟᱞ ᱠᱟᱜ ᱵᱚᱱᱟ ᱟᱭᱟᱜ ᱫᱟᱭᱟ, ᱚᱱᱟ ᱨᱮᱵᱚᱱ ᱟᱵᱚ ᱵᱚᱱ ᱡᱤᱢᱤᱫᱚᱜ ᱠᱟᱱᱟ᱾ ᱟᱫᱚ ᱥᱟᱹᱨᱤᱜᱮ ᱱᱤᱭᱟᱹ ᱚᱠᱟᱴᱟᱜ ᱦᱤᱠᱮ ᱠᱟᱹᱢᱤ ᱟᱵᱚᱣᱟᱜ ᱵᱮᱱᱟᱜ ᱠᱟᱱ ᱛᱟᱵᱚᱱᱟ, ᱚᱠᱟᱴᱟᱜ ᱟᱵᱚᱣᱟᱜ ᱠᱟᱱᱟ, ᱚᱱᱟ ᱫᱚ ᱟᱵᱚ ᱠᱟᱹᱢᱤ ᱜᱮ ᱦᱩᱭᱩᱜ ᱛᱟᱵᱚᱱᱟ᱾ ᱛᱚᱵᱮ ᱦᱮᱸ ᱟᱵᱚ ᱤᱥᱥᱚᱨ ᱵᱟᱵᱟ ᱚᱠᱟᱴᱟᱜ ᱫᱩᱞᱟᱹᱲ, ᱚᱱᱟ ᱵᱚᱱ ᱥᱚᱫᱚᱨ ᱫᱟᱲᱮᱭᱟᱜᱼᱟ᱾ ᱥᱟᱹᱨᱤᱜᱮ ᱱᱤᱭᱟᱹ ᱯᱟᱴ ᱨᱮ ᱟᱭᱢᱟ ᱠᱷᱟᱱᱤ ᱪᱮᱪᱮᱫᱟᱜ ᱢᱮᱱᱟᱜᱼᱟ, ᱪᱮᱫᱟᱜ ᱡᱮ ᱱᱤᱭᱟᱹ ᱜᱮ ᱮᱛᱚᱦᱚᱵ ᱨᱮᱭᱟᱜ ᱪᱮᱪᱮᱫᱟᱜ ᱫᱚ ᱠᱟᱱᱟ, ᱥᱤᱨᱡᱚᱱ ᱨᱮᱭᱟᱜ ᱪᱮᱪᱮᱫᱟᱜ ᱫᱚ ᱠᱟᱱᱟ᱾ ᱮᱛᱚᱦᱚᱵ ᱠᱷᱚᱱ ᱟᱵᱚ ᱫᱚ ᱪᱮᱫ ᱡᱚᱝ ᱡᱟᱹᱨᱩᱲ ᱠᱟᱱᱟ ᱡᱮ ᱤᱥᱥᱚᱨ ᱵᱟᱵᱟ ᱥᱟᱶᱛᱮ ᱟᱨ ᱢᱟᱱᱣᱟ ᱠᱚ ᱥᱟᱶᱛᱮ ᱡᱚᱢ ᱧᱩ ᱪᱮᱫ ᱞᱮᱠᱟ, ᱫᱩᱲᱩᱵ ᱛᱤᱸᱜᱩ, ᱥᱟᱱᱟᱢᱟᱜ ᱟᱵᱚ ᱱᱤᱭᱟᱹ ᱮᱛᱚᱦᱚᱵ ᱠᱷᱚᱱ ᱵᱚᱱ ᱪᱮᱫ ᱡᱚᱝ ᱫᱟᱲᱮᱭᱟᱜ ᱠᱟᱱᱟ᱾ ᱟᱫᱚ ᱱᱤᱭᱟᱹ ᱯᱟᱴ ᱨᱮ ᱟᱭᱢᱟ ᱠᱷᱟᱱᱤ ᱡᱤᱱᱤᱥ ᱪᱮᱪᱮᱫᱟᱜ ᱢᱮᱱᱟᱜ ᱛᱟᱵᱚᱱᱟ᱾ ᱮᱱ ᱨᱮᱦᱚᱸ ᱱᱤᱭᱟᱹ ᱯᱟᱴ ᱨᱮ ᱛᱮᱦᱮᱧ ᱚᱠᱟᱴᱟᱜ ᱵᱚᱱ ᱪᱮᱫ ᱠᱮᱫᱟ, ᱱᱤᱭᱟᱹ ᱠᱚᱨᱮ ᱟᱨᱚ ᱦᱚᱸ ᱟᱵᱚ ᱵᱚᱱ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟ᱾ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱟᱫᱚ ᱩᱱᱤᱧ ᱱᱮᱦᱚᱨᱟᱭ ᱠᱟᱱᱟ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟ ᱟᱨ ᱢᱩᱪᱟᱹᱫ ᱥᱮᱫ ᱮ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ ᱱᱤᱛ ᱫᱷᱟᱹᱵᱤᱡ ᱥᱤᱨᱡᱚᱱ ᱵᱟᱵᱚᱛ ᱨᱮ᱾ ᱢᱮᱛᱟᱜ ᱢᱮ, ᱚᱱᱮ ᱵᱟᱭᱵᱚᱞ ᱨᱮ ᱚᱞ ᱟᱠᱟᱱ ᱯᱩᱛᱷᱤ ᱠᱚ ᱢᱩᱫᱽᱨᱮ ᱯᱟᱹᱦᱤᱞᱟᱜ ᱯᱩᱛᱷᱤ ᱵᱟᱵᱚᱛ ᱨᱮ, ᱟᱨ ᱚᱱᱟ ᱨᱮᱜᱮ ᱚᱱᱮ ᱢᱮᱱᱮᱫ ᱠᱟᱱ ᱥᱤᱨᱡᱚᱱ, ᱱᱚᱣᱟ ᱫᱷᱟᱹᱨᱛᱤ ᱨᱮᱭᱟᱜ ᱮᱛᱚᱦᱚᱵ ᱪᱮᱫ ᱞᱮᱠᱟᱛᱮ ᱦᱩᱭᱩᱜ ᱠᱟᱱ, ᱚᱱᱟ ᱥᱟᱹᱨᱤ ᱜᱮᱵᱚᱱ ᱪᱮᱫ ᱟᱹᱜᱩ ᱠᱮᱫ ᱟᱹᱰᱤ ᱢᱚᱡᱽ ᱞᱮᱠᱟᱛᱮ᱾ ᱡᱮᱱᱮᱥᱤᱥ 1 ᱨᱮᱭᱟᱜ 1 ᱨᱮᱦᱚᱸ ᱚᱱᱮ ᱢᱮᱱᱮᱫ ᱠᱟᱱ ᱞᱮᱠᱟ, ᱮᱛᱚᱦᱚᱵ ᱨᱮ ᱤᱥᱥᱚᱨ ᱫᱚ ᱥᱮᱨᱢᱟ ᱟᱨ ᱚᱛᱮ ᱥᱤᱨᱡᱟᱹᱣ ᱠᱮᱫᱟ᱾ ᱛᱮᱦᱮᱧ ᱦᱚᱸ ᱱᱚᱣᱟ ᱫᱷᱟᱹᱨᱛᱤ ᱨᱮ ᱢᱮᱱᱟᱜ ᱠᱚᱣᱟ ᱚᱱᱠᱟᱱ ᱜᱮᱭᱟᱱᱤ ᱵᱮᱠᱛᱤ ᱥᱮ ᱦᱚᱲ ᱠᱚ ᱢᱮᱱᱟᱜ ᱠᱚᱣᱟ, ᱯᱚᱱᱰᱤᱛ ᱠᱚ, ᱚᱠᱚᱭ ᱫᱚ ᱱᱚᱣᱟ ᱥᱤᱨᱡᱚᱱ ᱨᱮᱫᱚ ᱵᱟᱠᱚ ᱯᱟᱹᱛᱭᱟᱹᱜ ᱠᱟᱱ᱾ ᱵᱤᱪᱠᱚᱢ ᱟᱭᱢᱟ ᱞᱮᱠᱟᱱᱟᱜ ᱚᱱᱠᱟᱱᱟᱜ ᱡᱟᱹᱲ ᱠᱟᱛᱷᱟ ᱠᱚᱨᱮ ᱠᱚ ᱯᱟᱹᱛᱭᱟᱹᱜ ᱠᱟᱱ, ᱚᱱᱮ ᱠᱚ ᱨᱚᱲ ᱦᱚᱪᱚᱭᱮᱫ ᱠᱟᱱ ᱵᱟᱝᱢᱟ ᱱᱚᱣᱟ ᱫᱚ ᱚᱡᱩᱛ ᱚᱡᱩᱛ ᱵᱚᱪᱷᱚᱨ ᱞᱟᱦᱟ ᱱᱚᱝᱠᱟ ᱱᱚᱝᱠᱟ ᱛᱟᱦᱮᱸ ᱠᱟᱱᱟ, ᱚᱱᱟ ᱠᱷᱚᱱ ᱪᱤᱠᱟ ᱟᱡ ᱟᱡ ᱛᱮᱜᱮ ᱱᱚᱣᱟ ᱫᱚ ᱵᱮᱱᱟᱣ ᱦᱮᱡ ᱠᱟᱱᱟ ᱱᱚᱣᱟ ᱫᱷᱟᱹᱨᱛᱤ᱾ ᱢᱮᱱᱠᱷᱟᱱ ᱚᱱᱟ ᱫᱚ ᱵᱟᱝ ᱠᱟᱱᱟ᱾ ᱵᱤᱪᱠᱚᱢ ᱤᱥᱥᱚᱨᱟᱜ ᱚᱠᱟᱴᱟᱜ ᱠᱟᱛᱷᱟ ᱠᱟᱱ, ᱤᱥᱥᱚᱨᱟᱜ ᱚᱠᱟᱴᱟᱜ ᱥᱚᱥᱛᱚᱨ ᱵᱚᱱ ᱧᱟᱢᱮᱫ ᱠᱟᱱ, ᱚᱱᱟ ᱨᱮ ᱚᱞ ᱟᱠᱟᱱ, ᱚᱱᱟ ᱠᱟᱱ ᱜᱮᱭᱟ ᱠᱷᱟᱹᱴᱤ ᱠᱟᱛᱷᱟ ᱫᱚ᱾ ᱢᱟᱱᱮ ᱮᱛᱚᱦᱚᱵ ᱨᱮ ᱤᱥᱥᱚᱨ ᱫᱚ ᱥᱮᱨᱢᱟ ᱚᱛᱮ ᱥᱤᱨᱡᱟᱹᱣ ᱠᱮᱫᱟ᱾ ᱟᱵᱚ ᱵᱚᱱ ᱵᱟᱰᱟᱭ ᱜᱮᱭᱟ ᱱᱚᱣᱟ ᱫᱚ ᱤᱥᱥᱚᱨ ᱫᱚ ᱟᱡ ᱮ ᱨᱚᱲ ᱠᱮᱫᱟ ᱟᱨ ᱚᱱᱟ ᱞᱮᱠᱟᱛᱮ ᱥᱤᱨᱡᱟᱹᱣ ᱟᱠᱟᱱᱟ᱾ ᱢᱟᱱᱮ ᱡᱮᱱᱮᱥᱤᱥ ᱨᱮᱵᱚᱱ ᱯᱟᱲᱦᱟᱣ ᱞᱮᱠᱷᱟᱡ 1 ᱨᱮ ᱚᱱᱟ ᱵᱚᱱ ᱧᱟᱢᱮᱫ ᱠᱟᱱ ᱯᱩᱥᱴᱟᱹᱣ ᱛᱮ, ᱩᱱᱤ ᱨᱚᱲ ᱠᱮᱫᱟᱭ ᱟᱨ ᱪᱤᱠᱟᱹᱣ ᱠᱟᱱᱟ, ᱚᱱᱟ ᱠᱚᱫᱚ ᱦᱩᱭ ᱤᱫᱤᱣ ᱠᱟᱱᱟ᱾ ᱟᱨ ᱛᱤᱱᱨᱮ ᱨᱚᱲ ᱠᱮᱫ ᱦᱩᱭᱮᱱ ᱠᱷᱟᱱ, ᱚᱱᱟ ᱨᱮᱭᱟᱜ ᱢᱩᱪᱟᱹᱫ ᱨᱮ ᱤᱥᱥᱚᱨ ᱫᱚ ᱧᱮᱞᱮᱫ ᱠᱟᱱ ᱟᱨ ᱪᱮᱫ ᱞᱮᱠᱟᱭ ᱧᱮᱞ ᱮᱫᱟ, ᱚᱱᱟ ᱫᱚ ᱵᱷᱟᱜᱮ ᱜᱮᱭᱟ ᱢᱮᱱᱛᱮ᱾ ᱢᱮᱱ ᱠᱮᱭᱟ ᱵᱚᱱ, ᱤᱥᱥᱚᱨ ᱛᱤᱱᱟᱹᱜ ᱵᱮᱱᱟᱣ ᱠᱮᱫ ᱱᱚᱣᱟ ᱫᱷᱟᱹᱨᱛᱤ ᱨᱮ, ᱥᱟᱱᱟᱢᱟᱜ ᱫᱚ ᱢᱚᱡᱽ ᱜᱮ ᱵᱮᱱᱟᱣ ᱠᱮᱫᱟ, ᱥᱮ ᱵᱟᱝ? ᱩᱱᱤᱭᱟᱜ ᱠᱟᱛᱷᱟ ᱛᱮᱜᱮ ᱦᱩᱭ ᱠᱟᱱᱟ, ᱨᱚᱲ ᱠᱮᱫᱟᱭ ᱟᱨ ᱪᱤᱠᱟᱹᱭᱮᱱᱟ, ᱦᱩᱭᱱᱟ᱾ ᱟᱨ ᱱᱚᱣᱟ ᱟᱹᱰᱤ ᱢᱟᱨᱟᱝ, ᱱᱚᱣᱟ ᱫᱚ ᱦᱟᱦᱟᱲᱟ ᱠᱟᱛᱷᱟ ᱠᱟᱱᱟ᱾ ᱯᱟᱥᱮᱡ ᱥᱟᱫᱷᱟᱨᱚᱱ ᱞᱮᱠᱟᱛᱮ ᱵᱚᱱ ᱢᱮᱱ ᱠᱮ ᱱᱚᱣᱟ ᱫᱚ ᱟᱵᱚ ᱢᱟᱱᱣᱟ ᱦᱩᱫᱤᱥ ᱞᱮᱠᱟᱛᱮ ᱵᱚᱱ ᱢᱮᱱ ᱠᱮᱭᱟ ᱱᱚᱣᱟ ᱫᱚ ᱛᱤᱥ ᱜᱮ ᱚᱦᱚ ᱦᱩᱭ ᱞᱮᱱᱟ᱾ ᱢᱮᱱᱠᱷᱟᱱ ᱟᱵᱚ ᱵᱚᱱ ᱜᱟᱞᱢᱟᱨᱟᱜ ᱠᱟᱱ ᱚᱠᱚᱭ ᱵᱟᱵᱚᱫ ᱛᱮ? ᱤᱥᱥᱚᱨ, ᱚᱠᱚᱭ ᱫᱚ ᱡᱩᱜᱽ ᱠᱷᱚᱱᱟᱜ ᱢᱮᱱᱟᱭ, ᱚᱠᱚᱭ ᱫᱚ ᱥᱟᱱᱟᱢ ᱫᱟᱲᱮᱭᱟᱱᱤᱡ ᱠᱟᱱᱟᱭ, ᱩᱱᱤᱭᱟᱜ ᱵᱚᱱ ᱜᱟᱞᱢᱟᱨᱟᱜ ᱠᱟᱱ, ᱩᱱᱤ ᱨᱮᱜᱮ ᱚᱱᱟ ᱫᱟᱲᱮ ᱫᱚ ᱢᱮᱱᱟᱜᱼᱟ ᱥᱟᱱᱟᱢᱟᱜ ᱪᱮᱠᱟ ᱨᱮᱭᱟᱜ ᱫᱚ᱾ ᱛᱮᱦᱮᱧ ᱵᱚᱱ ᱧᱮᱞ ᱞᱮᱠᱷᱟᱡ ᱱᱚᱝᱠᱟᱱ ᱱᱚᱝᱠᱟᱱ ᱵᱤᱜᱽᱜᱟᱱ ᱠᱚ ᱢᱮᱱᱟᱜ ᱠᱚᱣᱟ, ᱚᱠᱚᱭ ᱫᱚ ᱢᱤᱫᱴᱮᱱ ᱱᱟᱣᱟᱱᱟᱜ ᱠᱚ ᱥᱮᱸᱫᱽᱨᱟ ᱧᱟᱢᱮᱫ ᱠᱟᱱᱟ, ᱚᱠᱟ ᱥᱤᱨᱡᱟᱹᱣᱟᱜ ᱢᱮᱱᱟᱜ ᱚᱱᱟ ᱠᱷᱚᱱ ᱜᱮ, ᱚᱱᱟ ᱨᱮᱫᱚ ᱟᱠᱚᱣᱟᱜ ᱧᱩᱛᱩᱢ ᱠᱚ ᱞᱟᱜᱟᱣᱮᱫ ᱠᱟᱱᱟ᱾ ᱢᱮᱱᱠᱷᱟᱱ ᱵᱚᱱ ᱧᱮᱞ ᱞᱮᱠᱷᱟᱱ ᱫᱷᱟᱹᱨᱛᱤ ᱨᱮᱭᱟᱜ ᱥᱤᱨᱡᱟᱹᱣ ᱠᱟᱱ ᱥᱟᱱᱟᱢᱟᱜ ᱨᱮᱱ ᱢᱟᱹᱞᱤᱠ ᱫᱚ ᱚᱠᱚᱭ ᱠᱟᱱᱟᱭ? ᱩᱱᱤ ᱥᱤᱨᱡᱟᱹᱣᱤᱡ ᱜᱮ᱾ ᱩᱱᱤᱭᱟᱜ ᱜᱮ ᱢᱚᱦᱚᱨ ᱚᱱᱟ ᱫᱚ ᱢᱮᱱᱟᱜᱼᱟ ᱚᱱᱟ ᱨᱮᱫᱚ᱾ ᱛᱮᱦᱮᱧ ᱵᱚᱱ ᱧᱮᱞ ᱠᱮᱭᱟ ᱥᱟᱫᱷᱟᱨᱚᱱ ᱞᱮᱠᱟᱛᱮ ᱚᱱᱮᱧ ᱢᱮᱱ ᱠᱮᱫ, ᱡᱟᱦᱟᱸᱭ ᱚᱱᱠᱟᱱ ᱜᱮᱭᱟᱱᱤ ᱦᱚᱲ ᱦᱮᱱᱟᱜ ᱠᱚ ᱠᱷᱟᱡ, ᱩᱱᱠᱩ ᱫᱚ ᱡᱟᱦᱟᱱᱟᱜ ᱚᱠᱟᱴᱟᱜ ᱢᱮᱱᱟᱜᱼᱟ ᱠᱷᱚᱱ ᱠᱚ ᱡᱟᱦᱟᱱᱟᱜ ᱠᱚ ᱵᱮᱱᱟᱣᱟ ᱟᱨ ᱟᱠᱚᱣᱟᱜ ᱧᱩᱛᱩᱢ ᱚᱱᱟ ᱨᱮᱠᱚ ᱞᱟᱜᱟᱣᱟᱜ ᱜᱮ, ᱵᱟᱝᱢᱟ ᱱᱚᱣᱟ ᱫᱚ ᱱᱩᱭ ᱦᱚᱛᱮᱛᱮ ᱵᱮᱱᱟᱣ ᱠᱟᱱᱟ᱾ ᱢᱮᱱᱠᱷᱟᱱ ᱵᱚᱱ ᱢᱮᱱ ᱠᱮᱭᱟ ᱢᱤᱫ ᱜᱷᱟᱹᱲᱤ ᱞᱟᱹᱜᱤᱫ, ᱚᱠᱟ ᱤᱥᱥᱚᱨ ᱥᱤᱨᱡᱟᱹᱣ ᱟᱠᱟᱫ ᱚᱱᱟ ᱵᱟᱝ ᱛᱟᱦᱮᱱ ᱠᱷᱟᱡ ᱪᱮᱫ ᱚᱱᱠᱟ ᱵᱤᱜᱽᱜᱟᱱᱤ ᱚᱱᱟᱭ ᱵᱮᱱᱟᱣ ᱫᱟᱲᱮ ᱠᱮᱭᱟ? ᱛᱤᱥ ᱦᱚᱸ ᱵᱟᱝ᱾ ᱵᱤᱜᱽᱜᱟᱱᱤ ᱫᱚ ᱚᱱᱟᱜᱮ ᱪᱤᱠᱟᱹᱭᱮᱫ ᱠᱟᱱᱟ, ᱚᱠᱟ ᱤᱥᱥᱚᱨᱮ ᱵᱮᱱᱟᱣ ᱟᱠᱟᱫ ᱚᱱᱟ ᱠᱷᱚᱱ ᱜᱮ ᱟᱨ ᱮᱴᱟᱜ ᱮ ᱪᱤᱠᱟᱹᱭᱮᱫ ᱠᱟᱱᱟ, ᱵᱮᱱᱟᱣᱮᱫ ᱠᱟᱱᱟᱭ ᱥᱮ ᱵᱚᱫᱚᱞᱮᱫ ᱠᱟᱱᱟᱭ᱾ ᱟᱫᱚ ᱛᱮᱦᱮᱧᱟᱜ ᱯᱟᱴ ᱵᱚᱱ ᱪᱮᱪᱮᱫ ᱠᱟᱱ ᱥᱟᱹᱨᱤᱜᱮ ᱚᱱᱟ ᱥᱤᱨᱡᱚᱱ ᱵᱟᱵᱚᱫ ᱛᱮ, ᱚᱱᱟ ᱫᱚ ᱥᱟᱹᱨᱤ ᱟᱹᱰᱤ ᱦᱟᱦᱟᱲᱟ ᱜᱮᱭᱟ᱾ ᱟᱨ ᱚᱱᱮ ᱵᱚᱱ ᱢᱮᱱ ᱠᱮᱭᱟ, ᱟᱭᱢᱟ ᱡᱚᱠᱷᱮᱡ ᱫᱚ ᱟᱵᱚᱣᱟᱜ ᱱᱚᱣᱟ ᱦᱩᱫᱤᱥ, ᱟᱵᱚᱣᱟᱜ ᱱᱚᱣᱟ ᱵᱚᱦᱚᱜ ᱚᱠᱟ ᱦᱟᱛᱟᱝ ᱢᱮᱱᱟᱜ, ᱚᱱᱟ ᱫᱚ ᱵᱟᱭ ᱵᱩᱡᱷᱟᱹᱣ ᱫᱟᱲᱮᱭᱟᱜᱼᱟ ᱚᱱᱟ ᱤᱥᱥᱚᱨᱟᱜ ᱦᱟᱦᱟᱲᱟ ᱠᱟᱹᱢᱤ ᱫᱚ᱾ ᱢᱮᱱᱠᱷᱟᱱ ᱱᱚᱣᱟ ᱫᱚ ᱥᱟᱹᱨᱤ ᱠᱟᱱᱟ, ᱮᱱᱛᱮᱫ ᱡᱤᱣᱮᱫ ᱤᱥᱥᱚᱨ ᱫᱚ ᱚᱱᱠᱟᱭ ᱠᱟᱹᱢᱤ ᱟᱠᱟᱫᱼᱟ᱾ ᱪᱮᱫ ᱟᱹᱜᱩ ᱠᱮᱫᱟ ᱵᱚᱱ ᱨᱳᱵᱵᱟᱨ ᱦᱤᱞᱳᱜ ᱯᱟᱴ ᱨᱮᱦᱚᱸ ᱥᱤᱨᱡᱚᱱ ᱨᱮᱱ ᱤᱥᱥᱚᱨ ᱢᱮᱱᱛᱮ᱾ ᱩᱱᱤ ᱢᱤᱫ ᱜᱚᱴᱮᱱ ᱤᱥᱥᱚᱨ ᱠᱟᱱ ᱜᱮᱭᱟ, ᱚᱠᱚᱭ ᱫᱚ ᱪᱤᱠᱟᱹᱣ ᱠᱟᱜᱼᱟᱭ, ᱥᱟᱱᱟᱢ ᱮ ᱵᱮᱱᱟᱣ ᱠᱟᱜ᱾ ᱮᱛᱚᱦᱚᱵ ᱠᱷᱚᱱ ᱜᱮ ᱥᱤᱨᱡᱟᱹᱣ ᱢᱤᱫ ᱜᱚᱴᱮᱱ ᱦᱚᱸ ᱚᱱᱠᱟᱱᱟᱜ ᱫᱚ ᱵᱟᱝ ᱦᱩᱭ ᱠᱟᱱᱟ ᱱᱚᱣᱟ ᱫᱷᱟᱹᱨᱛᱤ ᱨᱮ, ᱩᱱᱤ ᱤᱥᱥᱚᱨ ᱵᱮᱜᱚᱨ ᱛᱮᱫᱚ᱾ ᱚᱱᱟ ᱵᱚᱱ ᱯᱩᱥᱴᱟᱹᱣ ᱜᱮᱭᱟ᱾ ᱟᱡ ᱛᱮᱫᱚ ᱪᱮᱫ ᱦᱚᱸ ᱵᱟᱝ ᱦᱩᱭ ᱠᱟᱱᱟ, ᱥᱟᱱᱟᱢ ᱤᱥᱥᱚᱨᱟᱜ ᱦᱩᱠᱩᱢ ᱞᱮᱠᱟ ᱛᱮᱜᱮ ᱪᱤᱠᱟᱹᱣ ᱠᱟᱱᱟ, ᱦᱩᱭ ᱠᱟᱱᱟ᱾ ᱚᱱᱮ ᱥᱮᱨᱮᱧ ᱠᱚ 100 ᱨᱮᱵᱚᱱ ᱯᱟᱲᱦᱟᱜ ᱡᱚᱠᱷᱚᱱ 1 ᱠᱷᱚᱱᱟᱜ 3 ᱨᱮ ᱟᱹᱰᱤ ᱢᱚᱡᱽ ᱛᱮᱵᱚᱱ ᱵᱩᱡᱷᱟᱹᱣ ᱠᱮᱫᱟ ᱡᱮ ᱤᱥᱥᱚᱨ ᱵᱟᱵᱟ ᱜᱮ ᱠᱟᱱᱟᱢ ᱥᱟᱱᱟᱢᱟᱜ ᱨᱮᱱ ᱵᱮᱵᱮᱱᱟᱭᱤᱡ ᱫᱚ᱾ ᱚᱸᱰᱮ ᱵᱚᱱ ᱧᱮᱞᱟ ᱞᱟᱦᱟ ᱥᱮᱫ, ᱚᱱᱮ ᱵᱚᱱ ᱪᱮᱫ ᱠᱮᱫ ᱥᱳᱢᱵᱟᱨ ᱦᱤᱞᱳᱜ ᱯᱟᱴ ᱨᱮ ᱥᱤᱨᱡᱚᱱ ᱵᱟᱵᱚᱫ ᱨᱮ, ᱱᱚᱰᱮ ᱡᱮᱱᱮᱥᱤᱥ 1 ᱨᱮᱭᱟᱜ 4, ᱤᱱᱟᱹ ᱠᱟᱛᱮ 10, 12, 18, 21, ᱚᱸᱰᱮ ᱫᱚ ᱢᱮᱱᱮᱫ ᱠᱟᱱᱟ ᱤᱥᱥᱚᱨᱮ ᱵᱮᱱᱟᱣ ᱠᱮᱫᱟ ᱟᱨ ᱤᱱᱟᱹ ᱠᱟᱛᱮ ᱧᱮᱞ ᱠᱮᱫᱟ ᱵᱟᱝᱢᱟ ᱪᱤᱠᱟ ᱜᱮ ᱚᱱᱟ ᱫᱚ ᱵᱷᱟᱜᱮ ᱜᱮᱭᱟ, ᱟᱹᱰᱤ ᱢᱚᱡᱽ ᱜᱮᱭᱟ᱾ ᱚᱱᱟ ᱵᱚᱱ ᱧᱮᱞ ᱠᱮᱫᱟ᱾ ᱛᱤᱱᱨᱮ ᱤᱥᱥᱚᱨᱮ ᱢᱮᱱᱮᱫ ᱠᱟᱱ ᱠᱷᱟᱡ ᱟᱹᱰᱤ ᱢᱚᱡᱽ ᱜᱮᱭᱟ, ᱛᱚᱵᱮ ᱫᱚ ᱟᱨ ᱪᱮᱫ ᱚᱱᱟ ᱠᱷᱚᱱ ᱡᱟᱦᱟᱸ ᱨᱚᱲ ᱨᱮᱭᱟᱜ ᱜᱮ ᱵᱟᱹᱱᱩᱜᱼᱟ ᱚᱸᱰᱮ ᱫᱚ᱾ ᱮᱱᱛᱮ ᱤᱥᱥᱚᱨ ᱟᱡ ᱛᱮᱫ ᱜᱮ ᱵᱮᱱᱟᱣ ᱠᱟᱜᱼᱟ ᱟᱹᱰᱤ ᱢᱟᱨᱟᱝ ᱯᱚᱱᱛᱷᱟ ᱠᱟᱛᱮ, ᱟᱨ ᱩᱱᱤ ᱧᱮᱞ ᱠᱮᱫᱟᱭ ᱵᱟᱝᱢᱟ ᱱᱚᱣᱟ ᱫᱚ ᱪᱤᱠᱟ ᱜᱮᱭᱟ, ᱟᱹᱰᱤ ᱵᱷᱟᱜᱮ ᱜᱮᱭᱟ᱾ ᱛᱚ ᱟᱢ ᱟᱨ ᱤᱧ ᱟᱵᱚ ᱢᱟᱱᱣᱟ, ᱟᱵᱚ ᱵᱚᱱ ᱪᱮᱫ ᱵᱚᱱ ᱢᱮᱱᱟ? ᱤᱥᱥᱚᱨᱮ ᱵᱮᱱᱟᱣ ᱠᱟᱜ ᱠᱷᱟᱡ ᱟᱵᱚ ᱫᱚ ᱡᱟᱦᱟᱱ ᱚᱫᱷᱤᱠᱟᱨ ᱜᱮ ᱵᱟᱹᱱᱩᱜᱼᱟ ᱚᱱᱟᱨᱮ, ᱡᱟᱦᱟᱱᱟᱜ ᱚᱱᱟ ᱨᱮᱭᱟᱜ ᱩᱞᱴᱟᱹ ᱨᱚᱲ ᱨᱮᱭᱟᱜ ᱫᱚ᱾ ᱵᱤᱪᱠᱚᱢ ᱚᱱᱟ ᱟᱸᱜᱚᱪ ᱦᱩᱭᱩᱜ ᱛᱟᱵᱚᱱᱟ ᱡᱮ ᱤᱥᱥᱚᱨ ᱵᱮᱵᱮᱱᱟᱭᱤᱡ ᱠᱟᱱᱟᱭ ᱟᱨ ᱥᱟᱱᱟᱢ ᱜᱮ ᱵᱷᱟᱹᱜᱤ ᱟᱨ ᱥᱚᱨᱚᱥᱮ ᱪᱤᱠᱟᱹᱣ ᱠᱟᱜᱼᱟᱭ, ᱵᱮᱱᱟᱣ ᱠᱟᱜᱼᱟᱭ᱾ ᱟᱫᱚ ᱚᱱᱟ ᱦᱚᱸᱵᱚᱱ ᱧᱮᱞᱮᱫ ᱠᱟᱱᱟ, ᱡᱮᱱᱮᱥᱤᱥ 2 ᱨᱮᱭᱟᱜ 17 ᱵᱚᱱ ᱯᱟᱲᱦᱟᱣ ᱟᱸᱡᱚᱢ ᱠᱮᱫᱟ, ᱥᱮ 2 ᱨᱮᱭᱟᱜ 9 ᱠᱚᱨᱮ, ᱚᱱᱟ ᱵᱚᱱ ᱧᱟᱢᱮᱫ ᱠᱟᱱᱟ, ᱤᱥᱥᱚᱨ ᱪᱮᱫ ᱞᱮᱠᱟᱭ ᱥᱤᱨᱡᱟᱹᱣ ᱠᱮᱫᱟ ᱟᱨ ᱛᱤᱱᱟᱹᱜ ᱵᱷᱟᱹᱜᱤ ᱵᱮᱱᱟᱣ ᱠᱟᱜ ᱢᱮᱱᱛᱮ᱾ ᱟᱨ ᱤᱱᱟᱹ ᱠᱟᱛᱮ ᱵᱚᱱ ᱧᱮᱞᱟ, ᱱᱚᱰᱮ ᱢᱮᱱᱮᱫ ᱠᱟᱱᱟ, ᱢᱚᱝᱜᱚᱞ ᱦᱤᱞᱳᱜ ᱯᱟᱴ ᱨᱮ ᱡᱤᱨᱟᱹᱜ ᱢᱟᱦᱟ ᱵᱟᱵᱚᱫ ᱛᱮ ᱟᱹᱰᱤ ᱢᱚᱡᱽ ᱛᱮ ᱢᱟᱦᱟᱥᱚᱭ ᱵᱤᱧᱡᱩᱭ ᱞᱟᱹᱭᱟᱫ ᱵᱚᱱᱟ᱾ ᱡᱤᱨᱟᱹᱜ ᱢᱟᱦᱟ ᱫᱚ ᱱᱤᱛ ᱦᱚᱸ ᱢᱮᱱᱟᱜᱼᱟ, ᱚᱱᱟ ᱫᱚ ᱫᱤᱥᱟᱹ ᱦᱚᱪᱚ ᱠᱮᱫ ᱵᱚᱱᱟᱭ᱾ ᱮᱛᱚᱦᱚᱵ ᱚᱸᱰᱮ ᱡᱮᱱᱮᱥᱤᱥ ᱯᱩᱛᱷᱤ ᱨᱮᱵᱚᱱ ᱧᱮᱞ ᱞᱮᱠᱷᱟᱱ 2 ᱨᱮᱭᱟᱜ ᱚᱸᱰᱮ 2 ᱟᱨ 3 ᱨᱮ ᱟᱹᱰᱤ ᱢᱚᱡᱽ ᱛᱮ ᱱᱚᱰᱮ ᱢᱮᱱ ᱠᱟᱜ ᱞᱮᱠᱟ, ᱱᱚᱝᱠᱟᱛᱮ ᱥᱮᱨᱢᱟ ᱟᱨ ᱚᱛ ᱫᱚ ᱯᱩᱨᱟᱹᱣ ᱮᱱᱟ ᱟᱨ ᱚᱱᱟ ᱨᱮᱱ ᱥᱟᱱᱟᱢ ᱯᱷᱟᱹᱫ ᱠᱚᱦᱚᱸ᱾ ᱟᱨ ᱤᱥᱥᱚᱨ ᱫᱚ ᱮᱭᱟᱭᱟᱜ ᱫᱤᱱ ᱛᱮ ᱟᱡᱟᱜ ᱠᱟᱹᱢᱤᱭᱮ ᱪᱤᱠᱟᱹ ᱠᱮᱫᱟ? ᱥᱟᱹᱛ ᱠᱮᱫᱟ᱾ ᱚᱱᱮ ᱚᱠᱟᱴᱟᱜ ᱮ ᱠᱟᱹᱢᱤ ᱠᱮᱫ ᱟᱨ ᱮᱭᱟᱭᱟᱜ ᱫᱤᱱ ᱫᱚᱭ ᱪᱤᱠᱟᱹᱭᱮᱱᱟ? ᱡᱤᱨᱟᱹᱣ ᱮᱱᱟ᱾ ᱟᱡ ᱡᱚᱛᱚ ᱠᱟᱹᱢᱤ ᱠᱷᱚᱱ ᱚᱱᱮ ᱚᱠᱟᱴᱟᱜ ᱮ ᱠᱟᱹᱢᱤ ᱞᱮᱫ᱾ ᱟᱨ ᱤᱥᱥᱚᱨ ᱫᱚ ᱮᱭᱟᱭᱟᱜ ᱫᱤᱱᱮ ᱪᱤᱠᱟᱹ ᱠᱮᱫᱟ? ᱵᱷᱚᱨ ᱟᱫᱟ ᱟᱨᱮ ᱥᱚᱱᱚᱛ ᱠᱮᱫᱟ᱾ ᱮᱱᱛᱮ ᱤᱥᱥᱚᱨ ᱫᱚ ᱟᱡ ᱮ ᱥᱤᱨᱡᱟᱹᱣ ᱟᱨᱮ ᱵᱮᱱᱟᱣ ᱠᱮᱫ ᱡᱚᱛᱚ ᱠᱟᱹᱢᱤ ᱠᱷᱚᱱ ᱚᱱᱟ ᱫᱤᱱ ᱫᱚᱭ ᱪᱤᱠᱟᱹᱭᱮᱱᱟ? ᱡᱤᱨᱟᱹᱣ ᱮᱱᱟ᱾ ᱧᱮᱞ ᱫᱟᱵᱚᱱ, ᱱᱚᱜᱼᱚ ᱱᱚᱣᱟ ᱡᱤᱨᱟᱹᱜ ᱢᱟᱦᱟ ᱚᱠᱟ ᱛᱟᱦᱮᱸ ᱠᱟᱱ, ᱮᱦᱚᱵ ᱠᱷᱚᱱ ᱚᱠᱚᱭ ᱵᱮᱱᱟᱣ ᱠᱟᱜ ᱤᱥᱥᱚᱨ, ᱢᱟᱱᱣᱟ ᱞᱟᱹᱜᱤᱫ ᱱᱚᱣᱟ ᱫᱚ, ᱢᱟᱱᱣᱟ ᱡᱮᱢᱚᱱ ᱠᱚ ᱡᱤᱨᱟᱹᱜ᱾ ᱟᱨ ᱚᱱᱟ ᱡᱤᱨᱟᱹᱜ ᱢᱟᱦᱟ ᱫᱚ ᱱᱤᱛ ᱦᱚᱸ ᱢᱮᱱᱟᱜᱼᱟ, ᱟᱨ ᱱᱚᱣᱟ ᱦᱚᱸ ᱥᱚᱥᱛᱚᱨ ᱨᱮ ᱧᱟᱢᱚᱜ ᱠᱟᱱᱟ᱾ ᱚᱱᱟ ᱫᱚ ᱫᱟᱨᱟᱭ ᱠᱟᱱ ᱥᱮᱨᱢᱟ ᱨᱮ, ᱢᱮᱛᱟᱜ ᱢᱮ, ᱱᱟᱣᱟ ᱥᱤᱨᱡᱚᱱ ᱨᱮᱦᱚᱸ ᱚᱱᱟ ᱡᱤᱨᱟᱹᱜ ᱢᱟᱦᱟ ᱫᱚ ᱛᱟᱦᱮᱸ ᱠᱟᱱ ᱛᱟᱦᱮᱱᱟ᱾ ᱮᱱᱛᱮ ᱱᱚᱣᱟ ᱫᱚ ᱢᱟᱱᱣᱟ ᱟᱨ ᱤᱥᱥᱚᱨ ᱛᱟᱞᱟ ᱨᱮ ᱪᱮᱫ ᱠᱟᱱᱟ? ᱢᱤᱫᱴᱮᱱ ᱪᱤᱱᱦᱟᱹ ᱠᱟᱱᱟ᱾ ᱢᱟᱱᱣᱟ ᱟᱨ ᱤᱥᱥᱚᱨ ᱛᱟᱞᱟ ᱪᱤᱱᱦᱟᱹ᱾ ᱡᱮᱦᱮᱞᱠᱟᱞ ᱯᱩᱛᱷᱤ ᱨᱮᱵᱚᱱ ᱧᱮᱞ ᱞᱮᱠᱷᱟᱡ 20 ᱨᱮᱭᱟᱜ 12 ᱥᱮ 20 ᱨᱮᱭᱟᱜ 20 ᱨᱮ ᱚᱸᱰᱮ ᱵᱚᱱ ᱧᱮᱞᱮᱫ ᱠᱟᱱᱟ, ᱤᱥᱥᱚᱨ ᱟᱨ ᱢᱟᱱᱣᱟ ᱛᱟᱞᱟᱨᱮ ᱱᱚᱣᱟ ᱡᱤᱨᱟᱹᱜ ᱢᱟᱦᱟ ᱫᱚ ᱪᱮᱫ ᱠᱟᱱᱟ? ᱢᱤᱫᱴᱮᱱ ᱪᱤᱱᱦᱟᱹ ᱠᱟᱱᱟ ᱱᱚᱣᱟ ᱫᱚ᱾ ᱛᱮᱦᱮᱧ ᱵᱚᱱ ᱧᱮᱞ ᱞᱮᱠᱷᱟᱡ, ᱡᱟᱦᱟᱸᱭ ᱚᱱᱮ ᱵᱟᱯᱞᱟ ᱵᱤᱦᱟᱹ ᱠᱚᱨᱮ ᱵᱚᱱ ᱪᱟᱞᱟᱣ ᱞᱮᱱᱠᱷᱟᱡ ᱵᱚᱱ ᱧᱮᱞᱟ, ᱢᱩᱱᱫᱟᱹᱢ ᱦᱚᱯᱚᱨᱚᱜ ᱦᱩᱭᱩᱜ ᱠᱟᱱᱟ᱾ ᱡᱩᱨᱤ ᱯᱟᱹᱨᱤ ᱫᱚ ᱢᱩᱱᱫᱟᱹᱢ ᱠᱤᱱ ᱦᱚᱨᱚᱜ ᱡᱚᱝ ᱠᱟᱱᱟ, ᱵᱟᱝᱢᱟ ᱱᱚᱣᱟ ᱫᱚ ᱪᱮᱫ ᱠᱟᱱᱟ? ᱵᱟᱯᱞᱟᱭᱮᱱᱟ ᱠᱤᱱ ᱢᱮᱱᱛᱮ, ᱪᱤᱱᱦᱟᱹ ᱢᱮᱱᱛᱮ᱾ ᱡᱟᱦᱟᱸᱭ ᱠᱚ ᱧᱮᱞ ᱞᱮᱠᱷᱟᱡ ᱢᱩᱱᱫᱟᱹᱢ ᱦᱚᱨᱚᱜ, ᱢᱮᱱ, "ᱚ, ᱱᱩᱭ ᱫᱚ ᱵᱟᱯᱞᱟ ᱜᱮ᱾" ᱛᱚᱵᱮ ᱛᱮᱦᱮᱧ ᱱᱚᱣᱟ ᱡᱤᱨᱟᱹᱜ ᱢᱟᱦᱟ ᱫᱚ ᱢᱟᱱᱣᱟ ᱤᱥᱥᱚᱨ ᱛᱟᱞᱟᱨᱮ ᱢᱤᱫᱴᱮᱱ ᱪᱮᱫ ᱠᱟᱱᱟ? ᱟᱹᱰᱤ ᱢᱟᱨᱟᱝ ᱪᱤᱱᱦᱟᱹ ᱠᱟᱱᱟ᱾ ᱛᱮᱦᱮᱧ ᱡᱟᱦᱟᱸᱭ ᱢᱟᱱᱣᱟ ᱡᱤᱨᱟᱹᱜ ᱢᱟᱦᱟᱭ ᱫᱚᱦᱚᱭᱮᱫ ᱠᱟᱱᱮ, ᱵᱟᱛᱟᱣᱮᱫ ᱠᱟᱱ, ᱛᱚᱵᱮ ᱫᱚ ᱱᱚᱣᱟ ᱯᱩᱥᱴᱟᱹᱜ ᱠᱟᱱᱟ ᱵᱟᱝᱢᱟ ᱩᱱᱤ ᱫᱚ ᱤᱥᱥᱚᱨ ᱨᱮᱱ ᱠᱟᱱᱟᱭ ᱢᱮᱱᱛᱮ᱾ ᱮᱱᱛᱮ ᱤᱥᱥᱚᱨ ᱦᱩᱠᱩᱢ ᱠᱟᱱᱟ, ᱦᱩᱠᱩᱢᱮ ᱫᱚᱦᱚᱭᱮᱫ ᱠᱟᱱᱟ᱾ ᱡᱤᱨᱟᱹᱜ ᱢᱟᱦᱟ ᱮᱱᱛᱮ ᱟᱹᱰᱤ ᱵᱤᱥᱮᱥ ᱜᱮᱭᱟ᱾ ᱚᱱᱟ ᱥᱟᱶᱛᱮ ᱱᱚᱣᱟ ᱦᱚᱸᱵᱚᱱ ᱧᱮᱞ ᱠᱮᱫᱟ ᱵᱟᱝᱢᱟ ᱡᱮ ᱡᱤᱨᱟᱹᱜ ᱢᱟᱦᱟ ᱫᱚ ᱢᱤᱫᱴᱮᱱ ᱪᱷᱟᱰᱟᱣ ᱨᱮᱭᱟᱜ ᱦᱚᱸ ᱪᱤᱱᱦᱟᱹ ᱠᱟᱱᱟ᱾ ᱡᱮᱞᱮᱠᱟ ᱤᱥᱨᱟᱭᱮᱞ ᱠᱚ ᱢᱤᱥᱨ ᱠᱷᱚᱱ ᱮ ᱩᱰᱩᱠ ᱠᱮᱫ ᱠᱚ ᱤᱥᱥᱚᱨ ᱫᱚ, ᱟᱨ ᱛᱤᱱᱟᱹᱜ ᱡᱤᱨᱟᱹᱜ ᱢᱟᱦᱟ ᱠᱚ ᱫᱚᱦᱚᱭᱮᱫ ᱠᱟᱱ ᱠᱷᱟᱡ, ᱩᱱᱠᱩ ᱚᱱᱟ ᱛᱮᱠᱚ ᱫᱤᱥᱟᱹ ᱨᱩᱣᱟᱹᱲᱮᱫ ᱠᱟᱱᱟ ᱵᱟᱝᱢᱟ ᱤᱥᱥᱚᱨ ᱫᱚ ᱪᱤᱠᱟ ᱪᱷᱟᱰᱟᱣᱤᱡ ᱤᱥᱥᱚᱨ ᱠᱟᱱᱟᱭ ᱢᱮᱱᱛᱮ᱾ ᱚᱱᱟ ᱦᱚᱸᱭ ᱩᱫᱩᱜ ᱮᱫ ᱠᱟᱱᱟ᱾ ᱟᱫᱚ ᱚᱸᱰᱮ ᱠᱚ ᱧᱮᱞᱮᱫ ᱠᱟᱱ ᱛᱤᱱᱟᱹᱜ ᱵᱤᱥᱮᱥᱟ, ᱢᱮᱛᱟᱜ ᱢᱮ, ᱱᱚᱣᱟ ᱫᱷᱟᱹᱨᱛᱤ ᱨᱮᱵᱚᱱ ᱫᱚᱦᱚᱭᱟ ᱱᱤᱛᱚᱜ ᱡᱤᱨᱟᱹᱜ ᱢᱟᱦᱟ, ᱚᱱᱟ ᱫᱟᱨᱟᱭ ᱠᱟᱱ ᱥᱮᱨᱢᱟ ᱱᱟᱣᱟ ᱥᱤᱨᱡᱚᱱ, ᱚᱱᱮ ᱩᱱ ᱨᱮᱵᱚᱱ ᱪᱤᱠᱟᱹᱭᱟᱵᱚᱱ? ᱫᱚᱦᱚᱭᱟ ᱱᱟᱦᱟᱜ᱾ ᱚᱱᱟ ᱨᱮᱭᱟᱜ ᱢᱚᱛᱞᱚᱵ ᱛᱤᱱᱟᱹᱜ ᱜᱮ ᱵᱤᱥᱮᱥᱟ ᱱᱚᱣᱟ ᱫᱚ᱾ ᱢᱤᱫᱴᱮᱱ ᱢᱟ ᱪᱤᱱᱦᱟᱹ ᱠᱟᱱ ᱵᱚᱱ ᱧᱮᱞ ᱠᱮᱫ, ᱤᱱᱟᱹ ᱢᱚᱛᱚ ᱫᱚ ᱵᱟᱝ, ᱵᱤᱪᱠᱚᱢ ᱱᱟᱣᱟ ᱥᱤᱨᱡᱚᱱ ᱨᱮᱦᱚᱸ ᱚᱱᱟ ᱫᱚ ᱪᱤᱠᱟᱹᱜᱼᱟ? ᱫᱚᱦᱚᱜᱼᱟ ᱚᱱᱟ ᱫᱚ᱾ ᱢᱮᱱᱮᱫ ᱠᱟᱱ ᱡᱮᱥᱟᱭᱟ 65 ᱨᱮᱭᱟᱜ 17 ᱵᱚᱱ ᱧᱮᱞ ᱞᱮᱠᱷᱟᱱ ᱚᱱᱟ ᱵᱚᱱ ᱧᱟᱢᱟ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱵᱤᱥᱮᱥᱟᱜ ᱠᱟᱱ ᱜᱮᱭᱟ ᱱᱚᱣᱟ ᱡᱤᱨᱟᱹᱜ ᱢᱟᱦᱟ᱾ ᱮᱱᱛᱮ ᱡᱤᱥᱩ ᱢᱟᱹᱥᱤ ᱟᱡ ᱦᱚᱸᱭ ᱫᱚᱦᱚ ᱠᱮᱫᱟ ᱡᱤᱨᱟᱹᱜ ᱢᱟᱦᱟ, ᱛᱤᱱᱨᱮ ᱱᱚᱣᱟ ᱫᱷᱟᱹᱨᱛᱤ ᱛᱟᱦᱮᱸ ᱠᱟᱱ ᱨᱮ᱾ ᱟᱨ ᱱᱚᱣᱟ ᱜᱮ ᱱᱚᱢᱩᱱᱟᱭ ᱩᱫᱩᱜ ᱠᱮᱫᱟ ᱵᱟᱝᱢᱟ ᱟᱵᱚ ᱠᱚᱦᱚᱸ ᱫᱚᱦᱚ ᱞᱮᱠ ᱠᱟᱱ ᱛᱟᱵᱚᱱᱟ᱾ ᱡᱟᱦᱟᱸ ᱛᱤᱱᱟᱹᱜ ᱵᱚᱱ ᱟᱸᱡᱚᱢ ᱵᱟᱲᱟᱭᱟ ᱟᱭᱢᱟ ᱦᱚᱲ ᱦᱚᱛᱮᱛᱮ ᱡᱮ ᱡᱤᱨᱟᱹᱜ ᱢᱟᱦᱟ ᱫᱚ ᱪᱤᱠᱟᱭᱱᱟ, ᱪᱟᱵᱟᱭᱱᱟ, ᱱᱤᱛᱚᱜ ᱫᱚᱦᱚ ᱡᱟᱹᱨᱩᱲ ᱵᱟᱹᱱᱩᱜᱼᱟ ᱢᱮᱱᱛᱮ, ᱢᱮᱱᱠᱷᱟᱱ ᱵᱟᱝ᱾ ᱥᱚᱥᱛᱚᱨ ᱨᱮ ᱢᱮᱱᱮᱫ ᱠᱟᱱᱟ ᱱᱚᱝᱠᱟ, ᱤᱧ ᱯᱮ ᱫᱩᱞᱟᱹᱲ ᱤᱫᱤᱧ ᱠᱟᱱ ᱠᱷᱟᱡ ᱤᱧᱟᱹᱜ ᱦᱩᱠᱩᱢ ᱯᱮ ᱪᱤᱠᱟᱭᱟ? ᱫᱚᱦᱚᱭᱟ᱾ ᱟᱨ ᱱᱚᱣᱟ ᱡᱤᱨᱟᱹᱜ ᱢᱟᱦᱟ ᱫᱚ ᱢᱤᱫᱴᱮᱱ ᱦᱩᱠᱩᱢ ᱠᱟᱱᱟ, ᱫᱤᱥᱟᱹᱭ ᱯᱮ, ᱡᱮᱢᱚᱱ ᱡᱤᱨᱟᱹᱜ ᱢᱟᱦᱟ ᱯᱮ ᱪᱤᱠᱟᱭᱟ? ᱫᱚᱦᱚᱭ᱾ ᱫᱤᱥᱟᱹᱭ ᱢᱮᱛᱟ ᱵᱚᱱ ᱠᱟᱱᱟ, ᱚᱱᱟᱛᱮ ᱱᱚᱣᱟ ᱫᱚ ᱫᱚᱦᱚ ᱡᱟᱹᱨᱩᱲ ᱠᱟᱱ ᱛᱟᱵᱚᱱᱟ᱾ ᱤᱱᱟᱹ ᱠᱟᱛᱮ ᱵᱚᱱ ᱪᱮᱫ ᱠᱮᱫᱟ ᱢᱟᱱᱣᱟ ᱡᱟᱹᱛ ᱨᱮᱭᱟᱜ ᱥᱤᱨᱡᱚᱱ, ᱚᱱᱟ ᱦᱚᱸᱵᱚᱱ ᱯᱩᱥᱴᱟᱹᱣ ᱮᱱᱟ᱾ ᱢᱟᱱᱣᱟ ᱥᱤᱨᱡᱚᱱ ᱫᱚ ᱟᱹᱰᱤ ᱦᱟᱦᱟᱲᱟ ᱜᱮ, ᱚᱱᱮ ᱵᱚᱱ ᱟᱸᱡᱚᱢ ᱠᱮᱫ ᱞᱟᱦᱟ ᱛᱮᱦᱚᱸ, ᱥᱟᱱᱟᱢ ᱥᱤᱨᱡᱚᱱ ᱠᱷᱚᱱ ᱥᱚᱨᱚᱥ ᱩᱛᱟᱹᱨ ᱠᱟᱹᱢᱤ ᱫᱚ ᱢᱟᱱᱣᱟ ᱥᱤᱨᱡᱚᱱ ᱠᱟᱱᱟ᱾ ᱤᱥᱥᱚᱨ ᱵᱟᱵᱟ ᱟᱭᱟᱜ ᱩᱨᱜᱟᱹᱱ ᱟᱨ ᱢᱩᱴᱷᱟᱹᱱ ᱛᱮ ᱢᱟᱱᱣᱟ ᱪᱤᱠᱟ ᱠᱤᱱ ᱵᱮᱱᱟᱣ ᱠᱮᱫ ᱠᱤᱱᱟ᱾ ᱱᱚᱰᱮ ᱚᱱᱮ ᱡᱮᱱᱮᱥᱤᱥ 1 ᱨᱮᱭᱟᱜ 26 ᱠᱷᱚᱱ ᱵᱚᱱ ᱯᱟᱲᱦᱟᱣ ᱟᱸᱡᱚᱢ ᱠᱮᱫ, ᱵᱚᱭᱦᱟ ᱥᱤᱝᱨᱟᱹᱭ ᱞᱟᱹᱭᱟᱫ ᱵᱚᱱ ᱞᱮᱠᱟ, ᱟᱨ ᱤᱥᱥᱚᱨᱮ ᱢᱮᱱ ᱠᱮᱫᱟ, ᱢᱟᱱᱣᱟ ᱵᱚᱱ ᱵᱮᱱᱟᱣ ᱠᱚᱣᱟ ᱟᱵᱚᱣᱟᱜ ᱢᱩᱴᱷᱟᱹᱱᱟᱱ, ᱟᱵᱚᱣᱟᱜ ᱩᱨᱜᱟᱹᱱ ᱞᱮᱠᱟᱜᱮ, ᱟᱨ ᱩᱱᱠᱩ ᱫᱚ ᱥᱟᱱᱟᱢᱟᱜ ᱪᱮᱛᱟᱱ ᱨᱮ ᱪᱮᱫ ᱦᱩᱭᱩᱜ ᱛᱟᱠᱚᱣᱟ? ᱚᱫᱷᱤᱠᱟᱨ ᱦᱩᱭᱩᱜ ᱛᱟᱠᱚᱣᱟ, ᱮᱠᱛᱤᱭᱟᱨ ᱮᱢᱟ ᱠᱚ ᱠᱟᱱᱟ, ᱥᱮ ᱵᱟᱝ? ᱟᱨ ᱮ ᱢᱮᱱᱮᱫ ᱠᱟᱱᱟ, ᱤᱥᱥᱚᱨ ᱫᱚ ᱢᱟᱱᱣᱟᱭ ᱥᱤᱨᱡᱟᱹᱣ ᱠᱮᱫᱮᱭᱟ, ᱟᱭᱟᱜ ᱢᱩᱴᱷᱟᱹᱱᱟᱱ ᱤᱥᱥᱚᱨᱟᱜ ᱢᱩᱴᱷᱟᱹᱱ ᱜᱮ ᱥᱤᱨᱡᱟᱹᱣ ᱠᱮᱫᱮᱭᱟ, ᱦᱮᱨᱮᱞ ᱟᱨ ᱢᱟᱹᱭᱡᱤᱣ ᱜᱮ ᱥᱤᱨᱡᱟᱹᱣ ᱠᱮᱫᱮᱭᱟ᱾ ᱤᱱᱟᱹ ᱢᱚᱛᱚ ᱫᱚ ᱵᱟᱝ, ᱢᱮᱱᱮᱫ ᱠᱟᱱᱟ, ᱟᱨ ᱤᱥᱥᱚᱨ ᱫᱚ ᱪᱤᱠᱟ ᱵᱷᱚᱨᱟᱫ ᱠᱤᱱᱟ᱾ ᱟᱨ ᱱᱚᱣᱟ ᱦᱚᱸ ᱢᱮᱛᱟᱜ ᱠᱤᱱᱟ, ᱢᱟ ᱵᱟᱹᱰᱩᱜ ᱯᱮ ᱟᱨ ᱥᱟᱸᱜᱮᱜ ᱯᱮ, ᱟᱨ ᱫᱷᱟᱹᱨᱛᱤ ᱪᱤᱠᱟᱭ ᱯᱮ, ᱯᱮᱨᱮᱡ ᱯᱮ, ᱟᱨ ᱟᱯᱮ ᱡᱟᱸᱜᱟ ᱞᱟᱛᱟᱨ ᱨᱮ ᱫᱚᱦᱚᱭ ᱯᱮ᱾ ᱧᱮᱞ ᱫᱟᱵᱚᱱ, ᱮᱱᱠᱷᱟᱡ ᱱᱚᱰᱮ ᱵᱚᱱ ᱢᱮᱱ ᱠᱮᱭᱟ, ᱤᱥᱥᱚᱨ ᱵᱟᱵᱟᱣᱟᱜ ᱥᱤᱨᱡᱚᱱ ᱵᱟᱵᱚᱛ ᱨᱮ ᱤᱥᱥᱚᱨ ᱫᱚ ᱱᱩᱱᱟᱹᱜ ᱜᱮ ᱯᱚᱱᱛᱷᱟ ᱠᱟᱛᱮ ᱥᱮ ᱦᱩᱫᱤᱥ ᱠᱟᱛᱮ ᱱᱚᱣᱟ ᱥᱤᱨᱡᱚᱱ ᱠᱟᱹᱢᱤ ᱫᱚᱭ ᱠᱟᱹᱢᱤ ᱟᱠᱟᱫᱟ᱾ ᱟᱨ ᱱᱚᱣᱟ ᱫᱚ ᱢᱤᱫᱴᱮᱱ ᱜᱷᱚᱴᱚᱱᱟ ᱛᱮᱫᱚ ᱵᱟᱝ ᱦᱩᱭ ᱠᱟᱱᱟ᱾ ᱚᱸᱰᱮ ᱵᱚᱱ ᱢᱮᱱᱟ ᱵᱚᱞᱮ ᱮᱠᱥᱤᱰᱮᱱᱴ ᱦᱩᱭᱱᱟ, ᱚᱸᱰᱮ ᱫᱚ ᱱᱚᱣᱟ ᱫᱚ ᱱᱚᱝᱠᱟ ᱦᱩᱭᱱᱟ, ᱚᱱᱠᱟᱱᱟᱜ ᱫᱚ ᱵᱟᱝ ᱠᱟᱱᱟ᱾ ᱱᱚᱣᱟ ᱫᱚ ᱮᱠᱥᱤᱰᱮᱱᱴ ᱥᱮ ᱜᱷᱚᱴᱚᱱᱟ ᱛᱮᱫᱚ ᱵᱟᱝ ᱦᱩᱭᱩᱜᱼᱟ᱾ ᱱᱚᱣᱟ ᱫᱚ ᱤᱥᱥᱚᱨᱟᱜ ᱯᱚᱱᱛᱷᱟ ᱛᱮ ᱱᱚᱣᱟ ᱠᱚ ᱠᱟᱹᱢᱤ ᱫᱚ ᱦᱩᱭ ᱠᱟᱱᱟ᱾ ᱢᱟᱱᱣᱟ ᱥᱤᱨᱡᱚᱱ ᱟᱭᱟᱜ ᱩᱨᱜᱟᱹᱱ ᱢᱩᱴᱷᱟᱹᱱ ᱛᱮ, ᱟᱨ ᱚᱱᱮ ᱟᱡᱨᱮᱱ ᱡᱩᱨᱤ ᱦᱚᱸ ᱵᱮᱱᱟᱣ ᱤᱫᱤ᱾ ᱱᱚᱰᱮ ᱵᱚᱱ ᱧᱮᱞ ᱞᱮᱠᱷᱟᱡ ᱡᱮᱱᱮᱥᱤᱥ 2 ᱨᱮᱭᱟᱜ 20 ᱠᱷᱚᱡ ᱞᱟᱦᱟ ᱵᱚᱱ ᱯᱟᱲᱦᱟᱣ ᱧᱟᱢ ᱞᱮᱠᱷᱟᱡ ᱚᱱᱟ ᱵᱚᱱ ᱧᱟᱢᱮᱫ ᱠᱟᱱᱟ᱾ 18 ᱫᱚ ᱱᱚᱣᱟᱭ ᱢᱮᱱᱮᱫ ᱠᱟᱱᱟ, 2 ᱨᱮᱭᱟᱜ 18 ᱨᱮ, ᱟᱨ ᱯᱨᱚᱵᱷᱩ ᱤᱥᱥᱚᱨᱮ ᱢᱮᱱ ᱠᱮᱫᱟ, ᱢᱟᱱᱣᱟ ᱟᱡ ᱮᱥᱠᱟᱨ ᱛᱟᱦᱮᱱ ᱫᱚ ᱵᱟᱝ ᱵᱷᱟᱹᱜᱤᱭᱟ, ᱩᱱᱤ ᱞᱟᱹᱜᱤᱫ ᱢᱤᱫᱴᱮᱱ ᱜᱚᱲᱚᱧ ᱵᱮᱱᱟᱣᱮᱭᱟ᱾ ᱟᱨ ᱚᱱᱠᱟ ᱠᱟᱱ ᱜᱮᱭᱟ, ᱱᱚᱰᱮ ᱢᱮᱱᱮᱫ ᱠᱟᱱ ᱞᱟᱦᱟᱛᱮ ᱛᱤᱱᱨᱮ ᱢᱟᱱᱣᱟ ᱫᱚ ᱥᱟᱱᱟᱢ ᱢᱤᱦᱩ ᱢᱮᱨᱚᱢ ᱠᱚ ᱧᱮᱞᱮᱫ ᱠᱚ, ᱟᱨ ᱩᱰᱟᱹᱜ ᱠᱚ, ᱴᱟᱺᱰᱤ ᱨᱮᱱ ᱡᱟᱱᱣᱟᱨ ᱠᱚ ᱧᱮᱞᱮᱫ ᱠᱚ, ᱦᱮᱸ, ᱧᱮᱞᱮᱫ ᱠᱟᱱᱟ ᱟᱡ ᱮᱥᱠᱟᱨ ᱜᱮ ᱚᱸᱰᱮ ᱢᱟ ᱢᱮᱱᱟᱭ, ᱢᱮᱱᱠᱷᱟᱱ ᱤᱥᱥᱚᱨ ᱫᱚ ᱩᱱᱤ ᱞᱟᱹᱜᱤᱫ ᱢᱤᱫᱴᱮᱱ ᱪᱤᱞᱤ ᱵᱮᱱᱟᱭ ᱠᱟᱱᱟ? ᱜᱚᱲᱚᱭ ᱵᱮᱱᱟᱭ ᱠᱟᱱᱟ᱾ 21 ᱵᱚᱱ ᱧᱮᱞᱮᱫ ᱠᱟᱱ ᱠᱷᱟᱡ ᱢᱮᱱᱮᱫ ᱠᱟᱱᱟ, ᱠᱷᱟᱱ ᱯᱨᱚᱵᱷᱩ ᱤᱥᱥᱚᱨ ᱫᱚ ᱢᱟᱱᱣᱟ ᱟᱪᱮᱛ ᱡᱟᱹᱯᱤᱫ ᱮ ᱯᱟᱲᱟᱣ ᱦᱚᱪᱚ ᱠᱮᱫᱮᱭᱟ, ᱚᱱᱟᱛᱮ ᱩᱱᱤ ᱫᱚ ᱡᱟᱹᱯᱤᱫ ᱠᱮᱫᱟ ᱟᱨ ᱩᱱᱤᱭᱟᱜ ᱢᱤᱫᱴᱮᱡ ᱯᱟᱸᱡᱟ ᱨᱮ ᱩᱰᱩᱠ ᱠᱮᱫᱟ ᱟᱨ ᱚᱱᱟ ᱵᱚᱫᱚᱞ ᱡᱤᱞ ᱮᱥᱮᱫ ᱠᱮᱫᱟ᱾ ᱟᱨ ᱯᱨᱚᱵᱷᱩ ᱤᱥᱥᱚᱨ ᱫᱚ ᱚᱱᱮ ᱢᱟᱱᱣᱟ ᱠᱷᱚᱱ ᱮ ᱩᱰᱩᱠ ᱠᱮᱫ ᱯᱟᱸᱡᱟ ᱨᱮ ᱢᱤᱫᱴᱮᱱ ᱪᱤᱞᱤ ᱵᱮᱱᱟᱣ ᱠᱮᱫᱟ? ᱢᱟᱹᱭᱡᱤᱣ ᱵᱮᱱᱟᱣ ᱠᱮᱫᱮᱭᱟ᱾ ᱟᱨ ᱢᱟᱱᱣᱟ ᱴᱷᱮᱱᱮ ᱟᱹᱜᱩ ᱠᱮᱫᱮᱭᱟ᱾ ᱟᱨ ᱢᱟᱱᱣᱟ ᱫᱚ ᱪᱮᱫ ᱢᱮᱱᱮᱫ ᱠᱟᱱᱟ? ᱱᱩᱭ ᱢᱟᱹᱭᱡᱤᱣ ᱢᱮᱱᱮᱫ ᱠᱟᱱᱟ, ᱤᱧ ᱡᱟᱝ ᱨᱮᱭᱟᱜ ᱡᱟᱝ ᱠᱟᱱᱟ, ᱤᱧ ᱡᱤᱞ ᱨᱮᱭᱟᱜ ᱡᱤᱞ ᱜᱮ ᱱᱩᱭ ᱫᱚ ᱢᱟᱹᱭᱡᱤᱣ ᱠᱟᱱᱟ᱾ ᱧᱮᱞ ᱫᱟᱵᱚᱱ ᱛᱚᱵᱮ ᱢᱟᱱᱚᱛᱟᱱ ᱠᱚ, ᱛᱤᱱᱟᱹᱜ ᱥᱚᱨᱚᱥ ᱠᱟᱹᱢᱤ ᱠᱟᱹᱢᱤ ᱟᱠᱟᱫ ᱤᱥᱥᱚᱨ ᱫᱚ᱾ ᱛᱮᱦᱮᱧ ᱵᱚᱱ ᱧᱮᱞᱮᱫ ᱠᱟᱱ ᱥᱚᱢᱟᱡᱽ ᱨᱮ ᱢᱮᱱᱟᱜ ᱵᱚᱱ ᱡᱩᱨᱤ ᱯᱟᱹᱨᱤ, ᱱᱚᱣᱟ ᱫᱚ ᱮᱠᱮᱱ ᱤᱥᱥᱚᱨᱟᱜ ᱪᱮᱫ ᱠᱟᱱᱟ? ᱢᱤᱫᱴᱮᱱ ᱢᱟᱨᱟᱝ ᱵᱷᱚᱨ ᱠᱟᱱᱟ᱾ ᱟᱫᱚ ᱤᱥᱥᱚᱨ ᱥᱚᱨᱚᱥ ᱠᱟᱹᱢᱤ ᱵᱚᱱ ᱧᱮᱞ ᱠᱮᱫ, ᱛᱤᱱᱟᱹᱜ ᱦᱟᱦᱟᱲᱟ᱾ ᱟᱨ ᱤᱱᱟᱹ ᱠᱟᱛᱮ ᱵᱚᱱ ᱟᱸᱡᱚᱢ ᱠᱮᱫᱟ, ᱢᱟᱱᱣᱟᱣᱟᱜ ᱦᱤᱠᱟᱹ ᱠᱟᱹᱢᱤ ᱦᱚᱸ ᱟᱹᱰᱤ ᱡᱟᱹᱨᱩᱲ ᱠᱟᱱ ᱜᱮᱭᱟ᱾ ᱦᱮᱸ, ᱢᱟᱱᱣᱟᱣᱟᱜ ᱦᱤᱠᱟᱹ ᱠᱟᱹᱢᱤ ᱛᱤᱱᱟᱹᱜ ᱥᱤᱨᱡᱚᱱ ᱨᱮ ᱠᱟᱹᱢᱤ ᱟᱠᱟᱫ ᱤᱥᱥᱚᱨ, ᱢᱮᱛᱟᱜ ᱢᱮ ᱚᱱᱟ ᱮᱫᱮᱱ ᱵᱟᱜᱟᱱ ᱚᱠᱟᱨᱮ ᱢᱟᱱᱣᱟ ᱠᱤᱱ ᱫᱚᱦᱚ ᱦᱚᱪᱚ ᱞᱮᱱ, ᱡᱚᱢ ᱞᱟᱹᱜᱤᱫ ᱦᱚᱸᱭ ᱵᱮᱵᱚᱥᱛᱷᱟ ᱠᱤᱱᱟ, ᱫᱟᱨᱮ ᱨᱮᱭᱟᱜ ᱡᱚ ᱡᱚᱢ ᱵᱮᱱ, ᱟᱲᱟᱜ ᱥᱟᱠᱟᱢ ᱡᱚᱢ ᱵᱮᱱ, ᱚᱱᱟ ᱠᱚ ᱮᱢᱟᱜ ᱠᱤᱱᱟ᱾ ᱚᱱᱟ ᱥᱟᱶᱛᱮ ᱢᱤᱫᱴᱮᱱ ᱦᱤᱠᱟᱹ ᱠᱟᱹᱢᱤ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱚᱱᱟ ᱮᱫᱮᱱ ᱵᱟᱜᱟᱱ ᱪᱤᱠᱟᱹᱭ ᱵᱮᱱ, ᱟᱵᱮᱱ ᱫᱚ ᱧᱮᱞ ᱡᱩᱛ ᱵᱮᱱ, ᱦᱚᱨᱦᱚ ᱡᱟᱸᱜᱤ ᱵᱮᱱ᱾ ᱚᱱᱟ ᱛᱤᱱᱟᱹᱜ ᱚᱸᱰᱮ ᱠᱟᱹᱢᱤ ᱢᱮᱱᱟᱜ, ᱚᱱᱟ ᱠᱚ ᱦᱤᱠᱟᱹ ᱠᱟᱹᱢᱤ ᱢᱟᱱᱣᱟ᱾ ᱤᱱᱟᱹ ᱠᱟᱛᱮ ᱢᱮᱱᱮᱫ ᱠᱟᱱ, ᱱᱚᱣᱟ ᱦᱚᱸ ᱵᱟᱰᱟᱭ ᱡᱟᱹᱨᱩᱲ ᱠᱟᱱ ᱛᱟᱵᱚᱱᱟ, ᱟᱵᱚ ᱫᱚ ᱚᱱᱟ ᱫᱟᱨᱮ ᱠᱚ ᱥᱮ ᱮᱢᱟᱱ ᱛᱮᱭᱟᱜ ᱫᱚ ᱟᱵᱚ ᱫᱚ ᱵᱟᱵᱚᱱ ᱥᱤᱨᱡᱟᱹᱣ ᱟᱠᱟᱫᱟ᱾ ᱤᱥᱥᱚᱨ ᱜᱮ ᱥᱤᱨᱡᱟᱹᱣ ᱠᱟᱛᱮ ᱢᱟᱱᱣᱟ ᱪᱤᱠᱟᱹ ᱮᱢᱟᱫᱮᱭᱟᱭ, ᱢᱮᱛᱟ ᱫᱮᱭᱟᱭ, "ᱱᱚᱣᱟ ᱨᱮᱭᱟᱜ ᱡᱚ ᱠᱚᱫᱚ ᱪᱤᱠᱟᱹᱭ ᱢᱮ, ᱠᱷᱟᱹᱛᱤᱨ ᱡᱚᱢᱟ ᱡᱚᱢ ᱢᱮ", ᱥᱮ ᱵᱟᱝ? ᱢᱤᱫᱴᱮᱱ ᱫᱟᱭᱟ ᱵᱚᱱ ᱧᱮᱞᱮᱫ ᱠᱟᱱ, ᱤᱥᱥᱚᱨᱟᱜ ᱢᱤᱫᱴᱮᱱ ᱱᱚᱰᱮ ᱠᱟᱹᱢᱤ ᱦᱚᱸ ᱢᱮᱱᱮᱫ ᱠᱟᱱᱟ, ᱚᱱᱟ ᱧᱮᱞ ᱛᱚᱫᱟᱨᱚᱛ, ᱧᱮᱞ ᱡᱚᱜᱟᱲ ᱡᱩᱛ, ᱚᱱᱟ ᱠᱚᱭ ᱢᱮᱱᱮᱫ ᱠᱟᱱᱟ᱾ ᱤᱱᱟᱹ ᱠᱟᱛᱮ ᱱᱚᱣᱟ ᱦᱚᱸᱭ ᱢᱮᱱᱮᱫ ᱠᱟᱱᱟ, ᱚᱱᱮ ᱵᱚᱱ ᱪᱮᱫ ᱠᱮᱫ ᱵᱚᱭᱦᱟ ᱵᱤᱧᱡᱩ, ᱚᱱᱮ ᱞᱟᱹᱭ ᱯᱩᱥᱴᱟᱹᱣ ᱵᱚᱱ, ᱦᱮᱨᱮᱞ ᱟᱨ ᱢᱟᱹᱭᱡᱤᱣᱤ ᱚᱱᱮ ᱠᱤᱱ ᱢᱤᱫᱚᱜ ᱠᱟᱱ, ᱢᱤᱫ ᱦᱚᱲᱢᱚᱜ ᱠᱟᱱ ᱠᱤᱱ, ᱩᱱᱠᱤᱱ ᱫᱚ ᱢᱮᱱᱮᱫ ᱠᱟᱱᱟ, ᱦᱮᱨᱮᱞ ᱫᱚ ᱮᱸᱜᱟᱛ ᱟᱯᱟᱛ ᱵᱟᱹᱜᱤᱭᱟᱠᱤᱱ ᱛᱮ ᱟᱡ ᱨᱤᱱᱤᱡ ᱛᱩᱞᱩᱡ ᱞᱟᱛᱟ ᱠᱟᱱᱮ ᱛᱟᱦᱮᱱᱟ, ᱢᱮᱱᱮᱫ ᱠᱟᱱ ᱱᱚᱣᱟ ᱫᱚ᱾ ᱚᱱᱟ ᱢᱟᱱᱮ ᱫᱚ ᱵᱟᱝ ᱠᱟᱱᱟ ᱡᱮ ᱮᱸᱜᱟᱛ ᱟᱯᱟᱛ ᱵᱟᱹᱜᱤᱭᱟᱠᱤᱱ ᱫᱚ ᱵᱟᱝ, ᱵᱤᱥᱠᱚᱢ ᱪᱮᱫ ᱠᱟᱱᱟ, ᱩᱱᱤ ᱠᱤᱱᱛᱩ ᱠᱤᱱ ᱢᱤᱫ ᱴᱷᱮᱡᱚᱜ, ᱵᱟᱹᱰᱩᱜ ᱢᱟᱠᱤᱱ, ᱥᱟᱸᱜᱮᱜ ᱢᱟᱠᱤᱱ ᱤᱥᱚᱨ ᱢᱚᱦᱤᱢᱟ ᱞᱟᱹᱜᱤᱫ, ᱟᱨ ᱮᱸᱜᱟᱛ ᱟᱯᱟᱛᱟᱜ ᱫᱩᱞᱟᱹᱲ ᱦᱚᱸᱠᱤᱱ ᱫᱚᱦᱚ ᱤᱫᱤᱭ ᱢᱟ᱾ ᱚᱱᱟ ᱵᱚᱱ ᱯᱩᱥᱴᱟᱹᱣ ᱮᱱᱟ᱾ ᱟᱫᱚ ᱢᱟᱱᱚᱛᱟᱱ ᱠᱚ, ᱥᱟᱹᱨᱤᱜᱮ ᱛᱮᱦᱮᱧ ᱱᱚᱜᱼᱚ ᱱᱚᱣᱟ ᱠᱣᱟᱴᱟᱨ ᱨᱮᱭᱟᱜ ᱯᱟᱹᱦᱤᱞ ᱯᱟᱨᱴ ᱨᱮᱵᱚᱱ ᱧᱮᱞ ᱠᱮᱫ ᱥᱤᱨᱡᱚᱱ ᱵᱟᱵᱚᱫ ᱛᱮ, ᱚᱠᱟ ᱞᱮᱠᱟᱛᱮ ᱱᱚᱣᱟ ᱥᱤᱨᱡᱚᱱ ᱫᱚ ᱦᱮᱡ ᱟᱠᱟᱱ ᱥᱮ ᱥᱤᱨᱡᱟᱹᱣ ᱟᱠᱟᱱ ᱱᱚᱣᱟ ᱫᱷᱟᱹᱨᱛᱤ ᱠᱚᱫᱚ, ᱚᱱᱟ ᱵᱚᱱ ᱯᱩᱥᱴᱟᱹᱣ ᱮᱱᱟ᱾ ᱮᱠᱮᱱ ᱢᱤᱫ ᱜᱚᱴᱟᱝ ᱜᱮ ᱩᱱᱤ ᱤᱥᱥᱚᱨ ᱫᱚ ᱚᱠᱚᱭ ᱫᱚ ᱪᱤᱠᱟᱹᱣ ᱟᱠᱟᱫ ᱱᱚᱣᱟ ᱫᱷᱟᱹᱨᱛᱤ ᱵᱮᱱᱟᱣ ᱟᱠᱟᱫ᱾ ᱥᱤᱨᱡᱚᱱ ᱨᱮᱭᱟᱜ ᱯᱩᱛᱷᱤ ᱟᱨ ᱥᱚᱫᱚᱨ ᱨᱮᱭᱟᱜ ᱯᱩᱛᱷᱤ ᱫᱚ ᱩᱱᱤ ᱢᱤᱫ ᱢᱟᱹᱞᱤᱠᱟᱜ ᱢᱚᱱᱮ ᱜᱮ ᱥᱚᱫᱚᱨᱮᱫ ᱠᱟᱱᱟ ᱥᱮ ᱥᱟᱨᱵᱷᱟᱣ ᱦᱚᱛᱮ ᱛᱮᱜᱮ ᱚᱞ ᱟᱠᱟᱱᱟ ᱱᱚᱣᱟ ᱥᱤᱨᱡᱚᱱ ᱵᱟᱵᱚᱫ ᱛᱮᱫᱚ᱾ ᱟᱨ ᱱᱚᱰᱮ ᱵᱚᱱ ᱧᱮᱞᱟ, ᱵᱟᱭᱵᱮᱞ ᱨᱮ ᱱᱚᱝᱠᱟᱱᱟᱜ ᱠᱟᱛᱷᱟ ᱫᱚ ᱵᱟᱹᱱᱩᱜ ᱟᱱᱟ, ᱚᱠᱟᱴᱟᱜ ᱫᱚ ᱢᱤᱫᱴᱮᱡ ᱠᱟᱛᱷᱟ ᱛᱩᱞᱩᱡ ᱮᱴᱟᱜ ᱫᱚ ᱪᱤᱠᱟᱹᱜ ᱠᱟᱱ, ᱨᱮᱴᱮ ᱯᱮᱴᱮᱜ ᱠᱟᱱ ᱥᱮ ᱵᱟᱝ ᱢᱤᱫᱚᱜ ᱠᱟᱱ, ᱚᱱᱠᱟᱱᱟᱜ ᱫᱚ ᱵᱟᱝ ᱠᱟᱱᱟ᱾ ᱢᱮᱱᱠᱷᱟᱱ ᱥᱟᱱᱟᱢ ᱚᱠᱛᱮ ᱵᱚᱱ ᱧᱮᱞᱮᱫ ᱠᱟᱱ, ᱥᱚᱥᱛᱚᱨ ᱚᱠᱟ ᱚᱞ ᱠᱟᱱ, ᱚᱱᱟ ᱫᱚ ᱢᱤᱫ ᱥᱮᱫ ᱜᱮ ᱢᱚᱦᱰᱟᱜ ᱠᱟᱱ, ᱡᱮᱱᱛᱮ ᱢᱤᱫᱴᱮᱡ ᱡᱤᱣ ᱛᱮᱜᱮ ᱚᱱᱟ ᱪᱤᱠᱟᱹ ᱠᱟᱱᱟ, ᱥᱟᱨᱵᱷᱟᱣ ᱠᱟᱛᱮ ᱚᱞ ᱟᱠᱟᱱᱟ᱾ ᱟᱭᱢᱟ ᱱᱚᱝᱠᱟᱱ ᱧᱟᱢᱚᱜ ᱠᱟᱱᱟ, ᱵᱤᱜᱽᱜᱟᱱᱤ ᱟᱫᱷᱟᱨ ᱛᱮ, ᱚᱱᱮ ᱮᱦᱚᱵ ᱨᱮᱦᱚᱧ ᱨᱚᱲ ᱠᱮᱫ ᱞᱮᱠᱟ, ᱱᱚᱣᱟ ᱟᱡᱛᱮ ᱦᱮᱡ ᱟᱠᱟᱱᱟ ᱱᱚᱣᱟ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱥᱤᱨᱡᱚᱱ ᱫᱚ ᱤᱥᱥᱚᱨ ᱵᱟᱵᱟᱭ ᱥᱤᱨᱡᱟᱹᱣ ᱠᱟᱫᱟ, ᱩᱱᱤ ᱢᱟᱹᱞᱤᱠ ᱢᱮᱱᱟᱭᱟ ᱱᱚᱣᱟ ᱨᱮ᱾ ᱢᱮᱱᱮᱫ ᱠᱟᱱᱟ, ᱚᱱᱠᱟᱱᱟᱜ ᱦᱩᱫᱤᱥ ᱡᱚᱝ ᱯᱩᱨᱟᱹ ᱵᱤᱱ ᱦᱚᱦᱚᱣᱟᱱᱟᱜ ᱠᱟᱱᱟ᱾ ᱵᱟᱭᱵᱮᱞ ᱨᱮᱭᱟᱜ ᱪᱟᱲᱦᱟᱣᱟᱜ ᱫᱚ ᱱᱤᱡ ᱥᱚᱸᱜᱮ ᱛᱮ ᱟᱨ ᱥᱤᱨᱡᱚᱱ ᱨᱮᱭᱟᱜ ᱪᱮᱪᱮᱫᱟᱜ ᱥᱚᱸᱜᱮ ᱛᱮ ᱢᱤᱞᱟᱹᱜᱼᱟ, ᱟᱨ ᱱᱚᱣᱟ ᱫᱚ ᱢᱤᱞᱟᱹᱜ ᱛᱮᱜᱮ ᱛᱟᱦᱮᱱᱟ᱾ ᱡᱟᱦᱟᱸᱭ ᱡᱩᱫᱤ ᱢᱮᱱᱮᱫ ᱠᱟᱱ ᱠᱷᱟᱡ ᱱᱚᱣᱟ ᱫᱚ ᱟᱡ ᱟᱡ ᱛᱮ ᱦᱩᱭ ᱠᱟᱱᱟ, ᱜᱷᱚᱴᱱᱟ ᱛᱮ ᱦᱩᱭ ᱠᱟᱱᱟ, ᱮᱠᱥᱤᱰᱮᱱᱴ ᱛᱮ ᱦᱩᱭ ᱠᱟᱱᱟ, ᱛᱚᱵᱮ ᱱᱚᱣᱟ ᱫᱚ ᱱᱚᱣᱟ ᱤᱥᱚᱨᱟᱜ ᱠᱟᱛᱷᱟ ᱥᱮ ᱤᱥᱚᱨᱟᱜ ᱥᱤᱨᱡᱚᱱ ᱵᱤᱨᱩᱫᱷ ᱚᱱᱟ ᱫᱚ ᱦᱩᱭᱩᱜ ᱠᱟᱱᱟ᱾ ᱢᱮᱱᱠᱷᱟᱱ ᱟᱵᱚ ᱠᱚ ᱛᱤᱱᱟᱹᱜ ᱥᱚᱥᱛᱚᱨ ᱵᱚᱱ ᱯᱟᱲᱦᱟᱣᱮᱫ ᱠᱟᱱ ᱢᱟᱱᱚᱛᱟᱱ ᱠᱚ, ᱟᱵᱚ ᱫᱚ ᱱᱚᱣᱟ ᱠᱷᱟᱹᱴᱤ ᱡᱟᱹᱨᱩᱲ ᱠᱟᱱ ᱛᱟᱵᱚᱱᱟ ᱡᱮ ᱢᱤᱫ ᱜᱚᱴᱮᱱ ᱜᱮᱭᱟ ᱤᱥᱚᱨ ᱫᱚ, ᱩᱱᱤ ᱠᱟᱱ ᱜᱮᱭᱟ ᱥᱤᱥᱤᱨᱡᱟᱹᱣᱤᱡ ᱟᱨ ᱥᱤᱨᱡᱚᱱ ᱨᱮᱱ ᱢᱟᱹᱞᱤᱠ ᱠᱟᱱᱟᱭ ᱩᱱᱤ ᱫᱚ᱾ ᱩᱱᱤ ᱫᱚ ᱟᱵᱚ ᱠᱚᱦᱚᱸᱭ ᱵᱮᱱᱟᱣ ᱟᱠᱟᱫ ᱵᱚᱱᱟ, ᱟᱵᱚᱣᱟᱜ ᱡᱤᱭᱚᱱ ᱨᱮ ᱩᱱᱤᱭᱟᱜ ᱫᱟᱭᱟ ᱱᱤᱛ ᱦᱚᱸ ᱢᱮᱱᱟᱜᱼᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱛᱮᱦᱮᱧᱟᱜ ᱱᱚᱣᱟ ᱥᱤᱨᱡᱚᱱ ᱵᱟᱵᱚᱫ ᱛᱮ ᱱᱚᱣᱟ ᱯᱟᱴ ᱠᱚᱵᱚᱱ ᱯᱩᱥᱴᱟᱹᱣ ᱵᱟᱲᱟᱭᱮᱱᱟ᱾ ᱮᱱᱦᱚᱸ ᱟᱯᱮ ᱠᱚᱴᱷᱮᱱ ᱚᱱᱠᱟᱱᱟᱜ ᱠᱩᱠᱞᱤ ᱠᱚ ᱦᱩᱭ ᱫᱟᱲᱮᱭᱟᱜᱼᱟ, ᱟᱫᱚ ᱟᱯᱮ ᱫᱟᱭᱟ ᱠᱟᱛᱮ ᱤᱭᱩᱴᱤᱭᱩᱵᱽ ᱨᱮ ᱚᱱᱟ ᱠᱩᱠᱞᱤ ᱯᱮ ᱫᱚᱦᱚᱭᱟ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱟᱢ ᱫᱚ ᱟᱥᱟᱢ ᱵᱮᱲᱮᱢ ᱫᱩᱞᱟᱹᱲ ᱠᱟᱜ ᱞᱮᱭᱟ᱾ ᱡᱟᱦᱟᱸ ᱛᱤᱱᱟᱹᱜ ᱟᱞᱮ ᱫᱚ ᱠᱟᱹᱭᱟᱱ ᱢᱟᱱᱣᱟ ᱠᱟᱱ ᱨᱮᱦᱚᱸ ᱯᱨᱚᱵᱷᱩ, ᱟᱢᱟᱜ ᱫᱩᱞᱟᱹᱲ ᱫᱚ ᱟᱞᱮ ᱪᱮᱛᱟᱱ ᱨᱮ ᱱᱤᱛ ᱦᱚᱸ ᱢᱮᱱᱟᱜᱼᱟ᱾ ᱟᱨ ᱚᱱᱟ ᱤᱭᱟᱹᱛᱮ ᱱᱚᱜᱼᱚ ᱱᱚᱝᱠᱟᱱᱟᱜ ᱟᱹᱛ ᱚᱵᱥᱚᱨ ᱠᱚᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ, ᱵᱤᱥᱮᱥ ᱠᱟᱭᱛᱮ ᱚᱱᱟ ᱥᱤᱨᱡᱚᱱ ᱵᱟᱵᱚᱫ ᱨᱮ ᱯᱨᱚᱵᱷᱩ᱾ ᱚᱱᱟ ᱟᱹᱰᱤ ᱟᱭᱢᱟ ᱦᱚᱲ ᱛᱮᱦᱮᱧ ᱫᱷᱟᱹᱵᱤᱡ ᱚᱱᱮ ᱠᱚ ᱯᱟᱹᱛᱭᱟᱹᱜ ᱠᱟᱱ ᱡᱮ ᱱᱚᱣᱟ ᱫᱷᱟᱹᱨᱛᱤ ᱨᱮᱭᱟᱜ ᱥᱤᱨᱡᱚᱱ ᱫᱚ ᱟᱡ ᱟᱡ ᱛᱮᱜᱮ ᱦᱩᱭ ᱟᱠᱟᱱ᱾ ᱢᱮᱱᱠᱷᱟᱱ ᱥᱚᱥᱛᱚᱨ ᱫᱚ ᱱᱚᱣᱟᱭ ᱯᱩᱥᱴᱟᱹᱣᱮᱫ ᱠᱟᱱᱟ, ᱟᱢ ᱫᱚ ᱥᱤᱥᱤᱨᱡᱟᱹᱣᱤᱡ ᱠᱟᱱᱟᱢ, ᱟᱢ ᱜᱮᱢ ᱵᱮᱱᱟᱣ ᱠᱟᱫᱟ, ᱟᱢ ᱜᱮᱢ ᱥᱤᱨᱡᱟᱹᱣ ᱠᱟᱫᱟ ᱯᱨᱚᱵᱷᱩ ᱤᱥᱚᱨ᱾ ᱫᱮ ᱢᱤᱢᱤᱫ ᱠᱚᱣᱟᱜ ᱢᱚᱱᱮ ᱚᱱᱛᱚᱨ ᱨᱮ ᱚᱱᱮ ᱚᱱᱟ ᱡᱤᱣ ᱫᱟᱱ ᱟᱞᱮ ᱢᱮ, ᱡᱮᱢᱚᱱ ᱞᱮ ᱵᱩᱡᱷᱟᱹᱣ ᱟᱨ ᱞᱮ ᱟᱸᱜᱚᱪ ᱡᱮ ᱟᱢ ᱠᱟᱱ ᱜᱮᱭᱟᱢ ᱥᱤᱥᱤᱨᱡᱟᱹᱣᱤᱡ ᱢᱮᱱᱛᱮ ᱱᱚᱣᱟ ᱫᱷᱟᱹᱨᱛᱤ ᱨᱮᱱ ᱯᱨᱚᱵᱷᱩ᱾ ᱛᱷᱚᱲᱟ ᱥᱟᱺᱜᱤᱧ ᱠᱷᱚᱱ ᱛᱤᱱᱟᱹᱜ ᱠᱚ ᱡᱚᱲᱟᱣ ᱠᱟᱱᱟ ᱠᱚ ᱧᱮᱞᱮᱫ ᱠᱟᱱ ᱱᱚᱣᱟ, ᱵᱟᱵᱟ ᱤᱥᱚᱨ ᱫᱮ ᱩᱱᱠᱩ ᱦᱚᱸ ᱚᱱᱟ ᱵᱩᱫ ᱟᱹᱠᱤᱞᱮᱢ ᱫᱟᱱ ᱠᱚᱣᱟ, ᱟᱢᱟᱜ ᱡᱤᱣᱤᱢ ᱮᱢᱟ ᱠᱚᱣᱟ, ᱡᱮᱢᱚᱱ ᱠᱚ ᱵᱩᱡᱷᱟᱹᱣ ᱡᱮ ᱥᱤᱥᱤᱨᱡᱟᱹᱣᱤᱡ ᱫᱚ ᱟᱢ ᱠᱟᱱᱟᱢ ᱟᱨ ᱱᱚᱣᱟ ᱫᱷᱟᱹᱨᱛᱤ ᱨᱮᱭᱟᱜ ᱥᱤᱨᱡᱟᱹᱣ ᱫᱚ ᱟᱢ ᱦᱚᱛᱮᱛᱮ ᱦᱩᱭ ᱠᱟᱱᱟ ᱯᱨᱚᱵᱷᱩ ᱤᱥᱚᱨ᱾ ᱵᱟᱵᱟ ᱤᱥᱚᱨᱮᱢ ᱜᱚᱲᱚ ᱞᱮᱭᱟ, ᱟᱢᱟᱜ ᱠᱟᱛᱷᱟ ᱞᱮᱠᱟᱞᱮ ᱪᱟᱞᱟᱜ᱾ ᱟᱨ ᱚᱱᱠᱟ ᱞᱮᱠᱟ ᱱᱚᱣᱟ ᱢᱟᱨᱟᱝ ᱦᱟᱦᱟᱲᱟ ᱠᱟᱹᱢᱤ ᱟᱢᱟᱜ ᱚᱠᱟᱴᱟᱜ ᱮᱢ ᱥᱚᱫᱚᱨ ᱟᱠᱟᱫ ᱥᱚᱥᱛᱚᱨ ᱨᱮ, ᱚᱱᱟ ᱫᱚ ᱟᱨ ᱮᱴᱟᱜ ᱦᱚᱲ ᱞᱮ ᱞᱟᱹᱭ ᱥᱟᱰᱮᱭᱟᱠᱚ ᱯᱨᱚᱵᱷᱩ, ᱡᱮᱢᱚᱱ ᱠᱚ ᱵᱟᱰᱟᱭ ᱫᱟᱲᱮᱭᱟᱜ ᱟᱢ ᱠᱟᱱ ᱜᱮᱭᱟ ᱢᱤᱫᱴᱮᱱ ᱡᱤᱣᱮᱫ ᱤᱥᱚᱨ ᱟᱨ ᱥᱤᱥᱤᱨᱡᱟᱹᱣᱤᱡ ᱫᱚ ᱢᱮᱱᱛᱮ ᱯᱨᱚᱵᱷᱩ᱾ ᱛᱤᱱ ᱥᱚᱢᱚᱭ ᱥᱟᱺᱜᱤᱧ ᱠᱷᱚᱱ ᱛᱤᱱᱟᱹᱜ ᱠᱚ ᱡᱚᱲᱟᱣ ᱟᱠᱟᱱ ᱩᱱᱠᱩ ᱦᱚᱸ ᱵᱷᱚᱨ ᱠᱚ ᱜᱚᱲᱚ ᱠᱚᱣᱟ ᱯᱨᱚᱵᱷᱩ᱾ ᱟᱨ ᱵᱤᱥᱮᱥ ᱠᱟᱭᱛᱮ ᱱᱚᱝᱠᱟᱱᱟᱜ ᱟᱹᱛ ᱟᱨ ᱚᱵᱥᱚᱨ ᱠᱚᱢ ᱮᱢ ᱟᱠᱟᱫ ᱞᱮ, ᱡᱚᱦᱟᱨᱟᱢ ᱠᱟᱱᱟᱞᱮ, ᱟᱨ ᱱᱚᱝᱠᱟ ᱜᱮ ᱮᱢᱟ ᱞᱮ ᱢᱮ ᱯᱨᱚᱵᱷᱩ, ᱡᱮᱢᱚᱱ ᱡᱟᱣᱜᱮ ᱟᱢᱟᱜ ᱠᱟᱛᱷᱟ ᱠᱚᱞᱮ ᱪᱮᱫ ᱤᱫᱤᱭ ᱛᱮ ᱯᱨᱚᱵᱷᱩ, ᱵᱩᱫ ᱟᱹᱠᱤᱞ ᱛᱮᱞᱮ ᱦᱟᱨᱟ ᱤᱫᱤᱜ ᱟᱨ ᱟᱢ ᱥᱩᱨ ᱞᱮ ᱛᱟᱦᱮᱸ ᱫᱟᱲᱮᱭᱟᱜ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱱᱤᱭᱟᱹ ᱥᱚᱯᱛᱟ ᱨᱮᱭᱟᱜ ᱯᱟᱴ ᱦᱚᱸ ᱟᱹᱰᱤ ᱢᱚᱡᱽ ᱵᱚᱱ ᱪᱮᱫ ᱠᱮᱫᱟ ᱟᱨ ᱢᱟᱦᱟᱥᱚᱭ ᱠᱚᱦᱚᱸ ᱟᱹᱰᱤ ᱢᱚᱡᱽ ᱠᱚ ᱞᱟᱹᱭᱟᱫ ᱵᱚᱱᱟ, ᱚᱱᱟᱛᱮ ᱟᱹᱰᱤ ᱟᱹᱰᱤ ᱥᱟᱨᱦᱟᱣ᱾ ᱟᱨ ᱟᱯᱮ ᱦᱚᱸ ᱟᱹᱰᱤ ᱥᱟᱨᱦᱟᱣ᱾ ᱱᱚᱝᱠᱟ ᱜᱮ ᱫᱟᱨᱟᱭ ᱠᱟᱱ ᱥᱚᱯᱛᱟ ᱨᱮᱵᱚᱱ ᱧᱟᱯᱟᱢᱟ᱾ ᱥᱟᱱᱟᱢ ᱠᱚ ᱡᱚᱦᱟᱨ᱾